ᱥᱟᱹᱜᱩᱱ ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱪᱚᱞᱚ ᱛᱟᱦᱚᱞᱮ ᱛᱮᱦᱮᱧᱟᱜ ᱠᱞᱟᱥ ᱵᱚᱱ ᱮᱛᱚᱦᱚᱵ ᱞᱮᱜᱮ᱾ ᱟᱜᱮᱨ ᱫᱤᱱ ᱟᱵᱚ ᱵᱚᱱ ᱯᱟᱲᱦᱟᱣ ᱞᱮᱱᱟ ᱯᱨᱤᱛᱷᱤᱵᱤᱨ ᱜᱚᱛᱤ ᱥᱚᱢᱯᱚᱨᱠᱮ, ᱛᱮᱦᱮᱧ ᱫᱚ ᱟᱵᱚ ᱯᱟᱲᱦᱟᱜ ᱟᱵᱚᱱ ᱥᱤᱞᱟ ᱥᱚᱢᱯᱚᱨᱠᱮ᱾ ᱡᱚᱛᱚ ᱦᱚᱲ ᱧᱮᱧᱟᱢᱮᱫ ᱛᱟᱵᱚᱱᱟ ᱯᱮ? ᱦᱮᱸ ᱢᱮᱢ᱾ ᱴᱷᱤᱠ ᱜᱮᱭᱟ᱾ ᱪᱚᱞᱚ, ᱛᱮᱦᱮᱧ ᱫᱚ ᱯᱟᱲᱦᱟᱜ ᱟᱵᱚᱱ ᱥᱤᱞᱟ ᱥᱚᱢᱯᱚᱨᱠᱮ᱾ ᱛᱟᱦᱚᱞᱮ ᱥᱤᱞᱟ ᱫᱚ ᱤᱝᱞᱤᱥ ᱛᱮᱠᱚ ᱢᱮᱛᱟᱜ ᱠᱟᱱᱟ ᱨᱚᱠᱥ᱾ ᱱᱚᱰᱮ ᱞᱟᱹᱭᱫᱟᱭ, "পৃথিবীর বহির্ভাগের কঠিন আবরণকে ভূত্বক বলে।" ᱛᱟᱦᱚᱞᱮ ᱱᱚᱣᱟ ᱠᱚᱴᱷᱤᱱ ᱟᱵᱚᱨᱚᱱ, ᱯᱨᱤᱛᱷᱤᱵᱤ ᱨᱮᱱᱟᱜ ᱵᱚᱦᱤᱨᱵᱷᱟᱜᱽ ᱨᱮᱱᱟᱜ ᱠᱚᱴᱷᱤᱱ ᱟᱵᱚᱨᱚᱱ ᱫᱚ ᱪᱮᱫ ᱠᱟᱱ ᱛᱟᱵᱚᱱᱟ? ᱦᱚᱸᱜᱼᱚᱭ ᱡᱮ ᱟᱵᱚ ᱡᱟᱦᱟᱸ ᱨᱮᱵᱚᱱ ᱵᱟᱥ ᱠᱟᱫᱟ, ᱦᱚᱸᱜᱼᱚᱭ ᱫᱟᱨᱮ ᱯᱟᱞᱟ ᱢᱮᱱᱟᱜᱼᱟ, ᱟᱵᱚᱣᱟᱜ ᱚᱲᱟᱜ ᱫᱩᱣᱟᱹᱨ ᱠᱚ ᱢᱮᱱᱟᱜᱼᱟ, ᱟᱵᱚ ᱦᱚᱸᱜᱼᱚᱭ ᱵᱚᱱ ᱛᱟᱲᱟᱢ ᱵᱟᱲᱟᱭᱮᱫᱟ, ᱱᱚᱣᱟ ᱜᱮ, ᱦᱚᱸᱜᱼᱚ ᱱᱚᱣᱟ ᱡᱟᱦᱟᱸ ᱠᱚᱴᱷᱤᱱ ᱚᱝᱥᱚᱴᱟ, ᱱᱚᱣᱟ ᱜᱮᱵᱚᱱ ᱢᱮᱱᱫᱟ ᱵᱷূᱛᱚᱠ᱾ ᱱᱚᱣᱟ ᱜᱮᱵᱚᱱ ᱢᱮᱱᱫᱟ ᱵᱷূᱛᱚᱠ᱾ ᱛᱟᱨᱯᱚᱨ ᱞᱟᱹᱭ ᱫᱟᱭ ᱡᱮ ভূত্বক যেসব উপাদানে গঠিত সেগুলিকে সাধারণভাবে শিলা বলে। ᱛᱟᱦᱚᱞᱮ ᱦᱚᱸᱜᱼᱚ ᱱᱚᱣᱟ ᱡᱟᱦᱟᱸ ᱟᱵᱚ ᱡᱟᱦᱟᱸ ᱪᱮᱛᱟᱱ ᱨᱮ ᱦᱚᱸᱜᱼᱚᱭ ᱵᱚᱱ ᱵᱟᱥ ᱫᱟ, ᱱᱚᱣᱟ ᱠᱚ ᱡᱟᱦᱟᱸ ᱩᱯᱟᱫᱟᱱ ᱫᱟᱨᱟ ᱵᱟ ᱡᱟᱦᱟᱸ ᱩᱯᱟᱫᱟᱱ ᱠᱚ ᱱᱤᱭᱮ ᱜᱚᱴᱷᱤᱛᱚ, ᱚᱱᱟ ᱜᱮᱵᱚᱱ ᱢᱮᱱᱫᱟ ᱥᱤᱞᱟ᱾ ᱛᱟᱦᱚᱞᱮ ᱱᱚᱣᱟ ᱦᱩᱭᱩᱜ ᱠᱟᱱ ᱛᱟᱵᱚᱱᱟ ভূত্বক যেসব উপাদান দিয়ে গঠিত সেগুলিকে সাধারণভাবে শিলা বলা হয়। ᱥᱤᱞᱟ ᱫᱚ ᱯᱮᱭᱟ ᱦᱟᱹᱴᱤᱧ ᱛᱮ ᱦᱟᱹᱴᱤᱧ ᱠᱟᱱ ᱛᱟᱵᱚᱱᱟ᱾ ᱱᱚᱰᱮ ᱱᱚᱜᱼᱚᱭ ᱦᱩᱭᱩᱜ ᱠᱟᱱ ᱛᱟᱵᱚᱱᱟ ᱥᱤᱞᱟ᱾ ᱥᱤᱞᱟ ᱨᱮᱱᱟᱜ ᱯᱮᱭᱟ ᱵᱷᱟᱜᱽ ᱢᱮᱱᱟᱜ ᱛᱟᱵᱚᱱᱟ᱾ ᱟᱜᱽᱱᱮᱭᱚ ᱥᱤᱞᱟ, ᱡᱟᱦᱟᱸ ᱵᱚᱱ ᱢᱮᱱᱫᱟ ᱤᱜᱱᱤᱭᱟᱥ ᱨᱚᱠ, ᱛᱟᱨᱯᱚᱨ ᱢᱮᱱᱟᱜ ᱛᱟᱵᱚᱱᱟ ᱯᱟᱞᱚᱞᱤᱠ ᱥᱤᱞᱟ, ᱡᱟᱦᱟᱸ ᱵᱚᱱ ᱢᱮᱱᱫᱟ ᱤᱝᱞᱤᱥ ᱛᱮ ᱥᱮᱰᱤᱢᱮᱱᱴᱟᱨᱤ ᱨᱚᱠ, ᱟᱨ ᱨᱩᱯᱟᱱᱛᱚᱨᱤᱛᱚ ᱥᱤᱞᱟ, ᱡᱟᱦᱟᱸ ᱵᱚᱱ ᱢᱮᱱᱫᱟ ᱢᱮᱴᱟᱢᱚᱨᱯᱷᱤᱠ ᱨᱚᱠ᱾ ᱱᱚᱰᱮ ᱵᱚᱱ ᱧᱮᱞ ᱞᱮᱜᱮ ᱮᱨᱯᱚᱨ ᱜᱨᱟᱱᱟᱭᱤᱴ, ᱟᱜᱽᱱᱮᱭᱚ ᱥᱤᱞᱟ ᱚᱠᱟ ᱠᱚ ᱠᱟᱱ ᱛᱟᱵᱚᱱᱟ᱾ ᱟᱜᱽᱱᱮᱭᱚ ᱥᱤᱞᱟ ᱨᱮᱱᱟᱜ ᱩᱫᱟᱦᱚᱨᱚᱱ ᱦᱚᱸᱜᱼᱚᱭ ᱡᱮᱢᱚᱱ ᱜᱨᱟᱱᱟᱭᱤᱴ, ᱛᱟᱨᱯᱚᱨᱮ ᱵᱮᱥᱚᱞᱴ ᱢᱮᱱᱟᱜᱼᱟ᱾ ᱱᱚᱰᱮ ᱜᱨᱟᱱᱟᱭᱤᱴ, ᱵᱮᱥᱚᱞᱴ, ᱦᱚᱸᱜᱼᱚᱭ ᱰᱳᱞᱮᱨᱟᱭᱤᱴ, ᱯᱚᱨᱯᱷᱟᱭᱨᱤ, ᱦᱚᱸᱜᱼᱚ ᱱᱚᱣᱟ ᱠᱚ ᱟᱜᱽᱱᱮᱭᱚ ᱥᱤᱞᱟ ᱠᱟᱱ ᱛᱟᱵᱚᱱᱟ᱾ ᱛᱟᱨᱯᱚᱨ ᱧᱮᱞ ᱛᱟᱵᱚᱱ ᱯᱮ ᱱᱚᱣᱟ ᱯᱟᱞᱚᱞᱤᱠ ᱥᱤᱞᱟ᱾ ᱯᱟᱞᱚᱞᱤᱠ ᱥᱤᱞᱟ ᱨᱮ ᱢᱮᱱᱟᱜ ᱛᱟᱵᱚᱱᱟ ᱩᱫᱟᱦᱚᱨᱚᱱ ᱦᱤᱥᱟᱹᱵ ᱛᱮ ᱵᱮᱞᱮ ᱯᱟᱛᱷᱚᱨ, ᱱᱩᱲᱤ ᱯᱟᱛᱷᱚᱨ, ᱪᱩᱱᱟ ᱯᱟᱛᱷᱚᱨ, ᱰᱚᱞᱳᱢᱟᱭᱤᱴ, ᱱᱚᱣᱟ ᱠᱚ᱾ ᱨᱩᱯᱟᱱᱛᱚᱨᱤᱛᱚ ᱥᱤᱞᱟ ᱨᱮ ᱢᱮᱱᱟᱜ ᱛᱟᱵᱚᱱᱟ ᱢᱟᱨᱵᱮᱞ, ᱥᱤᱥᱴ, ᱱᱟᱭᱤᱥ, ᱱᱚᱣᱟ ᱠᱚ᱾ ᱱᱤᱛᱚᱜ ᱫᱚ ᱟᱵᱚ ᱵᱚᱱ ᱯᱟᱲᱦᱟᱣᱟ ᱟᱜᱽᱱᱮᱭᱚ ᱥᱤᱞᱟ ᱥᱚᱢᱯᱚᱨᱠᱮ᱾ ᱤᱝᱨᱮᱡᱤ ᱛᱮ ᱟᱜᱽᱱᱮᱭᱚ ᱥᱤᱞᱟ ᱫᱚᱵᱚᱱ ᱢᱮᱛᱟᱜ ᱠᱟᱱᱟ ᱤᱜᱽᱱᱤᱭᱟᱥ ᱨᱚᱠ᱾ ᱤᱜᱽᱱᱤᱭᱟᱥ ᱥᱚᱵᱫᱚ ᱨᱮᱱᱟᱜ ᱚᱨᱛᱷᱚ ᱦᱩᱭᱩᱜ ᱠᱟᱱᱟ ᱟᱜᱩᱱ᱾ আগ্নেয় শিলা পৃথিবীর প্রথম পর্যায়ের শিলা বলে একে প্রাথমিক শিলা বলা হয়। ᱛᱟᱦᱚᱞᱮ ᱦᱚᱸᱜᱼᱚ ᱱᱚᱣᱟ ᱯᱚᱭᱮᱱᱴ ᱴᱟ ᱤᱢᱯᱚᱨᱴᱮᱱᱴ ᱢᱮᱱᱟᱜ ᱛᱟᱵᱚᱱᱟ, ᱡᱮᱢᱚᱱ ᱚᱱᱮᱠ ᱥᱚᱢᱚᱭ ᱯᱚᱨᱤᱠᱠᱷᱟ ᱨᱮ ᱧᱩᱨᱩᱜ ᱜᱮᱭᱟ᱾ ᱟᱜᱽᱱᱮᱭᱚ ᱥᱤᱞᱟ ᱯᱨᱤᱛᱷᱤᱵᱤᱨ ᱯᱨᱚᱛᱷᱚᱢ ᱯᱚᱨᱡᱟᱭᱮᱨ ᱥᱤᱞᱟ, ᱛᱟᱨ ᱢᱟᱱᱮ ᱱᱚᱣᱟ ᱥᱤᱞᱟ ᱜᱮ ᱯᱨᱚᱛᱷᱚᱢ ᱛᱚᱭᱨᱤ ᱞᱮᱱ ᱛᱟᱵᱚᱱᱟ᱾ ᱱᱚᱣᱟ ᱜᱮ ᱦᱩᱭᱩᱜ ᱠᱟᱱᱟ, ᱳᱭ ᱡᱚᱱᱱᱮ ᱱᱚᱣᱟ ᱥᱤᱞᱟ ᱜᱮᱠᱚ ᱢᱮᱱᱫᱟ ᱡᱮ ᱯᱨᱟᱛᱷᱚᱢᱤᱠ ᱥᱤᱞᱟ᱾ ᱚᱱᱮᱠ ᱥᱚᱢᱚᱭ ᱯᱚᱨᱤᱠᱠᱷᱟ ᱨᱮ ᱧᱩᱨᱩᱜ ᱜᱮᱭᱟ ᱡᱮ ᱯᱨᱟᱛᱷᱚᱢᱤᱠ ᱥᱤᱞᱟ ᱠᱳᱱ ᱥᱤᱞᱟᱠᱮ ᱵᱚᱞᱟ ᱦᱚᱭ? তারপরে ᱱᱚᱰᱮ ᱞᱟᱹᱭᱫᱟᱭ, উত্তপ্ত তরল অবস্থা থেকে তাপ বিকিরণের ফলে শীতল ও কঠিন হওয়ার সময়ে ভূত্বক ও ভূ-অভ্যন্তরের বিভিন্ন উপাদান জমাট বেঁধে কঠিন হয়ে যে শিলার সৃষ্টি করে তাকে আগ্নেয় শিলা বলে। ᱟᱜᱽᱱᱮᱭᱚ ᱥᱤᱞᱟ ᱛᱟᱦᱚᱞᱮ ᱪᱮᱫᱠᱟ ᱠᱟᱛᱮ ᱛᱚᱭᱨᱤᱜ ᱠᱟᱱ ᱛᱟᱵᱚᱱᱟ? ᱩᱛᱛᱚᱯᱛᱚ ᱛᱚᱨᱚᱞ ᱚᱵᱚᱥᱛᱷᱟ, ᱚᱨᱛᱷᱟᱛ ᱚᱱᱟ ᱛᱟᱦᱮᱱ ᱠᱟᱱᱟ, ᱞᱚᱞᱚ ᱛᱟᱦᱮᱱ ᱠᱟᱱᱟ, ᱞᱚᱞᱚ ᱛᱚᱨᱚᱞ ᱚᱵᱚᱥᱛᱷᱟ ᱡᱚᱠᱷᱚᱱ ᱛᱟᱦᱮᱱ ᱠᱟᱱᱟ, ᱚᱱᱟ ᱛᱟᱯ ᱵᱤᱠᱤᱨᱚᱱᱮᱨ ᱯᱷᱚᱞᱮ, ᱚᱨᱛᱷᱟᱛ ᱚᱸᱰᱮ ᱠᱷᱚᱱ ᱡᱟᱦᱟᱸ ᱡᱤᱱᱤᱥ ᱞᱚᱞᱚ ᱞᱮᱱ ᱛᱟᱵᱚᱱ ᱠᱷᱟᱱ ᱚᱱᱟ ᱡᱮᱢᱚᱱ ᱞᱟᱲᱮᱡᱚᱜ ᱛᱟᱵᱚᱱᱟ, ᱚᱱᱠᱟᱜᱮ ᱛᱟᱯ ᱵᱤᱠᱤᱨᱚᱱᱮᱨ ᱯᱷᱚᱞᱮ ᱥᱤᱛᱚᱞ ᱳ ᱠᱚᱴᱷᱤᱱ ᱦᱚᱣᱟᱨ ᱥᱚᱢᱚᱭᱮ, ᱢᱟᱱᱮ ᱛᱟᱯ ᱵᱤᱠᱤᱨᱚᱱ ᱠᱟᱛᱮ ᱚᱱᱟ ᱡᱮ ᱚᱸᱰᱮ ᱠᱷᱚᱱ ᱛᱟᱯ ᱩᱰᱩᱝᱚᱜ ᱠᱟᱱᱟ, ᱟᱫᱚ ᱴᱷᱟᱱᱰᱟᱜ ᱠᱟᱱ ᱛᱟᱵᱚᱱᱟ, ᱛᱟᱨᱯᱚᱨ ᱚᱱᱟ ᱠᱚᱴᱷᱤᱱᱚᱜ ᱠᱟᱱ ᱛᱟᱵᱚᱱᱟ᱾ ᱠᱚᱴᱷᱤᱱ ᱯᱚᱨ ᱚᱱᱮ ᱡᱟᱦᱟᱸ ᱩᱯᱟᱫᱟᱱ ᱠᱚ ᱡᱚᱢᱟᱴ ᱵᱟᱸᱫᱷᱟᱜ ᱠᱟᱱ ᱛᱟᱵᱚᱱᱟ ᱠᱚᱴᱷᱤᱱ ᱠᱟᱛᱮ, ᱚᱱᱟ ᱯᱷᱚᱞᱮ ᱡᱟᱦᱟᱸ ᱥᱤᱞᱟ ᱥᱨᱤᱥᱴᱤᱜ ᱠᱟᱱ ᱛᱟᱵᱚᱱᱟ, ᱚᱱᱟ ᱜᱮᱵᱚᱱ ᱢᱮᱛᱟᱜ ᱠᱟᱱᱟ ᱟᱜᱽᱱᱮᱭᱚ ᱥᱤᱞᱟ᱾ ᱱᱚᱣᱟ ᱜᱮ ᱦᱩᱭᱮᱱ ᱛᱟᱵᱚᱱᱟ ᱟᱜᱽᱱᱮᱭᱚ ᱥᱤᱞᱟ᱾ ᱞᱟᱹᱭᱫᱟᱭ, উত্তপ্ত পদার্থ বা ম্যাগমা জমাট বেঁধে সৃষ্টি হওয়ায় এই শিলাকে আগ্নেয় শিলা বলা হয়। ᱛᱟᱦᱞᱮ ᱱᱚᱣᱟ ᱟᱜᱽᱱᱮᱭᱚ ᱥᱤᱞᱟ ᱪᱮᱫᱠᱟ ᱵᱷᱟᱵᱮ ᱛᱚᱭᱨᱤᱜ ᱠᱟᱱᱟ? ᱡᱮ ᱚᱱᱟ ᱩᱛᱛᱚᱯᱛᱚ ᱚᱨᱛᱷᱟᱛ ᱞᱚᱞᱚ, ᱞᱚᱞᱚ ᱚᱱᱟ ᱯᱚᱫᱟᱨᱛᱷᱚ ᱠᱚ, ᱚᱨᱛᱷᱟᱛ ᱡᱟᱦᱟᱸ ᱠᱚ ᱛᱟᱦᱮᱱ ᱠᱟᱱᱟ ᱠᱚᱴᱷᱤᱱ ᱡᱟᱦᱟᱱᱟᱜ ᱯᱟᱛᱷᱚᱨ ᱠᱚ ᱟᱨ ᱠᱚ, ᱚᱱᱟ ᱯᱨᱚᱛᱷᱚᱢᱮ ᱫᱚ ᱛᱚᱨᱚᱞ ᱚᱵᱚᱥᱛᱷᱟ ᱨᱮ ᱛᱟᱦᱮᱱ ᱠᱟᱱᱟ, ᱚᱱᱟ ᱠᱚ ᱡᱚᱢᱟᱴ ᱵᱟᱸᱫᱷᱟᱣ ᱠᱟᱛᱮ ᱡᱟᱦᱟᱸ ᱥᱤᱞᱟ ᱥᱨᱤᱥᱴᱤᱜ ᱠᱟᱱᱟ, ᱚᱱᱟ ᱜᱮ ᱦᱩᱭᱮᱱ ᱛᱟᱵᱚᱱᱟ ᱟᱵᱚᱣᱟᱜ ᱟᱜᱽᱱᱮᱭᱚ ᱥᱤᱞᱟ᱾ ᱛᱟᱨᱯᱚᱨ ᱚᱸᱰᱮ ᱡᱮᱵᱚᱱ ᱞᱟᱹᱭ ᱠᱮᱫᱟ ᱱᱚᱣᱟ ᱯᱚᱭᱮᱱᱴ-ᱴᱟ, ᱡᱮ ᱢᱮᱜᱽᱢᱟ, ᱛᱟᱦᱞᱮ ᱢᱮᱜᱽᱢᱟ ᱫᱚ ᱪᱮᱫ ᱠᱟᱱ ᱛᱟᱵᱚᱱᱟ, ᱚᱱᱟ ᱱᱤᱛᱚᱜ ᱵᱚᱱ ᱵᱟᱰᱟᱭ ᱞᱮᱜᱮ᱾ ᱞᱟᱹᱭᱫᱟᱭ ᱡᱮ ম্যাগমা হলো বিভিন্ন রকমের উত্তপ্ত তরল শিলার মিশ্রণ। ᱛᱟᱦᱞᱮ ᱢᱮᱜᱽᱢᱟ ᱫᱚ ᱪᱮᱫ ᱠᱟᱱᱟ ᱞᱟᱹᱭᱫᱟᱭ? ᱢᱮᱜᱽᱢᱟ ᱫᱚ ᱦᱩᱭᱩᱜ ᱠᱟᱱᱟ ᱵᱤᱵᱷᱤᱱᱱᱚ ᱨᱚᱠᱚᱢ, ᱚᱱᱮ ᱡᱮ ᱯᱟᱲᱦᱟᱣ ᱠᱮᱫᱟ ᱵᱚᱱ, ᱟᱜᱽᱱᱮᱭᱚ ᱥᱤᱞᱟ ᱢᱮᱱᱟᱜ ᱛᱟᱵᱚᱱᱟ, ᱯᱟᱞᱚᱞᱤᱠ ᱥᱤᱞᱟ ᱢᱮᱱᱟᱜᱼᱟ, ᱨᱩᱯᱟᱱᱛᱚᱨᱤᱛᱚ ᱥᱤᱞᱟ ᱠᱚ ᱢᱮᱱᱟᱜ ᱛᱟᱵᱚᱱᱟ, ᱚᱱᱟ ᱠᱚ ᱥᱤᱞᱟ ᱨᱮᱱᱟᱜ ᱩᱛᱛᱚᱯᱛᱚ ᱛᱚᱨᱚᱞ, ᱚᱨᱛᱷᱟᱛ ᱞᱚᱞᱚ ᱛᱚᱨᱚᱞ ᱢᱤᱥᱨᱚᱱ ᱠᱟᱱᱟ᱾ ᱞᱟᱹᱭᱫᱟᱭ, যা কোনো ফাটল বা ছিদ্রপথ দিয়ে ভূত্বকের ওপর বা নিচে সঞ্চিত হয়। ᱞᱟᱹᱭᱫᱟᱭ ᱡᱮ ᱡᱟᱦᱟᱸ ᱠᱳᱱᱳ ᱯᱷᱟᱴᱚᱞ, ᱚᱨᱛᱷᱟᱛ ᱠᱳᱱᱳ ᱯᱷᱟᱴᱚᱞ ᱵᱚᱨᱟᱵᱚᱨ, ᱞᱟᱹᱭᱫᱟᱭ ᱵᱷᱩᱛᱚᱠᱮᱨ ᱩᱯᱚᱨᱮ, ᱱᱚᱣᱟ ᱟᱵᱚ ᱡᱟᱦᱟᱸ ᱨᱮᱵᱚᱱ ᱵᱟᱥ ᱫᱟ, ᱱᱚᱣᱟ ᱵᱷᱩᱛᱚᱠ ᱪᱮᱛᱟᱱ ᱨᱮ, ᱞᱟᱹᱭᱫᱟᱭ ᱡᱮ ᱥᱚᱧᱪᱤᱛᱚ ᱦᱚᱭ, ᱚᱨᱛᱷᱟᱛ ᱡᱚᱢᱟ ᱯᱟᱲᱟᱜ ᱠᱟᱱᱟ᱾ প্রথম অবস্থায় ম্যাগমার মধ্যে বিভিন্ন রকমের গ্যাস ও জলীয় বাষ্প থাকে। ᱞᱟᱹᱭᱫᱟᱭ ᱯᱨᱚᱛᱷᱚᱢ ᱡᱚᱠᱷᱚᱱ ᱚᱱᱟ ᱞᱟᱛᱟᱨ ᱨᱮ ᱛᱟᱦᱮᱱ ᱠᱟᱱᱟ, ᱚᱱᱟ ᱢᱚᱫᱽᱫᱷᱮ ᱪᱮᱫ ᱠᱚ ᱛᱟᱦᱮᱱ ᱠᱟᱱᱟ? ᱵᱤᱵᱷᱤᱱᱱᱚ ᱨᱚᱠᱚᱢ ᱜᱮᱥ ᱛᱟᱦᱮᱱ ᱠᱟᱱ ᱛᱟᱵᱚᱱᱟ, ᱛᱟᱨᱯᱚᱨ ᱡᱚᱞᱤᱭᱚ ᱵᱟᱥᱯᱚ ᱛᱟᱦᱮᱱ ᱠᱟᱱᱟ᱾ কিন্তু ম্যাগমা যখন ফাটল বা ছিদ্রপথে ভূপৃষ্ঠের ওপর উঠে আসে, তখন তার মধ্যে থেকে গ্যাস ও জলীয় বাষ্প বেরিয়ে যায়। ᱞᱟᱹᱭᱫᱟᱭ ᱡᱮ ᱚᱱᱟ ᱢᱮᱜᱽᱢᱟ ᱠᱚ ᱪᱮᱫ ᱦᱩᱭᱩᱜ ᱠᱟᱱᱟ? ᱵᱷᱩᱯᱤᱥᱴᱷᱚ ᱵᱚᱨᱟᱵᱚᱨ ᱪᱮᱛᱟᱱ ᱥᱮᱫ ᱨᱟᱠᱟᱵ ᱦᱤᱡᱩᱜ ᱠᱟᱱᱟ, ᱞᱟᱛᱟᱨ ᱨᱮ ᱛᱟᱦᱮᱱ ᱠᱟᱱᱟ ᱡᱚᱠᱷᱚᱱ, ᱚᱸᱰᱮ ᱠᱷᱚᱱ ᱚᱱᱟ ᱢᱮᱜᱽᱢᱟ ᱪᱤᱠᱟᱹᱭᱫᱟᱭ ᱡᱮ ᱪᱮᱛᱟᱱ ᱥᱮᱫ ᱨᱟᱠᱟᱵ ᱦᱤᱡᱩᱜ ᱠᱟᱱᱟ᱾ ᱚᱱᱮ ᱡᱮ ᱪᱮᱛᱟᱱ ᱥᱮᱫ ᱨᱟᱠᱟᱵ ᱦᱤᱡᱩᱜ ᱠᱟᱱᱟᱭ, ᱚᱱᱟ ᱜᱮᱵᱚᱱ ᱢᱮᱛᱟᱜ ᱠᱟᱱᱟ ᱢᱮᱜᱽᱢᱟ᱾ ᱪᱮᱛᱟᱱ ᱥᱮᱫ ᱡᱚᱠᱷᱚᱱ ᱚᱱᱟ ᱪᱮᱛᱟᱱ ᱵᱟᱭᱨᱮ ᱦᱤᱡᱩᱜ ᱠᱟᱱ ᱛᱟᱵᱚᱱᱟ, ᱚᱱᱟ ᱜᱮ ᱦᱩᱭᱩᱜ ᱠᱟᱱ ᱛᱟᱵᱚᱱᱟ ᱢᱮᱜᱽᱢᱟ᱾ ᱛᱟᱨᱯᱚᱨ ᱚᱱᱟ ᱢᱮᱜᱽᱢᱟ ᱞᱟᱹᱭᱫᱟᱭ ধীরে ধীরে তাপ বিকিরণ করে শীতল হয়, ᱚᱨᱛᱷᱟᱛ ᱚᱸᱰᱮ ᱚᱱᱟ ᱡᱮ ᱞᱚᱞᱚ, ᱩᱛᱛᱚᱯᱛᱚ ᱞᱚᱞᱚ ᱢᱮᱱᱟᱜ ᱛᱟᱵᱚᱱᱟ, ᱚᱱᱟ ᱴᱷᱟᱱᱰᱟᱜ ᱠᱟᱱᱟ᱾ ᱫᱤᱭᱮ ᱞᱟᱹᱭᱫᱟᱭ ᱡᱮ ᱦᱚᱸᱜᱼᱚ ᱱᱚᱣᱟ ᱟᱜᱽᱱᱮᱭᱚ ᱥᱤᱞᱟ ᱚᱱᱠᱟ ᱠᱟᱛᱮ ᱜᱮ ᱥᱨᱤᱥᱴᱤᱜ ᱠᱟᱱ ᱛᱟᱵᱚᱱᱟ᱾ ᱞᱟᱹᱭᱫᱟᱭ ᱡᱮ ᱱᱚᱣᱟ ᱢᱮᱜᱽᱢᱟ ᱚᱠᱟᱨᱮ ᱥᱨᱤᱥᱴᱤᱜ ᱠᱟᱱᱟ? ভূত্বকের নিচে গুরুমণ্ডল হলো ম্যাগমার উৎসস্থল। ᱵᱷᱩᱛᱚᱠ ᱞᱟᱛᱟᱨ ᱨᱮ ᱜᱩᱨᱩᱢᱚᱱᱰᱚᱞ ᱵᱚᱞᱮ ᱢᱤᱫᱴᱮᱱ ᱥᱛᱚᱨ ᱢᱮᱱᱟᱜ ᱛᱟᱵᱚᱱᱟ, ᱚᱸᱰᱮ ᱱᱚᱣᱟ ᱢᱮᱜᱽᱢᱟ ᱩᱛᱯᱚᱛᱛᱤᱜ ᱠᱟᱱ ᱛᱟᱵᱚᱱᱟ᱾ ᱦᱚᱸᱜᱼᱚ ᱱᱚᱣᱟ ᱡᱩᱫᱤ ᱟᱵᱚ ᱪᱷᱚᱵᱤᱴᱟ ᱠᱟᱹᱴᱤᱡ ᱵᱚᱱ ᱧᱮᱞᱟ, ᱦᱚᱸᱜᱼᱚ ᱱᱚᱣᱟ ᱡᱩᱫᱤ ᱯᱤᱛᱷᱤᱵᱤ ᱠᱟᱱ ᱛᱟᱵᱚᱱ, ᱯᱤᱛᱷᱤᱵᱤ ᱨᱮᱱᱟᱜ ᱦᱚᱸᱜᱼᱚ ᱱᱚᱣᱟ ᱪᱮᱛᱟᱱ ᱚᱝᱥᱚ ᱠᱟᱱ, ᱱᱚᱣᱟ ᱡᱮᱢᱚᱱ ᱵᱷᱩ ᱚᱵᱷᱚᱱᱛᱚᱨ, ᱦᱚᱸᱜᱼᱚᱭ ᱵᱷᱩ ᱚᱵᱷᱚᱱᱛᱚᱨ ᱵᱷᱟᱜᱽ ᱛᱟᱵᱚᱱ, ᱦᱚᱸᱜᱼᱚᱭ ᱡᱮ ᱟᱨᱟᱜ ᱜᱮ ᱡᱟᱦᱟᱸ ᱧᱮᱞᱚᱜ ᱠᱟᱱᱟ, ᱱᱚᱣᱟ ᱠᱚᱫᱚ ᱡᱷᱚᱛᱚ ᱞᱚᱞᱚ ᱟᱨ ᱛᱚᱨᱚᱞ ᱚᱵᱚᱥᱛᱷᱟ ᱨᱮ ᱢᱮᱱᱟᱜ ᱛᱟᱵᱚᱱᱟ᱾ ᱱᱚᱣᱟ ᱡᱚᱠᱷᱚᱱ ᱞᱟᱛᱟᱨ ᱨᱮ ᱛᱟᱦᱮᱱ ᱠᱟᱱᱟ, ᱚᱱᱟ ᱡᱤᱱᱤᱥᱴᱟ ᱜᱮ ᱟᱵᱚ ᱪᱮᱫ ᱵᱚᱱ ᱢᱮᱛᱟᱜ ᱠᱟᱱᱟ? ᱚᱱᱟ ᱡᱤᱱᱤᱥᱴᱟ ᱜᱮ ᱟᱵᱚ ᱵᱚᱱ ᱢᱮᱛᱟᱜ ᱠᱟᱱᱟ ᱢᱮᱜᱽᱢᱟ᱾ ᱟᱨ ᱡᱚᱠᱷᱚᱱ ᱱᱚᱣᱟ ᱞᱚᱞᱚ ᱚᱝᱥᱚᱴᱟ ᱜᱮ ᱵᱟᱭᱨᱮ ᱨᱮ ᱦᱮᱡ ᱠᱟᱛᱮ, ᱵᱟᱭᱨᱮ ᱨᱮ ᱦᱤᱡᱩᱜ ᱠᱟᱱ ᱛᱟᱵᱚᱱᱟ, ᱱᱚᱣᱟ ᱚᱨᱛᱷᱟᱛ ᱟᱵᱚᱣᱟᱜ ᱵᱷᱩᱯᱤᱥᱴᱷᱚ ᱵᱟᱭᱨᱮ ᱨᱮ ᱩᱰᱩᱝ ᱦᱤᱡᱩᱜ ᱠᱟᱱᱟ, ᱩᱱ ᱚᱱᱟ ᱡᱤᱱᱤᱥᱴᱟ ᱜᱮ ᱞᱟᱵᱷᱟ ᱵᱚᱱ ᱢᱮᱱᱫᱟ, ᱵᱟᱭᱨᱮ ᱩᱰᱩᱝᱚᱜ ᱠᱟᱱ ᱛᱟᱵᱚᱱᱟ ᱡᱚᱠᱷᱚᱱ, ᱟᱨ ᱡᱚᱠᱷᱚᱱ ᱞᱟᱛᱟᱨ ᱨᱮ ᱛᱟᱦᱮᱱ ᱠᱟᱱᱟᱭ, ᱩᱱᱜᱮ ᱚᱱᱟ ᱡᱤᱱᱤᱥᱴᱟ ᱢᱮᱜᱽᱢᱟ᱾ ᱪᱚᱞᱚ ᱯᱚᱨ ᱨᱮᱱᱟᱜ ᱯᱟᱴ ᱵᱚᱱ ᱧᱮᱞ ᱞᱮᱜᱮ᱾ ᱱᱚᱰᱮ ᱵᱚᱱ ᱯᱟᱲᱦᱟᱣ ᱞᱮᱜᱮ, ᱞᱟᱹᱭᱫᱟᱭ ᱡᱮ ᱟᱜᱽᱱᱮᱭᱚ ᱥᱤᱞᱟᱨ ᱵᱳᱭᱥᱤᱥᱴᱚ᱾ ᱟᱜᱽᱱᱮᱭᱚ ᱥᱤᱞᱟ ᱢᱟᱱᱮ ᱪᱮᱫᱠᱟ ᱠᱟᱛᱮ ᱟᱵᱚ ᱵᱚᱱ ᱩᱨᱩᱢᱟ ᱟᱜᱽᱱᱮᱭᱚ ᱥᱤᱞᱟ᱾ 1 ᱱᱚᱢᱵᱚᱨ ᱯᱚᱭᱮᱱᱴ ᱨᱮ ᱞᱟᱹᱭᱫᱟᱭ, ᱟᱜᱽᱱᱮᱭᱚ ᱥᱤᱞᱟ গলিত ম্যাগমার শীতলীকরণ ও দৃঢ়করণের মাধ্যমে তৈরি হয়। ᱚᱱᱮ ᱡᱮ ᱯᱟᱲᱦᱟᱣ ᱠᱮᱫᱟ ᱵᱚᱱ, ᱢᱮᱜᱢᱟ ᱠᱚ ᱵᱟᱭᱨᱮ ᱨᱮ ᱦᱤᱡᱩᱜ ᱠᱟᱱᱟ, ᱫᱤᱭᱮ ᱥᱤᱛᱚᱞ ᱚᱨᱛᱷᱟᱛ ᱴᱷᱟᱱᱰᱟᱜ ᱠᱟᱱᱟ, ᱫᱤᱭᱮ ᱛᱟᱨᱯᱚᱨ ᱡᱟᱦᱟᱸ ᱥᱤᱞᱟ, ᱚᱱᱟᱜᱮ ᱦᱩᱭᱩᱜ ᱠᱟᱱ ᱛᱟᱵᱚᱱᱟ ᱟᱵᱚᱣᱟᱜ ᱟᱜᱽᱱᱮᱭᱚ ᱥᱤᱞᱟ᱾ আগ্নেয় শিলাকে ম্যাগমাটিক শিলাও বলা হয়। ᱞᱟᱹᱭᱫᱟᱭ ᱡᱮ ᱟᱜᱽᱱᱮᱭᱚ ᱥᱤᱞᱟ ᱟᱵᱟᱨ ᱢᱮᱜᱢᱟᱴᱤᱠ ᱥᱤᱞᱟ ᱦᱚᱸᱠᱚ ᱢᱮᱱᱫᱟ᱾ আগ্নেয় শিলা উষ্ণ গলিত বা আংশিকভাবে গলিত শিলা। ᱞᱟᱹᱭᱫᱟᱭ ᱡᱮ ᱟᱜᱽᱱᱮᱭᱚ ᱥᱤᱞᱟ ᱦᱩᱭᱩᱜ ᱠᱟᱱᱟ ᱞᱚᱞᱚ ᱟᱵᱟᱨ ᱛᱚᱨᱚᱞ, ᱡᱟᱦᱟᱸ ᱟᱝᱥᱤᱠ ᱵᱷᱟᱵᱮ ᱜᱚᱞᱤᱛᱚ ᱥᱤᱞᱟ᱾ ᱚᱱᱮᱠ ᱥᱚᱢᱚᱭ ᱫᱚ ᱪᱮᱫ ᱦᱩᱭᱩᱜᱼᱟ, ᱚᱱᱟ ᱠᱚᱫᱚ ᱯᱨᱚᱪᱚᱱᱰᱚ ᱯᱟᱛᱞᱟ, ᱟᱵᱟᱨ ᱠᱚᱠᱷᱚᱱᱳ ᱪᱮᱫ ᱦᱩᱭᱩᱜᱼᱟ ᱡᱮ ᱩᱱᱟᱹᱜᱴᱟ ᱯᱟᱛᱞᱟ ᱫᱚ ᱵᱟᱝ, ᱠᱟᱹᱴᱤᱡ ᱜᱟᱲᱚ ᱛᱟᱦᱮᱱᱟ ᱡᱟᱦᱟᱸ ᱟᱜᱽᱱᱮᱭᱚ ᱥᱤᱞᱟ᱾ ᱛᱟᱨᱯᱚᱨᱮ ᱞᱟᱹᱭᱫᱟᱭ ᱡᱮ আগ্নেয় শিলায় বিভিন্ন স্ফটিক বা কাঁচ থাকে। ᱱᱚᱣᱟ ᱟᱜᱽᱱᱮᱭᱚ ᱥᱤᱞᱟ ᱨᱮ ᱞᱟᱹᱭᱫᱟᱭ ᱵᱤᱵᱷᱤᱱᱱᱚ ᱨᱚᱠᱚᱢ ᱠᱟᱸᱪ ᱛᱟᱦᱮᱱᱟ᱾ আগ্নেয় শিলার গঠন এবং এতে থাকা খনিজ পদার্থের উপর নির্ভর করে এর বৈশিষ্ট্য। আগ্নেয় শিলায় সাধারণত জীবাশ্ম থাকে না। ᱞᱟᱹᱭᱫᱟᱭ ᱡᱮ ᱟᱜᱽᱱᱮᱭᱚ ᱥᱤᱞᱟ ᱨᱮᱫᱚ ᱡᱤᱵᱟᱥᱥᱚ ᱫᱚ ᱵᱟᱝ ᱛᱟᱦᱮᱱᱟ᱾ ᱡᱤᱵᱟᱥᱥᱚ ᱥᱚᱢᱯᱚᱨᱠᱮ ᱫᱚ ᱯᱚᱨᱮ ᱞᱟᱛᱟᱨ ᱨᱮ ᱯᱟᱲᱦᱟᱣ ᱟᱵᱚᱱ ᱦᱟᱸᱜ᱾ ᱟᱜᱽᱱᱮᱭᱚ ᱥᱤᱞᱟ ᱨᱮᱱᱟᱜ ᱵᱮᱵᱚᱦᱟᱨ ᱱᱤᱛᱚᱜ ᱫᱚᱵᱚᱱ ᱧᱮᱞ ᱞᱮᱜᱮ᱾ ᱞᱟᱹᱭᱫᱟᱭ এটি কংক্রিটের একটি উপাদান, ᱚᱨᱛᱷᱟᱛ ᱚ্যাডবেস্টার ᱛᱳᱭᱨᱤᱜ ᱛᱟᱵᱚᱱᱟ ᱡᱟᱦᱟᱸ, ᱚᱱᱟ ᱠᱚ ᱠᱚᱝᱠᱨᱤᱴ ᱛᱳᱭᱨᱤ ᱨᱮ ᱱᱚᱣᱟ ᱟᱜᱽᱱᱮᱭᱚ ᱥᱤᱞᱟ ᱵᱮᱵᱚᱦᱟᱨᱚᱜᱼᱟ᱾ ᱛᱟᱨᱯᱚᱨ ᱞᱟᱹᱭᱫᱟᱭ লাইট ওয়েট নির্মাণের সামগ্রীতেও পিউমিস একটি উপাদান। অতিরিক্তভাবে এই শিলাগুলি অন্যান্য শিল্পে প্রযোজ্য হতে পারে। ᱛᱟᱨᱯᱚᱨ ᱞᱟᱹᱭᱫᱟᱭ ᱡᱮ পিউমাইস টুথপেস্ট এবং প্রসাধনী পণ্য তৈরি করতে ব্যবহৃত হয়, ᱚᱨᱛᱷᱟᱛ ᱴᱩᱛᱷᱯᱮᱥᱴ ᱵᱮᱵᱚᱦᱟᱨ ᱨᱮ ᱱᱚᱣᱟ ᱟᱜᱽᱱᱮᱭᱚ ᱥᱤᱞᱟ ᱵᱮᱵᱚᱦᱟᱨᱚᱜ ᱜᱮᱭᱟ ᱞᱟᱹᱭᱫᱟᱭ᱾ ᱛᱟᱦᱞᱮ ᱪᱚᱞᱚ, ᱱᱚᱣᱟ ᱯᱟᱨᱴ ᱡᱟᱦᱟᱸᱭᱟᱜ ᱡᱩᱫᱤ ᱯᱨᱚᱵᱞᱮᱢ ᱢᱮᱱᱟᱜ, ᱵᱟᱝ ᱯᱮ ᱵᱩᱡᱽ ᱫᱟᱲᱮ ᱟᱠᱟᱫ ᱠᱷᱟᱱ ᱠᱟᱹᱴᱤᱡ ᱞᱟᱹᱭ ᱛᱟᱵᱚᱱ ᱯᱮ᱾ ᱫᱤᱭᱮ ᱛᱟᱦᱞᱮ ᱯᱚᱨᱮᱨ ᱯᱟᱨᱴ ᱵᱚᱱ ᱪᱟᱞᱟᱜᱼᱟ᱾ ᱟᱸᱡᱚᱢ ᱫᱟᱯᱮ ᱡᱷᱚᱛᱚ ᱦᱚᱲ? ᱦᱳᱭ ᱢᱮᱢ, ᱟᱸᱡᱚᱢᱚᱜ ᱠᱟᱱᱟ᱾ ᱦᱮᱸ ᱢᱮᱢ, ᱟᱸᱡᱚᱢᱚᱜ ᱠᱟᱱᱟ᱾ ᱯᱚᱨᱮᱨ ᱯᱟᱨᱴ ᱵᱚᱱ ᱧᱮᱞ ᱞᱮ ᱛᱟᱵᱚᱱ ᱜᱮ᱾ ᱱᱚᱣᱟ ᱠᱚᱫᱚ ᱵᱟᱰᱟᱭ ᱡᱚᱱᱱᱮ, ᱩᱱᱟᱹᱜᱴᱟ ᱤᱢᱯᱚᱨᱴᱮᱱᱴ ᱫᱚ ᱵᱟᱹᱱᱩᱜ ᱛᱟᱯᱮᱭᱟ᱾ ᱚᱱᱟ ᱡᱮᱢᱚᱱ ᱚᱸᱰᱮ ᱢᱤᱫᱴᱮᱱ ᱠᱚᱥᱪᱮᱱ ᱥᱩᱫᱷᱩ ᱚᱸᱰᱮ ᱧᱩᱨᱩ ᱫᱟᱜ, ᱡᱮᱢᱚᱱ ᱩᱫᱟᱦᱚᱨᱚᱱ ᱠᱚ, ᱟᱜᱽᱱᱮᱭᱚ ᱥᱤᱞᱟ ᱨᱮᱱᱟᱜ ᱩᱫᱟᱦᱚᱨᱚᱱ, ᱯᱟᱞᱚᱞᱤᱠ ᱥᱤᱞᱟ, ᱨᱩᱯᱟᱱᱛᱚᱨᱤᱛᱚ ᱥᱤᱞᱟ, ᱛᱟᱨᱯᱚᱨᱮ ᱦᱚᱭᱛᱚ ᱧᱩᱨᱩᱭᱮᱱ ᱛᱟᱯᱮᱭᱟ ᱵᱤᱥᱮᱥ ᱠᱚᱨᱮ ᱢᱟᱱᱮ ᱡᱮᱢᱚᱱ ᱢᱤᱫᱴᱮᱱ ᱠᱚᱥᱪᱮᱱ ᱧᱮᱞ ᱠᱤᱫᱤᱧ, ᱥᱚᱢᱵᱷᱚᱵᱚᱛᱚ ᱠᱳᱞᱠᱟᱛᱟ ᱯᱩᱞᱤᱥ ᱠᱚᱥᱪᱮᱱ ᱨᱮᱜᱮ ᱧᱩᱨᱩ ᱞᱮᱱᱟ, ᱡᱮ ᱚᱠᱟ ᱥᱤᱞᱟ ᱯᱨᱟᱛᱷᱚᱢᱤᱠ ᱥᱤᱞᱟ ᱱᱟᱢᱮ ᱯᱚᱨᱤᱪᱤᱛᱚ, ᱚᱱᱟ ᱡᱮᱢᱚᱱ ᱢᱤᱫᱴᱮᱱ ᱠᱚᱥᱪᱮᱱ ᱦᱩᱭ ᱫᱟᱲᱮᱭᱟᱜᱼᱟ᱾ ᱱᱚᱰᱮ ᱡᱮᱢᱚᱱ ᱧᱮᱞ ᱞᱮᱜᱮ ᱵᱚᱱ ᱮᱨᱯᱚᱨ᱾ ᱩৎᱯᱚᱛᱛᱤ ᱚᱱᱩᱥᱟᱨᱮ ᱟᱜᱽᱱᱮᱭᱚ ᱥᱤᱞᱟᱨ ᱥᱨᱮণী ᱵᱤᱵᱷᱟᱜᱽ᱾ ᱩৎᱯᱚᱛᱛᱤ ᱚᱱᱩᱥᱟᱨᱮ ᱞᱟᱹᱭ ᱫᱟᱭ ᱛᱟᱦᱚᱞᱮ ᱟᱜᱽᱱᱮᱭᱚ ᱥᱤᱞᱟ ᱠᱚ ᱵᱷᱟᱜᱽ ᱫᱟ ᱵᱟᱨᱭᱟ ᱵᱷᱟᱜᱽ ᱛᱮ, ᱱᱤᱥᱥᱟᱨᱤ ᱟᱜᱽᱱᱮᱭᱚ ᱥᱤᱞᱟ ᱟᱨ ᱩদ্ᱵᱮᱫᱷᱤ ᱟᱜᱽᱱᱮᱭᱚ ᱥᱤᱞᱟ᱾ ᱱᱤᱥᱥᱟᱨᱤ ᱟᱜᱽᱱᱮᱭᱚ ᱥᱤᱞᱟ ᱫᱚ ᱚᱠᱟᱴᱟᱜ ᱠᱚ ᱢᱮᱛᱟᱜ ᱠᱟᱱᱟ? ᱞᱟᱹᱭ ᱫᱟᱭ ᱡᱮ ভূগর্ভের উত্তপ্ত গলিত ম্যাগমা ভূত্বকের কোনো ফাটল বা ছিদ্রপথ বরাবর ভূপৃষ্ঠের ওপরে উঠে এসে লাভা রূপে প্রবাহিত হওয়ার সময় শীতল বায়ুর সংস্পর্শে এসে দ্রুত জমাট বেঁধে কঠিন শিলায় পরিণত হলে এইরূপ আগ্নেয় শিলাকে নিঃসারী শিলা বলে। ᱛᱟᱦᱞᱮ ᱱᱤᱥᱥᱟᱨᱤ ᱥᱤᱞᱟ ᱫᱚ ᱚᱠᱟᱴᱟᱜ ᱠᱚ ᱢᱮᱛᱟᱜ ᱠᱟᱱᱟ? ᱚᱱᱮ ᱡᱮ ᱵᱷᱩᱜᱚᱨᱵᱷᱚ ᱠᱷᱚᱱ ᱟᱵᱚᱣᱟᱜ ᱩᱛᱛᱚᱯᱛᱚ ᱜᱚᱞᱤᱛᱚ ᱢᱮᱜᱽᱢᱟ ᱚᱱᱮ ᱡᱮ ᱩᱰᱩᱝ ᱦᱤᱡᱩᱜ ᱠᱟᱱᱟ, ᱚᱱᱟ ᱯᱷᱟᱴᱚᱞ ᱵᱚᱨᱟᱵᱚᱨ ᱡᱚᱠᱷᱚᱱ ᱟᱵᱚ ᱱᱚᱣᱟ ᱯᱨᱤᱛᱷᱤᱵᱤ ᱯᱨᱤᱥᱴᱷᱚ ᱨᱮ ᱦᱤᱡᱩᱜ ᱠᱟᱱᱟᱭ, ᱡᱚᱠᱷᱚᱱᱮ ᱦᱤᱡᱩᱜ ᱠᱟᱱᱟ, ᱩᱱ ᱥᱚᱢᱚᱭ ᱡᱟᱦᱟᱸ ᱴᱷᱟᱱᱰᱟ ᱵᱟᱭᱩ ᱥᱚᱝᱥᱯᱚᱨᱥᱚ ᱧᱟᱢ ᱫᱟᱭ, ᱩᱱ ᱥᱚᱢᱚᱭ ᱞᱟᱹᱭ ᱫᱟᱭ ᱡᱮ ᱟᱹᱰᱤ ᱛᱟᱲᱟᱛᱟᱲᱤ ᱠᱮᱴᱮᱡᱚᱜ ᱠᱟᱱᱟ, ᱚᱨᱛᱷᱟᱛ ᱠᱚᱴᱷᱤᱱᱚᱜ ᱠᱟᱱᱟ᱾ ᱦᱚᱸᱜᱼᱚ ᱱᱚᱣᱟ ᱜᱮ, ᱱᱚᱣᱟ ᱛᱟᱲᱟᱛᱟᱲᱤ ᱠᱮᱴᱮᱡ ᱫᱚᱨᱩᱱ ᱡᱟᱦᱟᱸ ᱥᱤᱞᱟ ᱛᱚᱭᱨᱤᱜ ᱠᱟᱱ ᱛᱟᱵᱚᱱᱟ, ᱚᱱᱟ ᱜᱮ ᱦᱩᱭᱩᱜ ᱠᱟᱱ ᱛᱟᱵᱚᱱᱟ ᱟᱵᱚᱣᱟᱜ ᱱᱤᱥᱥᱟᱨᱤ ᱟᱜᱽᱱᱮᱭᱚ ᱥᱤᱞᱟ᱾ ᱱᱚᱣᱟ ᱨᱮᱱᱟᱜ ᱩᱫᱟᱦᱚᱨᱚᱱ ᱦᱩᱭᱩᱜ ᱛᱟᱵᱚᱱ ᱵᱮᱥᱚᱞᱴ, ᱚᱱᱟ ᱦᱚᱸ ᱛᱟᱲᱟᱛᱟᱲᱤ ᱛᱚᱭᱨᱤᱜ ᱠᱟᱱ ᱛᱟᱵᱚᱱᱟ᱾ ᱱᱚᱰᱮ ᱵᱮᱥᱚᱞᱴ ᱢᱮᱱᱟᱜᱼᱟ, ᱵᱨᱟᱭᱳᱞᱟᱭᱤᱴ ᱢᱮᱱᱟᱜᱼᱟ, ᱮᱱᱰᱮᱥᱟᱭᱤᱴ ᱢᱮᱱᱟᱜᱼᱟ, ᱚᱵᱥᱤᱰᱤᱭᱟᱱ ᱢᱮᱱᱟᱜᱼᱟ, ᱱᱚᱣᱟ ᱠᱚ᱾ ᱱᱚᱰᱮ ᱟᱵᱟᱨ ᱜᱚᱴᱷᱚᱱ ᱨᱮᱱᱟᱜ ᱛᱟᱨᱛᱚᱢᱢᱚ ᱚᱱᱩᱥᱟᱨ ᱛᱮ ᱱᱚᱣᱟ ᱟᱵᱟᱨ ᱱᱤᱥᱥᱟᱨᱤ ᱟᱜᱽᱱᱮᱭᱚ ᱥᱤᱞᱟ ᱜᱮ ᱵᱟᱨᱭᱟ ᱵᱷᱟᱜᱽ ᱛᱮᱠᱚ ᱵᱷᱟᱜᱮᱫ ᱛᱟᱵᱚᱱᱟ, ᱞᱟᱵᱷᱟ ᱥᱤᱞᱟ ᱟᱨ ᱯᱟᱭᱨᱳᱠᱞᱟᱥᱴᱤᱠ ᱥᱤᱞᱟ᱾ ᱞᱟᱵᱷᱟ ᱥᱤᱞᱟ ᱫᱚ ᱚᱠᱟᱴᱟᱜ ᱠᱚ ᱢᱮᱛᱟᱜ ᱠᱟᱱᱟ? ᱢᱮᱢ, ᱨᱩᱯᱟᱱᱛᱚᱨᱤᱛᱚ ᱥᱤᱞᱟ ᱫᱚ ᱚᱠᱟ ᱠᱚ ᱢᱮᱛᱟᱜ ᱜᱮᱭᱟ? ᱨᱩᱯᱟᱱᱛᱚᱨᱤᱛᱚ ᱥᱤᱞᱟ ᱫᱚ ᱚᱱᱮ ᱡᱟᱦᱟᱸ ᱟᱵᱚ ᱱᱚᱣᱟ ᱡᱟᱦᱟᱸ ᱟᱜᱽᱱᱮᱭᱚ ᱥᱤᱞᱟ ᱛᱟᱵᱚᱱ, ᱯᱚᱨᱮ ᱛᱮᱵᱚᱱ ᱯᱟᱲᱦᱟᱣᱟ ᱡᱚᱫᱤᱭᱳ, ᱛᱟᱣ ᱞᱟᱹᱭᱫᱤᱧ, ᱡᱟᱦᱟᱸ ᱟᱵᱚᱣᱟᱜ ᱟᱜᱽᱱᱮᱭᱚ ᱥᱤᱞᱟ, ᱛᱟᱨᱯᱚᱨᱮ ᱦᱚᱸᱜᱼᱚᱭ ᱯᱟᱞᱚᱞᱤᱠ ᱥᱤᱞᱟ, ᱚᱱᱟ ᱠᱚᱜᱮ ᱨᱩᱯᱟᱱᱛᱚᱨ ᱠᱟᱛᱮ ᱡᱟᱦᱟᱸ ᱜᱷᱚᱴᱟᱜ ᱛᱟᱵᱚᱱᱟ, ᱡᱟᱦᱟᱸ ᱥᱤᱞᱟ ᱛᱚᱭᱨᱤᱜᱼᱟ, ᱚᱱᱟ ᱠᱚᱜᱮ ᱠᱚ ᱢᱮᱱᱫᱟ ᱨᱩᱯᱟᱱᱛᱚᱨᱤᱛᱚ ᱥᱤᱞᱟ᱾ ᱱᱮᱠᱥᱴ ᱯᱟᱨᱴ ᱚᱱᱟ ᱫᱚ ᱯᱟᱲᱦᱟᱣ ᱟᱵᱚᱱ ᱦᱟᱸᱜ᱾ ᱚᱱᱮ ᱡᱮᱢᱚᱱ ᱥᱞᱮᱴ ᱯᱟᱛᱷᱚᱨ, ᱡᱮᱢᱚᱱ ᱟᱵᱚ ᱠᱟᱹᱴᱤᱡ ᱵᱮᱞᱟ ᱚᱱᱮ ᱥᱞᱮᱴ ᱨᱮ ᱵᱟᱝ ᱵᱚᱱ ᱚᱞ ᱠᱟᱫᱟ ᱡᱷᱚᱛᱚ ᱦᱚᱲ ᱯᱮᱱᱥᱤᱞ ᱫᱤᱭᱮ? ᱯᱨᱚᱛᱷᱚᱢ ᱡᱚᱠᱷᱚᱱ ᱟᱵᱚ ᱚ ᱟ ᱠᱚ ᱠᱷᱚ ᱠᱚ ᱚᱞ ᱵᱚᱱ ᱥᱮᱬᱟ ᱟᱠᱟᱫᱟ, ᱥᱞᱮᱴ ᱨᱮᱵᱚᱱ ᱚᱞ ᱠᱟᱫᱟ, ᱚᱱᱮ ᱡᱟᱦᱟᱸ ᱥᱞᱮᱴ, ᱚᱱᱟ ᱠᱚ ᱦᱩᱭᱩᱜ ᱠᱟᱱᱟ ᱨᱩᱯᱟᱱᱛᱚᱨᱤᱛᱚ ᱥᱤᱞᱟ ᱨᱮᱱᱟᱜ ᱩᱫᱟᱦᱚᱨᱚᱱ᱾ ᱡᱮᱢᱚᱱ ᱢᱟᱨᱵᱮᱞ ᱢᱮᱱᱟᱜ ᱛᱟᱵᱚᱱᱟ, ᱚᱱᱟ ᱠᱚ ᱦᱩᱭᱩᱜ ᱠᱟᱱᱟ ᱨᱩᱯᱟᱱᱛᱚᱨᱤᱛᱚ ᱥᱤᱞᱟ ᱨᱮᱱᱟᱜ ᱩᱫᱟᱦᱚᱨᱚᱱ᱾ ᱡᱚᱫᱤᱭᱳ ᱯᱚᱨᱮᱛᱮ ᱯᱟᱲᱦᱟᱣ ᱟᱵᱚᱱ᱾ ᱱᱚᱰᱮ ᱛᱟᱦᱞᱮ ᱞᱟᱵᱷᱟ ᱥᱤᱞᱟ ᱵᱚᱱ ᱧᱮᱞ ᱞᱮᱜᱮ᱾ ᱞᱟᱵᱷᱟ ᱥᱤᱞᱟ ᱫᱚ ᱦᱩᱭᱩᱜ ᱠᱟᱱᱟ ভূপৃষ্ঠে নির্গত লাভা শীতল ও কঠিন হয়ে জমাট বেঁধে যে আগ্নেয় শিলার সৃষ্টি হয় তাকে লাভা শিলা বলে। ᱞᱟᱵᱷᱟ ᱥᱤᱞᱟ ᱨᱮᱱᱟᱜ ᱩᱫᱟᱦᱚᱨᱚᱱ ᱡᱮᱢᱚᱱ ᱢᱮᱱᱟᱜ ᱛᱟᱵᱚᱱᱟ ᱱᱚᱰᱮ ᱵᱮᱥᱚᱞᱴ ᱢᱮᱱᱟᱜ ᱛᱟᱵᱚᱱᱟ, ᱮᱱᱰᱮᱥᱟᱭᱤᱴ ᱢᱮᱱᱟᱜ ᱛᱟᱵᱚᱱᱟ, ᱯᱟᱭᱨᱳᱠᱞᱟᱥᱴᱤᱠ ᱥᱤᱞᱟ᱾ ᱱᱚᱣᱟ ᱫᱚ ᱡᱮᱢᱚᱱ অগ্ন্যুৎপাতের সময় আগ্নেয়গিরির মুখ ও ছিদ্রপথে পূর্বে থেকে জমে থাকা কঠিন লাভা, ছাই, সিন্ডার প্রভৃতি ক্ষুদ্র ক্ষুদ্র খণ্ডে বেরিয়ে এলে পাইরোক্লাস্টিক শিলা বলা হয়, যেমন আগ্নেয় টাফ। ᱱᱚᱰᱮ ᱢᱮᱱᱟᱜ ᱛᱟᱵᱚᱱᱟ উদ্বেধী আগ্নেয় শিলা। ভূগর্ভের উত্তপ্ত তরল ম্যাগমা ভূঅভ্যন্তরের মধ্যেই ধীরে ধীরে তাপ বিকিরণ করে শীতল হয়ে জমাট বেঁধে যে ধরনের আগ্নেয় শিলার সৃষ্টি করে, সেইরূপ আগ্নেয় শিলাকে উদ্বেধী আগ্নেয় শিলা বলা হয়। ᱩᱫᱵᱮᱫᱷᱤ ᱟᱜᱽᱱᱮᱭᱚ ᱥᱤᱞᱟ ᱠᱚ ᱦᱩᱭᱩᱜ ᱠᱟᱱ ᱛᱟᱵᱚᱱᱟ ᱜᱨᱟᱱᱟᱭᱤᱴ, ᱜᱮᱵᱨᱳ, ᱯᱮᱨᱤᱰᱳᱴᱟᱭᱤᱴ, ᱰᱚᱞᱳᱨᱟᱭᱤᱴ, ᱯᱚᱨᱯᱷᱟᱭᱨᱤ, ᱱᱚᱣᱟ ᱠᱚ᱾ উৎপত্তি ও গঠনের তারতম্য অনুসারে উদ্বেধী আগ্নেয় শিলাকে আবার ᱯᱟᱛᱟᱞᱤᱠ ᱥᱤᱞᱟ ᱟᱨ ᱩᱯᱚᱯᱟᱛᱟᱞᱤᱠ ᱥᱤᱞᱟ ᱵᱟᱨᱭᱟ ᱵᱷᱟᱜᱽ ᱛᱮᱠᱚ ᱵᱷᱟᱜᱽ ᱫᱟ, ᱯᱟᱛᱟᱞᱤᱠ ᱥᱤᱞᱟ ᱟᱨ ᱩᱯᱚᱯᱟᱛᱟᱞᱤᱠ ᱥᱤᱞᱟ᱾ ভূগর্ভের উত্তপ্ত তরল ম্যাগমা ভূ-অভ্যন্তরেই ভূত্বকের অনেক নিচে সঞ্চিত হয়ে জমাট বেঁধে কঠিন শিলায় পরিণত হলে তাকে উদ্বেদী পাতালিক শিলা বলা হয়᱾ ᱱᱚᱰᱮ ᱡᱮᱢᱚᱱ ᱜᱨᱟᱱᱟᱭᱤᱴ, ᱜᱮᱵᱽᱨᱳ, ᱰᱟᱭᱳᱨᱟᱭᱤᱴ, ᱱᱚᱣᱟ ᱠᱚ ᱢᱮᱱᱟᱜᱼᱟ᱾ ᱱᱚᱰᱮ ᱩᱯᱚᱯᱟᱛᱟᱞᱤᱠ ᱥᱤᱞᱟ ᱡᱮᱢᱚᱱ ᱚᱱᱟ ᱩᱫᱟᱦᱚᱨᱚᱱ ᱦᱩᱭᱩᱜ ᱠᱟᱱ ᱛᱟᱵᱚᱱᱟ ᱰᱳᱞᱮᱨᱟᱭᱤᱴ, ᱯᱚᱨᱯᱷᱟᱭᱨᱤ, ᱜᱨᱟᱱᱳᱯᱷᱟᱨ, ᱱᱚᱣᱟ ᱠᱚ᱾ ᱱᱚᱰᱮ ᱟᱵᱟᱨ ᱨᱟᱥᱟᱭᱚᱱᱤᱠ ᱜᱚᱴᱷᱚᱱ ᱚᱱᱩᱥᱟᱨᱮ ᱟᱜᱽᱱᱮᱭᱚ ᱥᱤᱞᱟ ᱜᱮ ᱟᱵᱟᱨ ᱠᱚ ᱵᱷᱟᱜᱽ ᱫᱟ ᱯᱩᱱᱭᱟ ᱵᱷᱟᱜᱽ ᱛᱮ᱾ ᱟᱢᱞᱤᱠ ᱥᱤᱞᱟ ᱛᱟᱵᱚᱱ, ᱛᱟᱨᱯᱚᱨ ᱱᱚᱰᱮ ᱱᱚᱣᱟ ᱨᱮᱱᱟᱜ ᱡᱟᱥᱴ ᱟᱢᱞᱤᱠ ᱥᱤᱞᱟ ᱨᱮᱱᱟᱜ ᱡᱮᱢᱚᱱ ᱩᱫᱟᱦᱚᱨᱚᱱ ᱜᱨᱟᱱᱟᱭᱤᱴ, ᱵᱨᱟᱭᱳᱞᱟᱭᱤᱴ, ᱯᱮᱜᱢᱟᱴᱟᱭᱤᱴ, ᱱᱚᱣᱟ ᱠᱚ᱾ ᱛᱟᱨᱯᱚᱨᱮ ᱡᱟᱦᱟᱸ ᱢᱚᱫᱽᱫᱷᱚᱵᱚᱨᱛᱤ ᱥᱤᱞᱟ ᱢᱮᱱᱟᱜ ᱛᱟᱵᱚᱱᱟ, ᱱᱚᱰᱮ ᱢᱚᱫᱽᱫᱷᱚᱵᱚᱨᱛᱤ ᱥᱤᱞᱟ ᱨᱮᱱᱟᱜ ᱩᱫᱟᱦᱚᱨᱚᱱ ᱦᱩᱭᱩᱜ ᱠᱟᱱ ᱛᱟᱵᱚᱱᱟ ᱰᱟᱭᱳᱨᱟᱭᱤᱴ, ᱮᱱᱰᱤᱥᱟᱭᱤᱴ, ᱯᱚᱨᱯᱷᱟᱭᱨᱤ, ᱱᱚᱣᱟ ᱠᱚ᱾ ᱛᱟᱨᱯᱚᱨ ᱦᱩᱭᱩᱜ ᱠᱟᱱ ᱛᱟᱵᱚᱱᱟ ᱠᱷᱟᱨᱚᱠᱤᱭᱚ ᱥᱤᱞᱟ ᱟᱨ ᱚᱛᱤ ᱠᱷᱟᱨᱚᱠᱤᱭᱚ᱾ ᱠᱷᱟᱨᱚᱠᱤᱭᱚ ᱦᱩᱭᱩᱜ ᱠᱟᱱᱟ ᱵᱮᱥᱚᱞᱴ, ᱜᱟᱵᱨᱳ, ᱰᱳᱞᱮᱨᱟᱭᱤᱴ, ᱱᱚᱣᱟ ᱠᱚ᱾ ᱱᱚᱣᱟ ᱠᱚᱫᱚ ᱩᱱᱟᱹᱜ ᱤᱢᱯᱚᱨᱴᱮᱱᱴ ᱵᱟᱝ ᱠᱟᱱᱟ, ᱡᱚᱫᱤᱭᱳ ᱵᱟᱰᱟᱭ ᱡᱚᱱᱱᱮ᱾ ᱱᱚᱰᱮ ᱡᱮᱢᱚᱱ ᱢᱮᱱᱟᱜᱼᱟ, ᱛᱟᱨᱯᱚᱨ ᱚᱛᱤ ᱠᱷᱟᱨᱚᱠᱤᱭᱚ ᱥᱤᱞᱟ, ᱩᱫᱟᱦᱚᱨᱚᱱ ᱦᱩᱭᱩᱜ ᱠᱟᱱᱟ ᱯᱮᱨᱤᱰᱳᱴᱟᱭᱤᱴ, ᱠᱤᱢᱵᱟᱨᱞᱟᱭᱤᱴ, ᱠᱚᱢᱮᱴᱟᱭᱤᱴ ᱯᱨᱚᱵᱷᱨᱤᱛᱤ᱾ ᱮᱨᱯᱚᱨ ᱟᱵᱚ ᱵᱚᱱ ᱯᱟᱲᱦᱟᱜᱼᱟ ᱯᱟᱞᱚᱞᱤᱠ ᱥᱤᱞᱟ᱾ তাহলে পাললিক শিলা। লেদাই যে স্তরে স্তরে পলি সঞ্চিত হয়ে যে শিলার সৃষ্টি হয় তাকে পাললিক শিলা বলে। স্তরে স্তরে মানে ᱚᱱᱟ ᱪᱮᱛᱟᱱ ᱨᱮ ᱢᱤᱫᱴᱮᱱ ᱢᱤᱫ ᱨᱚᱠᱚᱢ ᱯᱟᱛᱷᱚᱨ ᱠᱚ ᱢᱮᱱᱟᱜᱼᱟ, ᱟᱵᱟᱨ ᱚᱱᱟ ᱪᱮᱛᱟᱱ ᱨᱮ ᱟᱨ ᱢᱤᱫ ᱨᱚᱠᱚᱢ ᱢᱤᱫᱴᱮᱱ ᱥᱛᱚᱨ ᱢᱮᱱᱟᱜᱼᱟ᱾ ᱱᱚᱝᱠᱟ ᱵᱷᱟᱵᱮ ᱦᱩᱭᱩᱜ ᱠᱟᱱ ᱛᱟᱵᱚᱱᱟ ᱱᱚᱣᱟ ᱯᱟᱞᱚᱞᱤᱠ ᱥᱤᱞᱟ ᱨᱮᱱᱟᱜ ᱥᱨᱤᱥᱴᱤ᱾ ᱯᱟᱞᱚᱞᱤᱠ ᱥᱤᱞᱟ ᱨᱮᱱᱟᱜ ᱩᱫᱟᱦᱚᱨᱚᱱ ᱪᱮᱫ ᱠᱚ ᱠᱟᱱ ᱛᱟᱵᱚᱱᱟ? ᱵᱮᱞᱮ ᱯᱟᱛᱷᱚᱨ, ᱠᱟᱫᱟ ᱯᱟᱛᱷᱚᱨ, ᱪᱩᱱᱟ ᱯᱟᱛᱷᱚᱨ, ᱱᱚᱣᱟ ᱠᱚ᱾ ᱛᱟᱦᱞᱮ ᱮᱨᱯᱚᱨ ᱵᱚᱱ ᱧᱮᱞ ᱞᱮᱜᱮ, ᱱᱚᱣᱟ ᱦᱩᱭᱮᱱ ᱛᱟᱵᱚᱱᱟ ᱟᱵᱚᱣᱟᱜ ᱯᱟᱞᱚᱞᱤᱠ ᱥᱤᱞᱟ ᱨᱮᱱᱟᱜ ᱩᱫᱟᱦᱚᱨᱚᱱ ᱦᱩᱭᱮᱱ ᱛᱟᱵᱚᱱᱟ ᱵᱮᱞᱮ ᱯᱟᱛᱷᱚᱨ, ᱠᱟᱫᱟ ᱯᱟᱛᱷᱚᱨ, ᱪᱩᱱᱟ ᱯᱟᱛᱷᱚᱨ, ᱱᱚᱣᱟ ᱠᱚ᱾ ᱛᱟᱨᱯᱚᱨ ᱟᱵᱚ ᱵᱚᱱ ᱧᱮᱞ ᱞᱮᱜᱮ ᱯᱟᱞᱚᱞᱤᱠ ᱥᱤᱞᱟ ᱨᱮᱱᱟᱜ ᱵᱳᱭᱥᱤᱥᱴᱚ᱾ ᱞᱟᱹᱭᱫᱟᱭ চুনা পাথর থেকে সিমেন্ট তৈরি হয়। ᱛᱟᱦᱞᱮ ᱚᱱᱮ ᱡᱟᱦᱟᱸ ᱪᱩᱱᱟ ᱯᱟᱛᱷᱚᱨ ᱱᱚᱜᱼᱚᱭ ᱩᱫᱟᱦᱚᱨᱚᱱ ᱨᱮᱵᱚᱱ ᱞᱟᱹᱭ ᱠᱮᱫᱟ, ᱚᱱᱟ ᱠᱷᱚᱱ ᱞᱟᱹᱭᱫᱟᱭ ᱥᱤᱢᱮᱱᱴ ᱛᱳᱭᱨᱤᱜᱼᱟ᱾ ᱛᱟᱨᱯᱚᱨ ᱞᱟᱹᱭᱫᱟᱭ বেলে পাথর ও চুনা পাথর দিয়ে ভবনের পাথর তৈরি করা হয়, অর্থাৎ ᱚᱲᱟᱜ ᱡᱩᱛ ᱠᱷᱮᱛᱨᱮ ᱠᱟᱡᱽ ᱨᱮ ᱞᱟᱜᱟᱜ ᱜᱮᱭᱟ᱾ ᱛᱟᱨᱯᱚᱨ ᱞᱟᱹᱭᱫᱟᱭ ᱡᱮ কোয়ার্টজ হলো এক ধরনের পাললিক শিলা, যা কাঁচ তৈরিতে ব্যবহৃত হয়। ᱢᱟᱱᱮ ᱯᱟᱞᱚᱞᱤᱠ ᱥᱤᱞᱟ ᱦᱚᱸ ᱞᱟᱹᱭᱫᱟᱭ ᱡᱮ ᱠᱟᱸᱪ ᱛᱳᱭᱨᱤᱛᱮ ᱵᱮᱵᱚᱦᱟᱨᱚᱜ ᱛᱟᱵᱚᱱ ᱜᱮᱭᱟ᱾ ᱛᱟᱨᱯᱚᱨ ᱞᱟᱹᱭᱫᱟ কয়লা হলো পাললিক শিলার একটি রূপ, যা জ্বালানি হিসাবে ব্যবহৃত হয়। ᱛᱟᱦᱞᱮ ᱯᱟᱞᱚᱞᱤᱠ ᱥᱤᱞᱟ ᱨᱮ ᱪᱮᱫ ᱧᱟᱢᱚᱜ ᱛᱟᱵᱚᱱ ᱜᱮᱭᱟ? ᱠᱚᱭᱞᱟ ᱛᱟᱦᱮᱱ ᱜᱮᱭᱟ᱾ ᱟᱨ ᱢᱤᱫᱴᱮᱱ ᱦᱟᱸᱜ ᱟᱨᱚ ᱵᱳᱭᱥᱤᱥᱴᱚ ᱨᱮ ᱦᱟᱸᱜ ᱵᱚᱱ ᱯᱟᱲᱦᱟᱣᱟ, ᱯᱟᱞᱚᱞᱤᱠ ᱥᱤᱞᱟ ᱨᱮᱜᱮ ᱟᱵᱟᱨ ᱡᱤᱵᱟᱥᱥᱚ ᱧᱮᱧᱟᱢᱚᱜ ᱜᱮᱭᱟ᱾ ᱛᱟᱦᱞᱮ ᱱᱚᱰᱮ ᱮᱨᱯᱚᱨ ᱵᱚᱱ ᱧᱮᱞ ᱞᱮᱜᱮ ᱯᱟᱞᱚᱞᱤᱠ ᱥᱤᱞᱟ ᱨᱮᱱᱟᱜ ᱵᱳᱭᱥᱤᱥᱴᱚ᱾ ᱞᱟᱹᱭᱫᱟᱭ ᱡᱮ এই শিলায় স্তরায়ন এবং কাদার চির খাওয়া দাগ লক্ষ্য করা যায়। একমাত্র এই শিলাতেই জীবাশ্ম দেখা যায়। ᱛᱟᱦᱞᱮ ᱱᱚᱣᱟ ᱫᱚ ᱠᱟᱹᱴᱤᱡ ᱠᱷᱟᱛᱟ ᱨᱮᱵᱚᱱ ᱚᱞ ᱦᱟᱛᱟᱣ ᱢᱟ ᱡᱮ ᱮᱠᱢᱟᱛᱨᱚ ᱯᱟᱞᱚᱞᱤᱠ ᱥᱤᱞᱟᱛᱮᱭ ᱡᱤᱵᱟᱥᱥᱚ ᱫᱮᱠᱷᱛᱮ ᱯᱟᱣᱟ ᱡᱟᱭ᱾ ᱠᱷᱟᱛᱟ ᱨᱮ ᱠᱟᱹᱴᱤᱡ ᱚᱞ ᱦᱟᱛᱟᱣ ᱛᱟᱵᱚᱱ ᱯᱮ᱾ একমাত্র পাললিক শিলাতেই জীবাশ্ম দেখতে পাওয়া যায়। ᱚᱞ ᱦᱩᱭ ᱞᱮᱱᱠᱷᱟᱱ ᱞᱟᱹᱭ ᱛᱟᱵᱚᱱᱟᱯᱮ᱾ ᱦᱩᱭ ᱠᱟᱱᱟ ᱢᱮᱢ᱾ ᱴᱷᱤᱠ ᱜᱮᱭᱟ᱾ ᱛᱟᱨᱯᱚᱨ ᱞᱟᱹᱭᱫᱟᱭ ᱡᱮ এই শিলায় সছিদ্রতা ও ভঙ্গুরতা দেখা যায়, ᱚᱨᱛᱷᱟᱛ ᱱᱚᱣᱟ ᱥᱤᱞᱟ ᱨᱮ ᱫᱟᱜᱽ ᱠᱚ ᱵᱷᱟᱜᱮ ᱴᱷᱤᱠ ᱯᱚᱨᱤᱥᱠᱟᱨ ᱵᱩᱡᱷᱟᱹᱜᱼᱟ᱾ ᱛᱟᱨᱯᱚᱨᱮ ᱞᱟᱹᱭᱫᱟᱭ এই শিলার প্রবেশ্যতা খুব বেশি। ক্ষয় প্রতিরোধের ক্ষমতা বিভিন্ন রকম হয়। ᱚᱨᱛᱷᱟᱛ ᱡᱮᱢᱚᱱ ᱵᱚᱱ ᱞᱟᱹᱭ ᱜᱮᱭᱟ ᱡᱮ ᱱᱚᱣᱟ ᱫᱚ ᱛᱟᱲᱟᱛᱟᱲᱤ ᱠᱷᱚᱣᱟᱜ ᱠᱟᱱᱟ, ᱚᱱᱟ ᱢᱟᱱᱮ ᱱᱚᱣᱟ ᱯᱟᱛᱷᱚᱨ ᱨᱮ ᱢᱟᱱᱮ ᱵᱤᱵᱷᱤᱱᱱᱚ ᱨᱚᱠᱚᱢ ᱯᱟᱛᱷᱚᱨᱟᱜ ᱟᱞᱟᱫᱟ ᱟᱞᱟᱫᱟ ᱨᱚᱠᱚᱢ ᱦᱩᱭᱩᱜ ᱜᱮᱭᱟ᱾ ᱞᱟᱹᱭᱫᱟᱭ কয়লা, খনিজ তেল ও প্রাকৃতিক গ্যাসের ভান্ডার এই শিলা। ᱛᱟᱦᱞᱮ ᱱᱚᱣᱟ ᱥᱤᱞᱟ ᱨᱮᱜᱮ ᱪᱮᱫ ᱧᱟᱢᱚᱜ ᱠᱟᱱ ᱛᱟᱵᱚᱱᱟ? ᱠᱚᱭᱞᱟ ᱧᱟᱢᱚᱜ ᱠᱟᱱ ᱛᱟᱵᱚᱱᱟ, ᱠᱷᱚᱱᱤᱡ ᱛᱮᱞ ᱧᱟᱢᱚᱜ ᱠᱟᱱ ᱛᱟᱵᱚᱱᱟ, ᱯᱨᱟᱠᱨᱤᱛᱤᱠ ᱜᱮᱥ, ᱟᱵᱟᱨ ᱱᱚᱰᱮ ᱦᱚᱸᱜᱼᱚᱭ ᱡᱮᱢᱚᱱ ᱱᱚᱣᱟ ᱵᱚᱱ ᱧᱮᱞ ᱠᱮᱫᱟ ᱡᱤᱵᱟᱥᱥᱚ᱾ ᱠᱟᱴᱷᱤᱱᱱᱚ ᱫᱚ ᱞᱟᱹᱭᱫᱟᱭ ᱟᱜᱽᱱᱮᱭᱚ ᱥᱤᱞᱟᱨ ᱛᱷᱮᱠᱮ ᱠᱚᱢ᱾ ᱟᱜᱽᱱᱮᱭᱚ ᱥᱤᱞᱟ ᱫᱚ ᱦᱩᱭᱩᱜ ᱠᱟᱱ ᱛᱟᱵᱚᱱᱟ, ᱚᱱᱟ ᱫᱚ ᱥᱚᱠᱛᱚ ᱜᱮᱭᱟ᱾ ᱱᱚᱣᱟ ᱯᱟᱞᱚᱞᱤᱠ ᱥᱤᱞᱟ ᱫᱚ ᱡᱟᱦᱟᱸ ᱟᱜᱽᱱᱮᱭᱚ ᱥᱤᱞᱟ ᱵᱚᱱ ᱞᱟᱹᱭᱫᱟ, ᱚᱱᱟ ᱠᱷᱚᱱ ᱫᱚ ᱠᱟᱹᱴᱤᱡ ᱠᱚᱢ ᱥᱚᱠᱛᱚ ᱜᱮᱭᱟ᱾ ᱱᱚᱰᱮ ᱯᱟᱞᱚᱞᱤᱠ ᱥᱤᱞᱟ ᱨᱮᱱᱟᱜ ᱵᱷᱟᱜᱽ ᱵᱚᱱ ᱧᱮᱞ ᱞᱮᱜᱮ᱾ গঠন অনুসারে পাললিক শিলাকে চারটি ভাগে, তিনটি ভাগে ভাগ করা যায়। ᱱᱚᱰᱮ ᱞᱟᱹᱭᱫᱟᱭ ᱡᱟᱱᱛᱨᱤᱠ ᱩᱯᱟᱭᱮ ᱜᱚᱴᱷᱤᱛ ᱯᱟᱞᱚᱞᱤᱠ ᱥᱤᱞᱟ, ᱡᱟᱱᱛᱨᱤᱠ ᱩᱯᱟᱭ ᱛᱮ ᱡᱟᱦᱟᱸ ᱯᱟᱞᱚᱞᱤᱠ ᱥᱤᱞᱟ ᱠᱚ ᱜᱚᱴᱷᱚᱱ ᱠᱟᱱᱟ, ᱚᱱᱟ ᱠᱚᱫᱚ ᱛᱟᱦᱞᱮ ᱪᱮᱫ ᱠᱟᱱᱟ? ᱞᱟᱹᱭᱫᱟᱭ ᱡᱮ ᱯᱨᱚᱥᱛᱚᱨᱢᱚᱭ᱾ ᱯᱨᱚᱥᱛᱚᱨᱢᱚᱭ ᱪᱮᱫ? ᱛᱟᱨ ᱢᱟᱱᱮ ᱚᱱᱟ ᱫᱚ ᱦᱩᱭᱩᱜ ᱠᱟᱱᱟ ᱫᱷᱤᱨᱤ ᱫᱤᱭᱮ ᱡᱟᱦᱟᱸ ᱯᱟᱞᱚᱞᱤᱠ ᱥᱤᱞᱟ ᱛᱳᱭᱨᱤ, ᱚᱱᱟ ᱜᱮᱠᱚ ᱢᱮᱱᱫᱟ ᱯᱨᱚᱥᱛᱚᱨᱢᱚᱭ, ᱠᱚᱝᱜᱞᱳᱢᱟᱨᱮᱴ ᱩᱫᱟᱦᱚᱨᱚᱱ ᱦᱩᱭᱩᱜ ᱠᱟᱱ ᱛᱟᱭᱟ᱾ ᱛᱟᱨᱯᱚᱨᱮ ᱵᱟᱞᱩᱠᱟᱢᱚᱭ, ᱵᱟᱞᱩᱠᱟᱢᱚᱭ ᱢᱟᱱᱮ ᱵᱟᱞᱤ ᱫᱤᱭᱮ ᱡᱟᱦᱟᱸ, ᱚᱱᱟ ᱦᱩᱭᱩᱜ ᱠᱟᱱᱟ ᱡᱮᱢᱚᱱ ᱵᱮᱞᱮ ᱯᱟᱛᱷᱚᱨ, ᱚᱸᱰᱮ ᱡᱮᱢᱚᱱ ᱵᱟᱞᱤ ᱨᱮᱱᱟᱜ ᱵᱷᱟᱜᱽ ᱜᱮ ᱵᱮᱥᱤ ᱛᱟᱦᱮᱱᱟ᱾ ᱛᱟᱨᱯᱚᱨᱮ ᱢᱮᱱᱟᱜ ᱛᱟᱵᱚᱱᱟ ᱠᱚᱨᱫᱚᱢᱢᱚᱭ, ᱠᱚᱨᱫᱚᱢᱢᱚᱭ ᱢᱟᱱᱮ ᱪᱮᱫ? ᱡᱟᱦᱟᱸ ᱦᱟᱥᱟ ᱚᱝᱥᱚ ᱫᱤᱭᱮ ᱛᱳᱭᱨᱤ, ᱚᱱᱟ ᱜᱮ ᱦᱩᱭᱩᱜ ᱠᱟᱱ ᱛᱟᱵᱚᱱᱟ ᱠᱚᱨᱫᱚᱢᱢᱚᱭ, ᱚᱨᱛᱷᱟᱛ ᱱᱚᱰᱮ ᱩᱫᱟᱦᱚᱨᱚᱱ ᱢᱮᱱᱟᱜ ᱛᱟᱵᱚᱱᱟ ᱠᱟᱫᱟ ᱯᱟᱛᱷᱚᱨ᱾ ᱛᱟᱨᱯᱚᱨ ᱞᱟᱹᱭᱫᱟᱭ ᱨᱟᱥᱟᱭᱚᱱᱤᱠ ᱩᱯᱟᱭᱮ ᱜᱚᱴᱷᱤᱛ ᱥᱤᱞᱟ, ᱢᱟᱱᱮ ᱨᱟᱥᱟᱭᱚᱱᱤᱠ ᱩᱯᱟᱭᱮ ᱜᱚᱴᱷᱤᱛ ᱯᱟᱞᱚᱞᱤᱠ ᱥᱤᱞᱟ, ᱱᱚᱰᱮ ᱢᱮᱱᱟᱜᱼᱟ ᱠᱟᱨᱵᱚᱱᱮᱴ ᱡᱟᱛᱤᱭᱚ᱾ ᱠᱟᱨᱵᱚᱱ ᱡᱟᱛᱤᱭᱚ ᱡᱟᱦᱟᱸ ᱥᱤᱞᱟ, ᱚᱱᱟ ᱜᱮ ᱦᱩᱭᱩᱜ ᱠᱟᱱ ᱛᱟᱵᱚᱱᱟ ᱠᱟᱨᱵᱚᱱᱮᱴ, ᱡᱮᱢᱚᱱ ᱰᱚᱞᱳᱢᱟᱭᱤᱴ, ᱥᱟᱞᱯᱷᱮᱴ, ᱱᱚᱰᱮ ᱡᱮᱢᱚᱱ ᱡᱤᱯᱥᱟᱢ, ᱛᱟᱨᱯᱚᱨᱮ ᱞᱳᱦᱚ ᱯᱨᱚᱥᱛᱚᱨ, ᱢᱟᱱᱮ ᱞᱳᱦᱟ ᱫᱤᱭᱮ ᱡᱟᱦᱟᱸ ᱛᱳᱭᱨᱤ, ᱡᱟᱦᱟᱸ ᱥᱤᱞᱟ, ᱚᱱᱟ ᱦᱚᱸ ᱡᱮᱢᱚᱱ ᱩᱫᱟᱦᱚᱨᱚᱱ ᱢᱮᱱᱟᱜ ᱛᱟᱵᱚᱱᱟ ᱦᱮᱢᱟᱴᱟᱭᱤᱴ᱾ ᱛᱟᱨᱯᱚᱨᱮ ᱠᱞᱳᱨᱟᱭᱤᱰᱥ, ᱠᱞᱳᱨᱟᱭᱤᱰᱥ ᱢᱟᱱᱮ ᱡᱟᱦᱟᱸ ᱞᱚᱵᱚᱱ, ᱚᱱᱠᱟ ᱴᱟᱭᱤᱯ ᱡᱟᱦᱟᱸ, ᱡᱮᱢᱚᱱ ᱠᱷᱚᱱᱤᱡᱚ ᱞᱚᱵᱚᱱ ᱱᱚᱰᱮ, ᱥᱤᱞᱤᱠᱮᱴ ᱡᱟᱛᱤᱭᱚ, ᱡᱮᱢᱚᱱ ᱱᱚᱣᱟ ᱦᱩᱭᱩᱜ ᱠᱟᱱ ᱛᱟᱵᱚᱱᱟ ᱯᱷᱞᱤᱱᱴ᱾ ᱛᱟᱨᱯᱚᱨᱮ ᱦᱩᱭᱩᱜ ᱠᱟᱱ ᱛᱟᱵᱚᱱᱟ ᱡᱳᱭᱵᱚ ᱯᱚᱫᱟᱨᱛᱷᱚ ᱫᱟᱨᱟ ᱥᱨᱤᱥᱴᱚ ᱯᱟᱞᱚᱞᱤᱠ ᱥᱤᱞᱟ᱾ ᱱᱚᱰᱮ ᱡᱮᱢᱚᱱ ᱪᱩᱱᱢᱚᱭ, ᱪᱩᱱᱢᱚᱭ ᱢᱟᱱᱮ ᱪᱩᱱ ᱡᱟᱦᱟᱸ, ᱚᱱᱠᱟᱱᱟᱜ ᱫᱤᱭᱮ ᱡᱟᱦᱟᱸ ᱜᱚᱴᱷᱤᱛᱚ, ᱡᱮᱢᱚᱱ ᱱᱚᱜᱼᱚᱭ ᱢᱮᱱᱟᱜ ᱛᱟᱵᱚᱱᱟ ᱪᱚᱠ, ᱡᱟᱦᱟᱸ ᱵᱚᱱ ᱚᱞ ᱜᱮᱭᱟ ᱟᱵᱚ ᱵᱳᱨᱰ ᱠᱚᱨᱮ, ᱟᱨ ᱪᱩᱱᱟ ᱯᱟᱛᱷᱚᱨ, ᱠᱟᱨᱵᱚᱱ ᱢᱚᱭ, ᱠᱟᱨᱵᱚᱱ ᱢᱚᱭ ᱞᱟᱹᱭ ᱠᱮᱫᱟ ᱵᱚᱱ ᱡᱟᱦᱟᱸ ᱠᱟᱨᱵᱚᱱ, ᱡᱟᱦᱟᱸ ᱠᱷᱚᱱ ᱡᱮᱢᱚᱱ ᱠᱚᱭᱞᱟ ᱠᱚ ᱡᱟᱦᱟᱸ ᱠᱷᱚᱱ ᱛᱳᱭᱨᱤᱜᱼᱟ, ᱚᱱᱟ ᱠᱟᱨᱵᱚᱱ ᱢᱚᱭ, ᱚᱱᱟ ᱨᱮᱱᱟᱜ ᱩᱫᱟᱦᱚᱨᱚᱱ ᱦᱩᱭᱩᱜ ᱠᱟᱱ ᱛᱟᱵᱚᱱᱟ ᱞᱤᱜᱽᱱᱟᱭᱤᱴ, ᱵᱟᱞᱩᱠᱟ ᱢᱚᱭ, ᱢᱟᱱᱮ ᱵᱟᱞᱤ ᱫᱤᱭᱮ ᱡᱟᱦᱟᱸ ᱰᱟᱭᱟᱴᱚᱢ ᱢᱟᱴᱤ ᱱᱚᱰᱮ ᱫᱚ, ᱟᱨ ᱞᱳᱦᱚ ᱢᱚᱭ ᱫᱚ ᱡᱟᱦᱟᱸ ᱞᱳᱦᱟ ᱚᱝᱥᱚ ᱵᱮᱥᱤ ᱛᱟᱦᱮᱱᱟ, ᱡᱮᱢᱚᱱ ᱟᱠᱚᱨᱤᱠ ᱞᱳᱦᱟ, ᱱᱚᱣᱟ᱾ ᱱᱚᱰᱮ ᱮᱵᱟᱨ ᱡᱤᱵᱟᱥᱥᱚ ᱵᱚᱱ ᱧᱮᱞ ᱞᱮᱜᱮ᱾ ᱦᱟᱸᱰᱮ ᱵᱚᱱ ᱯᱟᱲᱦᱟᱣ ᱠᱮᱫᱟ ᱡᱮ ᱯᱟᱞᱚᱞᱤᱠ ᱥᱤᱞᱟ ᱨᱮ ᱡᱤᱵᱟᱥᱥᱚ ᱧᱮᱞᱚᱜ ᱜᱮᱭᱟ᱾ ᱛᱟᱦᱞᱮ ᱱᱚᱣᱟ ᱡᱤᱵᱟᱥᱥᱚ ᱫᱚ ᱪᱮᱫ ᱠᱟᱱᱟ? ᱡᱤᱵᱟᱥᱥᱚ ᱤᱝᱞᱤᱥ ᱛᱮᱠᱚ ᱢᱮᱛᱟᱜ ᱠᱟᱱᱟ ᱯᱷᱚᱥᱤᱞ᱾ জীবাশ্ম বলতে লেই দেয় মৃত প্রাণী বা উদ্ভিদ পাথরে পরিণত হয়েছে এমন ধরনের বস্তুকে বোঝায়। ᱞᱟᱹᱭ ᱫᱟᱭ ᱡᱮ ᱛᱟᱦᱞᱮ ᱡᱤᱵᱟᱥᱥᱚ ᱫᱚ ᱪᱮᱫ ᱠᱟᱱᱟ? ᱞᱟᱹᱭ ᱫᱟᱭ ᱡᱮ ᱡᱟᱦᱟᱸᱭ ᱯᱨᱟᱱᱤ ᱠᱚ ᱜᱚᱡ ᱠᱟᱱᱟ ᱠᱚ ᱵᱟ ᱩᱫᱵᱷᱤᱫ ᱠᱚ, ᱩᱱᱠᱩ ᱡᱚᱠᱷᱚᱱ ᱯᱟᱛᱷᱚᱨ ᱨᱮ, ᱢᱟᱱᱮ ᱡᱟᱦᱟᱸ ᱨᱮ ᱦᱚᱭᱛᱚ ᱪᱟᱯᱟ ᱠᱚ ᱧᱩᱨᱩ ᱠᱟᱱᱟ, ᱚᱱᱟ ᱡᱚᱠᱷᱚᱱ ᱯᱟᱛᱷᱚᱨ ᱨᱮ ᱯᱚᱨᱤᱱᱚᱛᱚᱜ ᱠᱟᱱᱟ, ᱚᱱᱟ ᱫᱟᱜᱽ ᱡᱚᱠᱷᱚᱱ ᱯᱟᱛᱷᱚᱨ ᱨᱮ ᱵᱩᱡᱚᱜ ᱠᱟᱱᱟ ᱡᱮ ᱱᱚᱰᱮ ᱱᱚᱝᱠᱟ ᱫᱟᱜᱽ ᱠᱟᱱᱟ, ᱚᱱᱟ ᱜᱮ ᱦᱩᱭᱩᱜ ᱠᱟᱱᱟ ᱞᱟᱹᱭ ᱫᱟᱭ ᱡᱮ ᱡᱤᱵᱟᱥᱥᱚ᱾ ᱞᱟᱹᱭ ᱫᱟᱭ ᱦᱟᱡᱟᱨ ᱵᱟ লক্ষ বছর আগের প্রাণীর হাড়, চুল, দাঁত, স্কেলিটন বা উদ্ভিদের অংশবিশেষ ভূগর্ভ বা ভূপৃষ্ঠের উপরে পাললিক শিলা, তেল, এম্বার বা কয়লা হিসাবে পাওয়া যায়। ᱛᱟᱦᱞᱮ ᱞᱟᱹᱭ ᱫᱟᱭ ᱚᱠᱟ ᱠᱚ ᱚᱝᱥᱚ? ᱞᱟᱹᱭ ᱫᱟᱭ ᱛᱤᱱᱟᱹᱜ ᱫᱤᱱ ᱞᱟᱦᱟ, ᱡᱮ ᱦᱟᱡᱟᱨ ᱵᱟ ᱞᱚᱠᱠᱷᱚ ᱵᱚᱪᱷᱚᱨ ᱟᱜᱮ, ᱟᱹᱰᱤ ᱫᱤᱱ ᱫᱷᱚᱨᱮ ᱡᱟᱦᱟᱸ ᱛᱟᱦᱮᱱᱟ, ᱚᱱᱟ ᱠᱚᱜᱮ᱾ প্রাগৈতিহাসিক যুগে এসব জীবাশ্ম বা ফসিল থেকে আমরা তাদের বয়স, সে সময়কার পরিবেশ বা খাদ্যাভ্যাস সম্পর্কে জানতে পারি। ᱚᱱᱟ ᱠᱚ ᱥᱚᱢᱯᱚᱨᱠᱚ, ᱢᱟᱱᱮ ᱚᱱᱟ ᱠᱚ ᱧᱮᱞ ᱠᱟᱛᱮ ᱟᱵᱚ ᱪᱮᱫ ᱵᱚᱱ ᱵᱩᱡᱽ ᱫᱟᱲᱮᱭᱟᱜᱼᱟ? ᱡᱮ ᱚᱱᱟ ᱠᱚ ᱛᱤᱱᱟᱹᱜ ᱫᱤᱱ ᱞᱟᱦᱟ ᱨᱮᱱᱟᱜ ᱠᱟᱱᱟ, ᱩᱱ ᱥᱚᱢᱚᱭ ᱦᱚᱲᱟᱜ ᱯᱚᱨᱤᱵᱮᱥ ᱪᱮᱫ ᱞᱮᱠᱟ ᱛᱟᱦᱮᱸ ᱠᱟᱱ ᱛᱟᱠᱚᱣᱟ ᱵᱟ ᱪᱮᱫ ᱠᱷᱟᱵᱟᱨ ᱫᱟᱵᱟᱨ ᱠᱚᱠᱚ ᱡᱚᱢᱮᱫ ᱛᱟᱦᱮᱸ ᱩᱱ ᱥᱚᱢᱚᱭ, ᱚᱱᱟ ᱠᱚ ᱥᱚᱢᱵᱚᱱᱫᱷᱮ ᱟᱵᱚᱣᱟᱜ ᱫᱷᱟᱨᱚᱱᱟ ᱦᱩᱭᱩᱜᱼᱟ᱾ ᱞᱟᱹᱭᱫᱟᱭ, এছাড়া জীবিত প্রাণীকুলেরও জীবাশ্ম পাওয়া যায়, ᱚᱱᱮᱠ ᱥᱚᱢᱚᱭ ᱫᱚ ᱡᱟᱦᱟᱸᱭ ᱵᱟᱧᱪᱟᱣ ᱢᱮᱱᱟᱜ ᱠᱚᱣᱟ ᱩᱱᱠᱩ, ᱢᱟᱱᱮ ᱩᱱ ᱥᱚᱢᱚᱭ ᱨᱮᱦᱚᱸ ᱠᱚ ᱛᱟᱦᱮᱸ ᱠᱟᱱᱟ, ᱮᱠᱷᱚᱱᱳ ᱵᱟᱧᱪᱟᱣ ᱢᱮᱱᱟᱜ ᱠᱚᱣᱟ, ᱩᱱᱠᱩᱣᱟᱜ ᱡᱤᱵᱟᱥᱢᱚ ᱦᱚᱸ ᱟᱵᱚ ᱵᱚᱱ ᱧᱮᱧᱟᱢᱟ᱾ ᱱᱚᱰᱮ ᱞᱟᱹᱭᱫᱟᱭ ᱡᱮ জীবাশ্মবিদ্যা সংক্রান্ত গবেষণা বা পড়াশোনাকে প্যালিওন্টোলজি বলা হয়, আর শিলা সংক্রান্ত বিদ্যাকে বলা হয় পেট্রোলজি। ᱞᱟᱹᱭᱫᱟᱭ পেট্রোলজিতে শিলার গঠন, উৎপত্তি, পরিবর্তন ইত্যাদি বিষয়ের অধ্যয়ন করা হয়। ᱱᱚᱜᱼᱚ ᱱᱚᱣᱟ ᱠᱟᱹᱴᱤᱡ ᱵᱚᱱ ᱚᱞ ᱦᱟᱛᱟᱣᱟ, জীবাশ্মবিদ্যা সংক্রান্ত গবেষণা বা পড়াশোনাকে প্যালিওন্টোলজি। ᱱᱚᱰᱮ ᱵᱟᱝᱞᱟ ᱴᱟᱨᱢᱴᱟ ᱦᱚᱸ ᱚᱞ ᱦᱟᱛᱟᱣ ᱯᱮ ᱟᱨ ᱤᱝᱞᱤᱥ ᱴᱟᱨᱢᱴᱟ ᱦᱚᱸ ᱚᱞ ᱦᱟᱛᱟᱣ ᱯᱮ᱾ ᱚᱱᱮᱠ ᱥᱚᱢᱚᱭ ᱫᱚ ᱪᱮᱫ ᱦᱩᱭᱩᱜᱼᱟ ᱡᱮ ᱵᱟᱝᱞᱟ ᱴᱟᱨᱢᱴᱟ ᱫᱚ ᱵᱟᱝ ᱠᱚ ᱮᱢ ᱞᱮᱫᱟ, ᱤᱝᱞᱤᱥ ᱴᱟᱨᱢᱴᱟ ᱜᱮᱠᱚ ᱮᱢ ᱠᱮᱫᱟ, ᱩᱱ ᱥᱚᱢᱚᱭ ᱫᱚ ᱵᱟᱠᱷᱟᱱ ᱵᱩᱡᱽᱛᱮ ᱚᱥᱩᱵᱤᱫᱷᱟ ᱦᱩᱭᱩᱜᱼᱟ᱾ ᱠᱟᱹᱴᱤᱡ ᱚᱞ ᱦᱟᱛᱟᱣ ᱛᱟᱵᱚᱱ ᱯᱮ ᱱᱚᱰᱮ᱾ জীবাশ্মবিদ্যা সংক্রান্ত গবেষণা বা পড়াশোনাকে প্যালিওন্টোলজি আর শিলা সংক্রান্ত বিদ্যাকে পেট্রোলজি বলা হয়। ᱚᱱᱟ ᱯᱟᱛᱷᱚᱨ ᱠᱚ ᱟᱨ ᱠᱚ ᱢᱚᱫᱽᱫᱷᱮ ᱡᱮᱢᱚᱱ ᱤᱭᱟᱹ ᱠᱚ ᱛᱟᱦᱮᱱᱟ᱾ ᱱᱚᱜᱼᱚᱭ ᱡᱮᱢᱚᱱ ᱱᱚᱰᱮ ᱢᱤᱫᱴᱮᱱ ᱪᱤᱛᱨᱚ ᱱᱚᱰᱮ ᱵᱩᱡᱚᱜ ᱠᱟᱱᱟ ᱡᱮ ᱢᱤᱫᱴᱮᱱ, ᱱᱩᱭ ᱫᱚ ᱟᱯᱟᱛᱚᱛᱚ ᱰᱟᱭᱱᱳᱥᱚᱨᱟᱥ ᱴᱟᱭᱤᱯ ᱞᱮᱠᱟ ᱵᱟ ᱤᱭᱟᱹ ᱞᱮᱠᱟ ᱱᱚᱰᱮ ᱵᱩᱡᱚᱜ ᱠᱟᱱᱟ ᱡᱮ ᱦᱚᱸᱜᱼᱚᱭ ᱡᱟᱝ ᱠᱚ ᱟᱨ ᱠᱚ ᱡᱷᱚᱛᱚ ᱵᱩᱡᱚᱜ ᱠᱟᱱ ᱛᱟᱭᱟ ᱱᱚᱰᱮ ᱤᱭᱟᱹ ᱢᱚᱫᱽᱫᱷᱮ, ᱯᱟᱛᱷᱚᱨ ᱢᱚᱫᱽᱫᱷᱮ ᱚᱱᱠᱟ ᱜᱮ ᱠᱷᱚᱫᱟᱭ ᱠᱟᱱᱟ᱾ ᱛᱟᱨᱯᱚᱨᱮ ᱦᱚᱸᱜᱼᱚᱭ ᱡᱮᱢᱚᱱ ᱱᱚᱰᱮ ᱢᱮᱱᱟᱜᱼᱟ ᱱᱚᱣᱟ ᱢᱤᱫᱴᱮᱱ, ᱱᱚᱰᱮ ᱡᱮᱢᱚᱱ ᱱᱚᱣᱟ ᱫᱷᱤᱨᱤ ᱨᱮᱫᱚ ᱥᱟᱠᱟᱢ ᱤᱭᱟᱹ ᱠᱷᱚᱫᱟᱭ ᱠᱟᱱᱟ᱾ ᱛᱟᱨᱯᱚᱨ ᱱᱚᱣᱟ ᱫᱷᱤᱨᱤ ᱨᱮ ᱡᱮᱢᱚᱱ ᱦᱟᱹᱠᱩ ᱠᱷᱚᱫᱟᱭ ᱠᱟᱱᱟᱭ᱾ ᱟᱹᱰᱤ ᱫᱤᱱ ᱫᱷᱚᱨᱮ ᱱᱚᱰᱮ ᱪᱟᱯᱟ ᱛᱟᱦᱮᱸ ᱠᱟᱱᱟᱭ, ᱫᱤᱭᱮ ᱟᱹᱰᱤ ᱫᱤᱱ ᱫᱷᱚᱨᱮ ᱛᱟᱦᱮᱸ ᱯᱷᱚᱞᱮ ᱩᱱᱤᱭᱟᱜ ᱫᱟᱜᱽᱴᱟ ᱱᱚᱣᱟ ᱯᱟᱛᱷᱚᱨ ᱨᱮ ᱨᱟᱠᱟᱵ ᱟᱠᱟᱱᱟ᱾ ᱱᱚᱣᱟ ᱜᱮᱠᱚ ᱢᱮᱛᱟᱜ ᱠᱟᱱ ᱛᱟᱵᱚᱱᱟ ᱡᱤᱵᱟᱥᱢᱚ᱾ ᱚᱸᱰᱮᱱᱟᱜ ᱱᱚᱣᱟ ᱯᱚᱭᱮᱱᱴ ᱠᱚ ᱠᱟᱹᱴᱤᱡ ᱚᱞ ᱦᱟᱛᱟᱣ ᱦᱩᱭᱩᱜ ᱛᱟᱯᱮᱭᱟ, ᱱᱚᱣᱟ ᱯᱚᱨᱤᱠᱠᱷᱟ ᱨᱮ ᱯᱨᱚᱪᱩᱨ ᱧᱩᱨᱩᱜ ᱜᱮᱭᱟ᱾ ᱚᱸᱰᱮ ᱡᱮᱢᱚᱱ ᱦᱚᱨᱴᱤᱠᱟᱞᱪᱟᱨ, ᱦᱚᱨᱴᱤᱠᱟᱞᱪᱟᱨ ᱫᱚ ᱚᱠᱟᱴᱟᱜ ᱠᱟᱱᱟ? ᱩᱫᱽᱫᱟᱱ ᱯᱟᱞᱚᱱ ᱵᱤᱫᱽᱫᱟ᱾ ᱦᱚᱸᱜᱼᱚᱭ ᱡᱮᱢᱚᱱ ᱵᱟᱜᱟᱱ ᱠᱚᱨᱮ ᱵᱤᱵᱷᱤᱱᱱᱚ ᱨᱚᱠᱚᱢ ᱫᱟᱨᱮ ᱠᱚᱠᱚ ᱨᱚᱦᱚᱭᱮᱫᱟ, ᱪᱷᱳᱴᱳ ᱪᱟᱨᱟ ᱫᱟᱨᱮ ᱠᱚᱠᱚ ᱦᱟᱨᱟᱭᱮᱫᱟ, ᱚᱱᱟᱜᱮ ᱦᱩᱭᱩᱜ ᱠᱟᱱ ᱛᱟᱵᱚᱱᱟ ᱩᱫᱽᱫᱟᱱ ᱯᱟᱞᱚᱱ ᱵᱤᱫᱽᱫᱟ᱾ ᱛᱟᱨᱯᱚᱨᱮ ᱱᱚᱣᱟ ᱮᱥᱴᱨᱳᱱᱚᱢᱤ, ᱮᱥᱴᱨᱳᱱᱚᱢᱤ ᱫᱚ ᱪᱮᱫ ᱠᱟᱱ ᱛᱟᱵᱚᱱᱟ? ᱡᱳᱛᱤᱥ ᱥᱟᱥᱛᱨᱚ ᱵᱤᱫᱽᱫᱟ, ᱚᱸᱰᱮ ᱫᱚ ᱡᱳᱛᱤᱥ ᱥᱟᱥᱛᱨᱚ ᱥᱚᱢᱯᱚᱨᱠᱮ ᱟᱞᱳᱪᱚᱱᱟ ᱦᱩᱭᱩᱜᱼᱟ᱾ ᱛᱟᱨᱯᱚᱨᱮ ᱮᱯᱤᱠᱟᱞᱪᱟᱨ, ᱮᱯᱤᱠᱟᱞᱪᱟᱨ ᱫᱚ ᱚᱠᱟᱴᱟᱜ ᱵᱚᱱ ᱢᱮᱛᱟᱜ ᱠᱟᱱᱟ? ᱢᱳᱣᱢᱟᱪᱷᱤ ᱯᱟᱞᱚᱱ ᱥᱚᱝᱠᱨᱟᱱᱛᱚ ᱵᱤᱫᱽᱫᱟ᱾ ᱦᱚᱸᱜᱼᱚᱭ ᱡᱮ ᱟᱵᱚ ᱛᱮᱨᱚᱢ ᱠᱚ, ᱚᱱᱮᱠ ᱥᱚᱢᱚᱭ ᱟᱵᱚ ᱧᱮᱞ ᱜᱮᱭᱟᱵᱚᱱ ᱡᱮ ᱨᱟᱵᱟᱝ ᱫᱤᱱ ᱦᱮᱡ ᱞᱮᱱᱠᱷᱟᱱ, ᱚᱱᱮ ᱡᱚᱠᱷᱚᱱ ᱦᱚᱸᱜᱼᱚᱭ ᱡᱮᱢᱚᱱ ᱥᱚᱨᱥᱮ ᱵᱟᱦᱟ ᱠᱚ, ᱛᱟᱨᱯᱚᱨᱮ ᱟᱵᱟᱨ ᱛᱤᱞ ᱠᱚ ᱡᱚᱠᱷᱚᱱ ᱦᱩᱭᱩᱜ ᱛᱟᱵᱚᱱ ᱜᱮᱭᱟ, ᱩᱱ ᱥᱚᱢᱚᱭ ᱟᱹᱰᱤ ᱥᱚᱢᱚᱭ ᱧᱮᱞᱚᱜ ᱜᱮᱭᱟ ᱡᱮ ᱚᱱᱟ ᱵᱟᱠᱥᱚ ᱢᱚᱫᱽᱫᱷᱮ ᱩᱱᱠᱩ ᱛᱮᱨᱚᱢ ᱠᱚ ᱫᱚᱦᱚ ᱠᱟᱛᱮ ᱡᱮᱢᱚᱱ ᱠᱚ ᱟᱹᱜᱩ ᱠᱟᱠᱚ ᱜᱮᱭᱟ, ᱚᱱᱮ ᱞᱟᱹᱭᱫᱟ ᱢᱳᱣᱢᱟᱪᱷᱤ ᱯᱟᱞᱚᱱ ᱥᱚᱝᱠᱨᱟᱱᱛᱚ, ᱩᱱᱠᱩ ᱡᱮ ᱩᱱᱠᱩ ᱛᱮᱨᱚᱢ ᱠᱚᱠᱚ ᱦᱟᱨᱟᱭᱮᱫ ᱠᱚᱣᱟ, ᱚᱱᱟ ᱥᱚᱝᱠᱨᱟᱱᱛᱚ ᱡᱟᱦᱟᱸ ᱵᱤᱫᱽᱫᱟ, ᱚᱱᱟᱜᱮ ᱦᱩᱭᱩᱜ ᱠᱟᱱ ᱛᱟᱵᱚᱱᱟ ᱮᱯᱤᱠᱟᱞᱪᱟᱨ᱾ ᱛᱟᱨᱯᱚᱨᱮ ᱯᱤᱥᱤᱠᱟᱞᱪᱟᱨ, ᱯᱤᱥᱤᱠᱟᱞᱪᱟᱨ ᱫᱚ ᱚᱠᱟᱴᱟᱜ ᱵᱚᱱ ᱢᱮᱛᱟᱜ ᱠᱟᱱᱟ? ᱢᱚᱛᱥᱚ ᱪᱟᱥ ᱥᱚᱝᱠᱨᱟᱱᱛᱚ ᱵᱤᱫᱽᱫᱟ᱾ ᱡᱟᱦᱟᱸ ᱯᱤᱥᱤᱠᱟᱞᱪᱟᱨ ᱨᱮᱫᱚ ᱪᱮᱫ ᱦᱩᱭᱩᱜ ᱠᱟᱱᱟ? ᱡᱮ ᱦᱟᱹᱠᱩ ᱪᱟᱥ ᱥᱚᱢᱯᱚᱨᱠᱮ, ᱩᱱᱠᱩᱣᱟᱜ ᱡᱟᱛᱮ ᱪᱮᱫ ᱛᱮ ᱵᱷᱟᱜᱮ ᱦᱩᱭᱩᱜᱼᱟ, ᱛᱟᱲᱟᱛᱟᱲᱤ ᱠᱚ ᱦᱟᱨᱟᱜᱼᱟ, ᱚᱱᱟ ᱠᱚ ᱥᱚᱢᱯᱚᱨᱠᱮ ᱡᱟᱦᱟᱸ ᱟᱞᱳᱪᱚᱱᱟ ᱦᱩᱭᱩᱜ ᱠᱟᱱᱟ, ᱚᱱᱟᱜᱮ ᱦᱩᱭᱩᱜ ᱠᱟᱱᱟ ᱯᱤᱥᱤᱠᱟᱞᱪᱟᱨ᱾ ᱛᱟᱨᱯᱚᱨᱮ ᱯᱨᱚᱱ ᱠᱟᱞᱪᱟᱨ ᱫᱚ ᱚᱠᱟᱴᱟᱜ ᱵᱚᱱ ᱢᱮᱛᱟᱜ ᱠᱟᱱᱟ? ᱪᱤᱝᱲᱤ ᱪᱟᱥ ᱥᱚᱝᱠᱨᱟᱱᱛᱚ ᱵᱤᱫᱽᱫᱟ, ᱡᱟᱦᱟᱸᱭ ᱟᱵᱚ ᱫᱚ ᱤᱪᱚᱜ ᱦᱟᱹᱠᱩ ᱵᱚᱱ ᱢᱮᱛᱟ ᱠᱚ ᱠᱟᱱᱟ, ᱩᱱᱠᱩᱣᱟᱜ ᱪᱟᱥ ᱥᱚᱝᱠᱨᱟᱱᱛᱚ ᱡᱟᱦᱟᱸ ᱤᱭᱟᱹ, ᱚᱱᱟ ᱜᱮᱠᱚ ᱢᱮᱱᱫᱟ ᱯᱨᱚᱱ ᱠᱟᱞᱪᱟᱨ᱾ ᱥᱮᱨᱤᱠᱟᱞᱪᱟᱨ ᱫᱚ ᱚᱠᱟᱴᱟᱜ? ᱨᱮᱥᱚᱢ ᱪᱟᱥ ᱥᱚᱝᱠᱨᱟᱱᱛᱚ ᱵᱤᱫᱽᱫᱟ᱾ ᱨᱮᱥᱚᱢ ᱪᱟᱥ, ᱨᱮᱥᱚᱢ ᱜᱮᱸᱫᱟᱜ ᱡᱷᱚᱛᱚ ᱦᱚᱲ ᱜᱮᱵᱚᱱ ᱵᱟᱰᱟᱭᱟ, ᱩᱱᱠᱩ ᱡᱟᱦᱟᱸᱭ ᱨᱮᱥᱚᱢ ᱤᱭᱟᱹᱭ ᱜᱮᱭᱟ ᱠᱚ, ᱚᱱᱟ ᱠᱚ ᱥᱚᱢᱯᱚᱨᱠᱮ᱾ ᱡᱮᱢᱚᱱ ᱟᱵᱚ ᱵᱚᱱ ᱞᱟᱹᱭ ᱜᱮᱭᱟ ᱡᱮ ᱞᱩᱢᱚᱝ ᱥᱟᱹᱲᱤ ᱡᱟᱦᱟᱸ ᱵᱚᱱ ᱞᱟᱹᱭ ᱜᱮᱭᱟ, ᱚᱱᱟ ᱞᱩᱢᱚᱝ ᱠᱚ ᱩᱱᱠᱩ ᱡᱟᱦᱟᱸᱭ ᱵᱷᱟᱜᱮ ᱴᱷᱤᱠ ᱯᱚᱨᱤᱪᱚᱨᱡᱟ ᱡᱚᱱᱱᱮ ᱡᱟᱦᱟᱸ ᱫᱚᱨᱠᱟᱨ, ᱚᱱᱟ ᱠᱚ ᱥᱚᱢᱯᱚᱨᱠᱮ ᱡᱟᱦᱟᱸ ᱨᱮ ᱟᱞᱳᱪᱚᱱᱟ ᱦᱩᱭᱩᱜᱼᱟ, ᱚᱱᱟ ᱜᱮ ᱦᱩᱭᱩᱜ ᱠᱟᱱ ᱛᱟᱵᱚᱱᱟ ᱥᱮᱨᱤᱠᱟᱞᱪᱟᱨ᱾ ᱛᱟᱨᱯᱚᱨᱮ ᱮᱱᱴᱳᱢᱳᱞᱚᱡᱤ, ᱮᱱᱴᱳᱢᱳᱞᱚᱡᱤ ᱫᱚ ᱦᱩᱭᱩᱜ ᱠᱟᱱᱟ ᱯᱚᱛᱚᱝᱜᱚ ᱥᱚᱝᱠᱨᱟᱱᱛᱚ ᱵᱤᱫᱽᱫᱟ᱾ ᱱᱩᱠᱩ ᱡᱟᱦᱟᱸᱭ ᱯᱚᱛᱚᱝᱜᱚ ᱠᱚ ᱢᱮᱱᱟᱜ ᱠᱚ ᱛᱟᱵᱚᱱᱟ ᱵᱤᱵᱷᱤᱱᱱᱚ ᱨᱚᱠᱚᱢ, ᱩᱱᱠᱩᱣᱟᱜ ᱱᱤᱭᱮ ᱡᱟᱦᱟᱸ ᱟᱞᱳᱪᱚᱱᱟ, ᱚᱱᱟ ᱜᱮ ᱦᱩᱭᱩᱜ ᱠᱟᱱ ᱛᱟᱵᱚᱱᱟ ᱮᱱᱴᱳᱢᱳᱞᱚᱡᱤ᱾ ᱟᱨ ᱦᱮᱢᱟᱴᱳᱞᱚᱡᱤ ᱫᱚ ᱪᱮᱫ ᱠᱟᱱ ᱛᱟᱵᱚᱱᱟ? ᱦᱮᱢᱟᱴᱳᱞᱚᱡᱤ ᱫᱚ ᱦᱩᱭᱩᱜ ᱠᱟᱱ ᱛᱟᱵᱚᱱᱟ ᱨᱚᱠᱛᱚ ᱥᱚᱝᱠᱨᱟᱱᱛᱚ ᱵᱤᱫᱽᱫᱟ, ᱚᱨᱛᱷᱟᱛ ᱢᱟᱭᱟᱝ ᱠᱚ ᱱᱤᱭᱮ ᱡᱟᱦᱟᱸ ᱜᱚᱵᱮᱥᱚᱱᱟ ᱵᱟ ᱚᱱᱟ ᱠᱚ ᱥᱚᱢᱯᱚᱨᱠᱮ ᱡᱷᱚᱛᱚ ᱠᱤᱪᱷᱩ ᱵᱟᱰᱟᱭ ᱡᱚᱱᱱᱮ ᱡᱟᱦᱟᱸ ᱟᱞᱳᱪᱚᱱᱟ, ᱚᱱᱟ ᱜᱮ ᱦᱩᱭᱩᱜ ᱠᱟᱱ ᱛᱟᱵᱚᱱᱟ ᱦᱮᱢᱟᱴᱳᱞᱚᱡᱤ᱾ ᱟᱨ ᱚᱝᱠᱳᱞᱚᱡᱤ ᱫᱚ ᱪᱮᱫ ᱵᱚᱱ ᱢᱮᱛᱟᱜ ᱠᱟᱱᱟ? ᱠᱮᱱᱥᱟᱨ ᱥᱚᱝᱠᱨᱟᱱᱛᱚ ᱵᱤᱫᱽᱫᱟ, ᱠᱮᱱᱥᱟᱨ ᱨᱳᱜᱽ ᱨᱮᱱᱟᱜ ᱡᱟᱦᱟᱸ ᱵᱤᱵᱷᱤᱱᱱᱚ ᱨᱚᱠᱚᱢ ᱚᱱᱟ ᱨᱮᱱᱟᱜ ᱵᱤᱥᱚᱭ ᱠᱚ ᱛᱟᱦᱮᱱᱟ, ᱚᱱᱟᱜᱮ ᱦᱩᱭᱩᱜ ᱠᱟᱱ ᱛᱟᱵᱚᱱᱟ ᱚᱝᱠᱳᱞᱚᱡᱤ᱾ ᱟᱨ ᱚᱨᱱᱤᱛᱷᱳᱞᱚᱡᱤ ᱫᱚ ᱡᱟᱦᱟᱸ ᱵᱚᱱ ᱢᱮᱛᱟᱜ ᱠᱟᱱᱟ, ᱚᱠᱟ ᱵᱚᱱ ᱢᱮᱛᱟᱜ ᱠᱟᱱᱟ, ᱚᱨᱱᱤᱛᱷᱳᱞᱚᱡᱤ ᱫᱚ ᱦᱩᱭᱩᱜ ᱠᱟᱱ ᱛᱟᱵᱚᱱᱟ ᱯᱚᱠᱠᱷᱤ ᱥᱚᱝᱠᱨᱟᱱᱛᱚ ᱵᱤᱜᱽᱜᱟᱱ, ᱚᱨᱛᱷᱟᱛ ᱪᱮᱬᱮ ᱠᱚ ᱱᱤᱭᱮ ᱡᱟᱦᱟᱸ ᱨᱮ ᱟᱞᱳᱪᱚᱱᱟ ᱦᱩᱭᱩᱜᱼᱟ, ᱡᱟᱦᱟᱸ ᱵᱤᱜᱽᱜᱟᱱ ᱨᱮ, ᱚᱱᱟᱜᱮ ᱦᱩᱭᱩᱜ ᱠᱟᱱ ᱛᱟᱵᱚᱱᱟ ᱟᱵᱚᱣᱟᱜ ᱚᱨᱱᱤᱛᱷᱳᱞᱚᱡᱤ᱾ ᱵᱚᱱ ᱯᱟᱲᱦᱟᱣᱟ ᱵᱷᱩᱢᱤᱠᱚᱢᱯᱚ᱾ ᱵᱷᱩᱢᱤᱠᱚᱢᱯᱚ ᱫᱚ ᱤᱝᱞᱤᱥ ᱛᱮ ᱪᱮᱫ ᱵᱚᱱ ᱢᱮᱛᱟᱜ ᱠᱟᱱᱟ? ᱟᱨᱛᱷᱠᱩᱭᱮᱠ᱾ ᱱᱚᱰᱮ ᱞᱟᱹᱭᱫᱟᱭ ᱵᱷᱩᱢᱤᱠᱚᱢᱯᱚ ᱪᱮᱫ ᱠᱟᱱᱟ, ᱚᱱᱟ ᱮᱵᱟᱨ ᱵᱚᱱ ᱧᱮᱞ ᱞᱮᱜᱮ᱾ ᱞᱟᱹᱭᱫᱟᱭ ভূ অভ্যন্তরে প্রাকৃতিক বা কৃত্রিমভাবে সৃষ্টি হওয়া কোনো কম্পন যখন আকস্মিকভাবে ভূপৃষ্ঠের কিছু অংশকে ক্ষণিকের জন্য প্রচণ্ড বা মৃদু আন্দোলিত করে। ᱞᱟᱹᱭᱫᱟᱭ ᱡᱮ ᱯᱨᱟᱠᱨᱤᱛᱤᱠ ᱵᱷᱟᱵ ᱛᱮᱦᱚᱸ ᱦᱩᱭ ᱫᱟᱲᱮᱭᱟᱜᱼᱟ, ᱟᱵᱟᱨ ᱠᱨᱤᱛᱛᱤᱢ ᱵᱷᱟᱵᱮ ᱦᱚᱸ᱾ ᱞᱟᱹᱭᱫᱟᱭ ᱡᱚᱠᱷᱚᱱ ᱦᱚᱴᱟᱛ ᱠᱚᱨᱮ ᱱᱚᱣᱟ ᱵᱷᱩᱯᱤᱥᱴᱷᱚ ᱨᱮᱱᱟᱜ ᱡᱟᱦᱟᱸ ᱨᱮᱜᱮ ᱚᱱᱟ ᱫᱚ ᱦᱩᱭ ᱫᱟᱲᱮᱭᱟᱜᱼᱟ᱾ ᱞᱟᱹᱭᱫᱟᱭ ᱡᱮ ᱟᱹᱰᱤ ᱡᱳᱨ ᱵᱟ ᱠᱷᱩᱵ ᱟᱥᱛᱮ ᱦᱚᱸ ᱦᱩᱭ ᱫᱟᱲᱮᱭᱟᱜᱼᱟ᱾ ᱡᱩᱫᱤ ᱛᱷᱟᱨᱛᱷᱟᱨᱟᱜᱼᱟ, ᱛᱟᱦᱚᱞᱮ ᱚᱱᱟ ᱜᱮᱵᱚᱱ ᱢᱮᱛᱟᱜ ᱠᱟᱱᱟ ᱵᱷᱩᱢᱤᱠᱚᱢᱯᱚ᱾ ᱞᱟᱹᱭᱫᱟᱭ ভূপৃষ্ঠ থেকে সাধারণত 5 থেকে 700 কিমি গভীরতায় ভূমিকম্পের উৎপত্তি হয়। ᱛᱟᱦᱚᱞᱮ ᱵᱷᱩᱢᱤᱠᱚᱢᱯᱚ ᱨᱮᱱᱟᱜ ᱩᱛᱯᱚᱛᱛᱤ ᱥᱟᱫᱷᱟᱨᱚᱱᱚᱛᱚ ᱛᱤᱱᱟᱹᱜ ᱡᱟᱭᱜᱟ ᱢᱚᱫᱽᱫᱷᱮ ᱦᱩᱭᱩᱜ ᱜᱮᱭᱟ? ᱞᱟᱹᱭᱫᱟᱭ ᱡᱮ 5 থেকে 700 কিমি গভীরতায় ভূমিকম্পের উৎপত্তি হয়। পৃথিবীতে প্রতি বছর গড়ে প্রায় 5 লক্ষ বার ভূমিকম্প হয়। ᱛᱟᱦᱚᱞᱮ ᱱᱚᱣᱟ ᱦᱩᱭᱮᱱ ᱛᱟᱵᱚᱱᱟ ᱵᱷᱩᱢᱤᱠᱚᱢᱯᱚ᱾ ᱛᱟᱨᱯᱚᱨᱮ ᱵᱷᱩᱜᱚᱨᱵᱷᱮ, ᱞᱟᱹᱭᱫᱟᱭ ᱵᱷᱩᱜᱚᱨᱵᱷᱮ ᱵᱷᱩᱢᱤᱠᱚᱢᱯᱮᱨ ᱯᱨᱟᱛᱷᱚᱢᱤᱠ ᱯᱷᱟᱴᱚᱞকে ᱵᱚᱞᱮ ᱠᱮᱱᱫᱨᱚ᱾ ᱠᱮᱱᱫᱨᱚ ᱫᱚ ᱚᱠᱟᱴᱟᱜ ᱠᱚ ᱢᱮᱛᱟᱜ ᱠᱟᱱᱟ? ᱱᱚᱜᱼᱚᱭ ᱡᱮᱢᱚᱱ ᱱᱚᱣᱟ ᱚᱝᱥᱮ ᱡᱩᱫᱤ ᱵᱷᱩᱢᱤᱠᱚᱢᱯᱚ ᱦᱩᱭᱩᱜ ᱛᱟᱵᱚᱱᱟ, ᱱᱚᱜᱼᱚ ᱱᱚᱣᱟ ᱡᱟᱦᱟᱸ ᱴᱷᱮᱱ ᱥᱨᱤᱥᱴᱤᱜ ᱠᱟᱱ ᱛᱟᱵᱚᱱᱟ, ᱦᱚᱸᱜᱼᱚ ᱱᱚᱣᱟ ᱦᱩᱭᱩᱜ ᱠᱟᱱ ᱛᱟᱵᱚᱱᱟ ᱠᱮᱱᱫᱨᱚ᱾ ᱟᱨ ᱱᱚᱣᱟ ᱞᱚᱢᱵᱟ ᱞᱚᱢᱵᱤ, ᱚᱨᱛᱷᱟᱛ 90 ᱰᱤᱜᱽᱨᱤ ᱠᱳণ ᱵᱚᱨᱟᱵᱚᱨ ᱡᱮᱢᱚᱱ ᱞᱚᱢᱵᱟ ᱞᱚᱢᱵᱤ ᱪᱟᱞᱟᱜᱼᱟ, ᱚᱱᱟ ᱪᱮᱛᱟᱱ ᱡᱟᱦᱟᱸ ᱨᱮ ᱟᱵᱚ ᱵᱚᱱ ᱵᱩᱡᱽ ᱫᱟᱲᱮᱭᱟᱜ ᱠᱟᱱᱟ ᱡᱮ ᱱᱚᱣᱟ, ᱚᱱᱟ ᱪᱮᱛᱟᱱ ᱨᱮ ᱟᱵᱚ ᱯᱨᱤᱛᱷᱤᱵᱤ ᱯᱨᱤᱥᱴᱷᱚ ᱨᱮ ᱡᱟᱦᱟᱸ ᱴᱷᱮᱱ ᱵᱩᱡᱩᱜᱼᱟ, ᱚᱱᱟ ᱦᱩᱭᱩᱜ ᱠᱟᱱ ᱛᱟᱵᱚᱱᱟ, ᱚᱱᱟ ᱦᱩᱭᱮᱱ ᱛᱟᱵᱚᱱᱟ ᱪᱮᱛᱟᱱ ᱨᱮ ᱡᱟᱦᱟᱸ ᱩৎᱥᱚᱥᱛᱷᱚᱞ, ᱡᱟᱦᱟᱸ ᱚᱛ ᱵᱷᱤᱛᱨᱤ ᱨᱮ ᱡᱟᱦᱟᱸ ᱴᱷᱮᱱ ᱦᱩᱭᱩᱜ ᱠᱟᱱᱟ, ᱚᱱᱟ ᱦᱩᱭᱩᱜ ᱠᱟᱱ ᱛᱟᱵᱚᱱᱟ ᱠᱮᱱᱫᱨᱚ᱾ ᱟᱨ ᱡᱟᱦᱟᱸ ᱪᱮᱛᱟᱱ ᱨᱮ, ᱚᱱᱟ ᱦᱩᱭᱩᱜ ᱠᱟᱱ ᱛᱟᱵᱚᱱᱟ, ᱚᱱᱟ ᱥᱚᱡᱷᱮ ᱡᱟᱦᱟᱸ ᱪᱮᱛᱟᱱ ᱨᱮ ᱚᱵᱚᱥᱛᱷᱤᱛᱚ, ᱚᱱᱟ ᱦᱩᱭᱩᱜ ᱠᱟᱱ ᱛᱟᱵᱚᱱᱟ ᱩᱯᱚᱠᱮᱱᱫᱨᱚ᱾ ᱱᱚᱰᱮ ᱞᱟᱹᱭᱫᱟᱭ ভূগর্ভে ভূমিকম্পের প্রাথমিক ফাটলকে কেন্দ্র বলে। এবং অধঃকেন্দ্র বা কেন্দ্র থেকে উল্লম্ব বরাবর, ᱚᱱᱮ ᱢᱮᱛᱟᱜ ᱯᱮᱭᱟᱹᱧ ᱡᱮ 90 ᱰᱤᱜᱽᱨᱤ ᱵᱚᱨᱟᱵᱚᱨ ᱮᱠᱫᱚᱢ ᱥᱚᱡᱷᱮ, উল্লম্ব বরাবর ভূপৃষ্ঠে অবস্থিত কেন্দ্রটিকে উপকেন্দ্র বলা হয় বা এপিসেন্টার বলা হয়। ᱱᱚᱰᱮ ᱞᱟᱹᱭᱫᱟᱭ ᱡᱮ ভূমিকম্প পরিমাপ করার জন্য ব্যবহৃত যন্ত্রটি হলো সিসমোগ্রাফ। ᱢᱟᱱᱮ ᱡᱟᱦᱟᱸ ᱡᱮ ᱠᱳᱱᱳ ᱡᱟᱭᱜᱟ ᱨᱮᱜᱮ ᱵᱷᱩᱢᱤᱠᱚᱢᱯᱚ ᱦᱩᱭ ᱠᱟᱱᱟ ᱥᱮ ᱵᱟᱝ, ᱟᱵᱚ ᱪᱤᱠᱟᱹ ᱛᱮᱵᱚᱱ ᱵᱩᱡᱟ? ᱚᱠᱟ ᱡᱚᱱᱛᱨᱚ ᱛᱮᱵᱚᱱ ᱵᱩᱡᱟ? ᱚᱱᱟ ᱡᱚᱱᱛᱨᱚ ᱦᱩᱭᱩᱜ ᱠᱟᱱ ᱛᱟᱵᱚᱱᱟ ᱦᱚᱸᱜᱼᱚ ᱱᱚᱣᱟ ᱥᱤসমᱳᱜᱨᱟᱯᱷ ᱡᱚᱱᱛᱨᱚ᱾ তাহলে ভূমিকম্প পরিমাপ করার জন্য ব্যবহৃত যন্ত্রটি হলো সিসমোগ্রাফ। ᱱᱚᱣᱟ ᱦᱚᱸ ᱠᱷᱟᱛᱟ ᱨᱮ ᱠᱟᱹᱴᱤᱡ ᱵᱚᱱ ᱱᱳᱴ ᱦᱟᱛᱟᱣᱟ᱾ ভূমিকম্প পরিমাপ করার জন্য ব্যবহৃত যন্ত্রটি হলো সিসমোগ্রাফ। ᱢᱮᱢ, ᱱᱚᱣᱟ ᱥᱤᱥᱢᱳᱜᱨᱟᱯᱷ ᱜᱮ ᱥᱮ ᱤᱭᱟᱹ ᱠᱚ ᱢᱮᱛᱟᱜ ᱠᱟᱱᱟ ᱵᱷᱩᱠᱚᱢᱯᱚᱞᱤᱠ ᱡᱚᱱᱛᱨᱚ? ᱦᱮᱸ, ᱚᱱᱟᱜᱮ ᱦᱩᱭᱩᱜ ᱠᱟᱱᱟ ᱵᱷᱩᱢᱤᱠᱚᱢᱯᱚ ᱡᱚᱱᱛᱨᱚ ᱵᱟ ᱵᱷᱩᱠᱚᱢᱯᱚᱞᱤᱠ ᱡᱚᱱᱛᱨᱚ᱾ ᱢᱟᱱᱮ ᱱᱚᱣᱟ ᱛᱮᱜᱮ ᱟᱵᱚ ᱵᱚᱱ ᱵᱩᱡᱽ ᱫᱟᱲᱮᱭᱟᱜᱼᱟ ᱡᱮ ᱱᱚᱣᱟ ᱡᱟᱭᱜᱟ ᱨᱮ ᱵᱷᱩᱢᱤᱠᱚᱢᱯᱚ ᱦᱩᱭ ᱠᱟᱱᱟ᱾ ᱛᱟᱨᱯᱚᱨ ᱞᱟᱹᱭᱮᱫ ᱛᱟᱵᱚᱱᱟᱭ ভূমিকম্পের তীব্রতা পরিমাপ করা হয় রিক্টার স্কেলে। ᱛᱟᱦᱞᱮ ᱱᱚᱣᱟ ᱨᱤᱠᱴᱟᱨ ᱥᱠᱮᱞ ᱛᱮᱫᱚ ᱪᱮᱫ ᱵᱚᱱ ᱯᱚᱨᱤᱢᱟᱯ ᱫᱟ? ᱟᱵᱚ ᱛᱚ ᱥᱤᱥᱢᱳᱜᱨᱟᱯᱷ ᱛᱮ ᱵᱩᱡᱽ ᱠᱮᱫᱟ ᱵᱚᱱ ᱱᱚᱰᱮ ᱵᱷᱩᱢᱤᱠᱚᱢᱯᱚ ᱦᱩᱭ ᱠᱟᱱᱟ ᱥᱮ ᱵᱟᱝ᱾ ᱮᱵᱟᱨ ᱪᱤᱠᱟᱹ ᱛᱮᱵᱚᱱ ᱵᱩᱡᱟ ᱡᱮ ᱚᱱᱟ ᱵᱷᱩᱢᱤᱠᱚᱢᱯᱚ ᱫᱚ ᱟᱹᱰᱤ ᱡᱳᱨ ᱦᱩᱭ ᱠᱟᱱᱟ ᱥᱮ ᱟᱥᱛᱮ ᱦᱩᱭ ᱠᱟᱱᱟ, ᱪᱤᱠᱟᱹ ᱛᱮᱵᱚᱱ ᱵᱩᱡᱟ? ᱦᱚᱸᱜᱼᱚ ᱱᱚᱣᱟ ᱨᱤᱠᱴᱟᱨ ᱥᱠᱮᱞ ᱛᱮ, ᱱᱚᱣᱟ ᱨᱤᱠᱴᱟᱨ ᱥᱠᱮᱞ ᱫᱟᱨᱟ, ᱚᱱᱟ ᱨᱤᱠᱴᱟᱨ ᱥᱠᱮᱞ ᱫᱤᱭᱮ ᱚᱱᱟ ᱡᱟᱭᱜᱟ ᱯᱚᱨᱤᱢᱟᱱ, ᱛᱟᱨᱯᱚᱨ ᱡᱟᱦᱟᱸ ᱴᱷᱮᱱ ᱠᱚ ᱵᱩᱡᱽ ᱠᱮᱫᱟ ᱡᱮ ᱵᱷᱩᱢᱤᱠᱚᱢᱯᱚ ᱦᱩᱭ ᱠᱟᱱᱟ, ᱛᱟᱨᱯᱚᱨ ᱚᱸᱰᱮ ᱠᱚ ᱧᱮᱞᱟ ᱱᱚᱣᱟ ᱨᱤᱠᱴᱟᱨ ᱥᱠᱮᱞ ᱛᱮ ᱡᱮ ᱚᱸᱰᱮ ᱛᱤᱱᱟᱹᱜᱴᱟ ᱯᱚᱨᱤᱢᱟᱱ ᱚᱱᱟ ᱠᱷᱚᱭ ᱠᱷᱚᱛᱤ ᱵᱟ ᱛᱤᱱᱟᱹᱜᱴᱟ ᱪᱮᱫ ᱵᱮᱥᱤ ᱦᱩᱭ ᱠᱟᱱᱟ ᱥᱮ ᱠᱚᱢ, ᱚᱱᱟ ᱠᱚ ᱵᱩᱡᱽ ᱧᱟᱢᱚᱜᱼᱟ᱾ ভূমিকম্পের তীব্রতা পরিমাপ করা হয় তাহলে রিক্টার স্কেল, ᱱᱚᱣᱟ ᱦᱚᱸ ᱠᱷᱟᱛᱟ ᱨᱮ ᱠᱟᱹᱴᱤᱡ ᱵᱚᱱ ᱚᱞ ᱦᱟᱛᱟᱣᱟ᱾ ᱡᱩᱫᱤ ᱯᱚᱨᱤᱠᱠᱷᱟ ᱨᱮᱠᱚ ᱢᱮᱛᱟ ᱵᱚᱱᱟ ᱡᱮ ভূমিকম্প পরিমাপ করার জন্য ব্যবহৃত যন্ত্র, ᱡᱚᱱᱛᱨᱚ ᱡᱚᱠᱷᱚᱱ ᱞᱟᱹᱭᱟᱭ ᱛᱚᱠᱷᱚᱱ ᱫᱚ ᱥᱤসমᱳᱜᱨᱟᱯᱷ, ᱟᱨ ᱡᱩᱫᱤ ᱞᱟᱹᱭᱟᱭ ᱵᱷᱩᱢᱤᱠᱚᱢᱯᱮᱨ ᱛᱤᱵᱨᱚᱛᱟ ᱚᱠᱟ ᱥᱠᱮᱞ ᱛᱮ ᱢᱟᱯᱚᱜ ᱜᱮᱭᱟ, ᱩᱱᱠᱷᱟᱱ ᱫᱚ ᱵᱚᱱ ᱨᱤᱠᱴᱟᱨ ᱥᱠᱮᱞ᱾ ᱯᱚᱨ ᱞᱟᱹᱭᱫᱟᱭ ᱡᱮ ᱱᱚᱣᱟ ᱡᱮ ᱵᱷᱩᱢᱤᱠᱚᱢᱯᱚ ᱯᱟᱲᱦᱟᱣ ᱠᱮᱫᱟ ᱵᱚᱱ, ᱚᱱᱟ ᱨᱮᱱᱟᱜ ᱟᱵᱟᱨ ᱵᱷᱩᱢᱤᱠᱚᱢᱯᱚ ᱨᱮ ᱛᱚᱨᱚᱝᱜᱚ ᱢᱮᱱᱟᱜ ᱛᱟᱵᱚᱱᱟ᱾ ᱱᱚᱰᱮ ᱞᱟᱹᱭᱫᱟᱭ ভূমিকম্পের তরঙ্গকে দেহ তরঙ্গ এবং পৃষ্ঠ তরঙ্গে ভাগ করা হয়। ᱵᱷᱩᱢᱤᱠᱚᱢᱯᱚ ᱟᱵᱟᱨ ᱛᱤᱱᱟᱹᱜ ᱵᱷᱟᱜᱽ ᱛᱮᱠᱚ ᱵᱷᱟᱜᱽ ᱫᱟ? ᱚᱱᱟ ᱦᱩᱭᱩᱜ ᱠᱟᱱᱟ ᱫᱮᱦᱚ ᱛᱚᱨᱚᱝᱜᱚ ᱟᱨ ᱯᱨᱤᱥᱴᱷᱚ ᱛᱚᱨᱚᱝᱜᱚ᱾ ᱞᱟᱹᱭᱫᱟᱭ ᱫᱮᱦᱚ ᱛᱚᱨᱚᱝᱜᱚকে ᱟᱵᱟᱨ, দেহ তরঙ্গকে আবার পি তরঙ্গ এবং এস তরঙ্গে ভাগ করা হয়। ᱱᱚᱰᱮ ᱯᱨᱟᱛᱷᱚᱢᱤᱠ ᱵᱟ ᱯᱤ ᱛᱚᱨᱚᱝᱜᱚ᱾ ᱱᱚᱰᱮ ᱞᱟᱹᱭᱫᱟᱭ, ᱱᱚᱣᱟ ᱛᱚᱨᱚᱝᱜᱚ ᱞᱟᱹᱭᱫᱟᱭ সমস্ত ভূমিকম্প তরঙ্গের মধ্যে দ্রুততম এবং কেন্দ্রস্থলে পৌঁছানোর জন্য প্রথম তরঙ্গ। এই তরঙ্গগুলি কঠিন, তরল এবং গ্যাসের মধ্য দিয়ে যায়। হয় ধাক্কা বা টানের মাধ্যমে প্রতি সেকেন্ডে গড়ে 5.3 কিমি থেকে 10.6 কিমি বেগে। ᱛᱟᱦᱞᱮ ᱱᱤᱱᱟᱹᱜ ᱵᱮᱜᱽ ᱛᱮ ᱪᱟᱞᱟᱜ ᱜᱮᱭᱟᱭ᱾ ᱯᱨᱟᱛᱷᱚᱢᱤᱠ ᱵᱟ ᱯᱤ ᱛᱚᱨᱚᱝᱜᱚ ᱫᱚ ᱛᱟᱦᱞᱮ ᱪᱮᱫ ᱪᱮᱫ ᱢᱟᱫᱽᱫᱷᱚᱢ ᱛᱮ ᱪᱟᱞᱟᱣ ᱫᱟᱲᱮᱭᱟᱜᱼᱟᱭ? ᱚᱱᱟ ᱞᱟᱹᱭᱫᱟᱭ ᱡᱮ ᱚᱱᱟ ᱛᱚᱨᱚᱝᱜᱚ ᱫᱚ ᱠᱚᱴᱷᱤᱱ, ᱛᱚᱨᱚᱞ, ᱜᱮᱥᱤᱭᱚ, ᱚᱱᱟ ᱯᱮᱭᱟ ᱢᱟᱫᱽᱫᱷᱚᱢ ᱛᱮᱜᱮ ᱪᱟᱞᱟᱣ ᱫᱟᱲᱮᱭᱟᱜᱼᱟᱭ᱾ ᱛᱟᱨᱯᱚᱨ ᱵᱚᱱ ᱧᱮᱞᱟ ᱟᱵᱚᱣᱟᱜ ᱢᱟᱫᱽᱫᱷᱚᱢᱤᱠ ᱵᱟ ᱮᱥ ᱛᱚᱨᱚᱝᱜᱚ᱾ কেবল কঠিন পদার্থের মধ্য দিয়ে ভ্রমণ করে। ᱱᱩᱭ ᱫᱚ ᱥᱩᱫᱷᱩᱢᱟᱛᱨᱚ ᱠᱚᱴᱷᱤᱱ ᱯᱚᱫᱟᱨᱛᱷᱚ ᱪᱮᱛᱟᱱ ᱛᱮᱜᱮ ᱮᱠᱢᱟᱛᱨᱚ ᱪᱟᱞᱟᱣ ᱫᱟᱲᱮᱭᱟᱜᱼᱟ᱾ এই অনুপ্রস্থ তরঙ্গগুলি যেদিকে ছড়িয়ে পড়ে, সেই দিকে লম্বালম্বি লম্বভাবে ভূমিকে কাঁপায়, অর্থাৎ কাঁপে। এই তরঙ্গগুলির গড় বেগ প্রতি সেকেন্ডে 1 কিমি থেকে 8 কিমি প্রতি সেকেন্ডে। ᱛᱟᱨᱯᱚᱨ ᱞᱟᱹᱭᱫᱟᱭ ᱯᱨᱤᱥᱴᱷᱚ ᱛᱚᱨᱚᱝᱜᱚ ᱵᱟ ᱮᱞ ᱛᱚᱨᱚᱝᱜᱚ᱾ ᱞᱟᱹᱭᱫᱟᱭ ᱡᱮ ᱯᱤ ᱛᱚᱨᱚᱝᱜᱮর অনুরূপ, তবে এগুলি মূলত ভূপৃষ্ঠ বরাবর ভ্রমণ করে। ᱱᱩᱭ ᱫᱚ ᱚᱠᱟ ᱥᱮᱫ ᱛᱮ ᱪᱟᱞᱟᱜ ᱜᱮᱭᱟᱭ? ᱮᱠᱢᱟᱛᱨᱚ ᱥᱩᱫᱷᱩ ᱵᱷূᱯᱨᱤᱥᱴᱷᱚ ᱵᱚᱨᱟᱵᱚᱨ ᱜᱮ᱾ ᱞᱟᱹᱭᱫᱟᱭ এই তরঙ্গগুলি তুলনামূলকভাবে ধীর গতিতে ভ্রমণ করে এবং সবচেয়ে ধ্বংসাত্মক। ᱱᱚᱣᱟ ᱛᱚᱨᱚᱝᱜᱚ ᱠᱚ ᱢᱚᱫᱽᱫᱷᱮ ᱡᱷᱚᱛᱚ ᱠᱷᱚᱱ ᱠᱷᱚᱭ ᱠᱷᱚᱛᱤ ᱚᱨᱛᱷᱟᱛ ᱫᱷᱚᱝᱥᱚ ᱜᱮᱭᱟᱭ ᱚᱠᱚᱭ? ᱚᱠᱚᱭᱴᱟᱜ ᱛᱚᱨᱚᱝᱜᱚ? ᱱᱩᱭ ᱯᱨᱤᱥᱴᱷᱚ ᱛᱚᱨᱚᱝᱜᱚ ᱵᱟ ᱮᱞ ᱛᱚᱨᱚᱝᱜᱚ᱾ এই তরঙ্গগুলির গড় বেগ প্রতি সেকেন্ডে 1 কিমি থেকে 5 কিমি প্রতি সেকেন্ড। ᱛᱟᱦᱞᱮ ᱱᱚᱰᱮ ᱱᱚᱣᱟ ᱠᱟᱹᱴᱤᱡ ᱚᱞ ᱦᱟᱛᱟᱣ ᱟᱵᱚᱱ ᱡᱮ ᱯᱨᱤᱥᱴᱷᱚ ᱛᱚᱨᱚᱝᱜᱚ ᱵᱟ ᱮᱞ ᱛᱚᱨᱚᱝᱜᱚ ᱥᱚᱵᱪᱮᱭᱮ ধ্বংসাত্মক তরঙ্গ। যে পৃষ্ঠ তরঙ্গ বা এল তরঙ্গ সবচেয়ে ধ্বংসাত্মক, অর্থাৎ ধ্বংস সাধন ক্ষমতা বেশি। ᱱᱚᱜᱼᱚ ᱱᱚᱣᱟ ᱯᱚᱭᱮᱱᱴ ᱦᱚᱸ ᱢᱟᱱᱮ ᱯᱨᱚᱪᱩᱨ ᱯᱚᱨᱤᱠᱠᱷᱟ ᱨᱮ ᱧᱩᱨᱩᱜ ᱜᱮᱭᱟ ᱡᱮ ᱵᱷᱩᱢᱤᱠᱚᱢᱯᱚ ᱨᱮᱱᱟᱜ ᱚᱠᱟᱴᱟᱜ ᱛᱚᱨᱚᱝᱜᱚ ᱡᱷᱚᱛᱚ ᱠᱷᱚᱱ ᱠᱷᱚᱭ ᱠᱷᱚᱛᱤ ᱵᱮᱥᱤ ᱠᱚᱨᱟᱣᱟᱭ ᱵᱟ ধ্বংসাত্মক᱾ ᱩᱱ ᱥᱚᱢᱚᱭ ᱱᱚᱰᱮ ᱩᱛᱛᱚᱨ ᱦᱩᱭᱩᱜᱼᱟ ᱯᱨᱤᱥᱴᱷᱚ ᱛᱚᱨᱚᱝᱜᱚ ᱵᱟ L ᱛᱚᱨᱚᱝᱜᱚ᱾ ᱱᱚᱰᱮ ᱡᱮᱢᱚᱱ ᱥᱩᱱᱟᱢᱤ, ᱥᱩᱱᱟᱢᱤ ᱫᱚ ᱪᱮᱫ ᱠᱟᱱᱟ? জাপানি শব্দ। এর আক্ষরিক শাব্দিক অর্থ পোতাশ্রয়ের ঢেউ। এখানে সু অর্থাৎ বন্দর এবং হারবার এবং নামি অর্থাৎ সামুদ্রিক ঢেউ। সুনামির উৎপত্তি সমুদ্রস্থলে। ᱞᱟᱹᱭᱫᱟᱭ ᱥᱩᱱᱟᱢᱤ ᱫᱚ ᱚᱠᱟᱨᱮ ᱦᱩᱭᱩᱜᱼᱟ? ᱥᱚᱢᱩᱫᱨᱚ ᱥᱛᱷᱚᱞ᱾ সমুদ্র তলদেশে প্রবল ভূমিকম্প সংঘটিত হলে সমুদ্রপৃষ্ঠে বিশাল যে ঢেউয়ের সৃষ্টি হয় তাকে সুনামি বলে। ᱞᱟᱹᱭᱫᱟᱭ ᱡᱮ ᱵᱷᱩᱢᱤᱠᱚᱢᱯᱚ ᱥᱚᱢᱚᱭ ᱥᱚᱢᱩᱫᱨᱚ ᱛᱚᱞᱚᱫᱮᱥ ᱨᱮ ᱡᱮ ᱫᱚᱢᱮ ᱵᱚᱲᱚ ᱵᱚᱲᱚ ᱰᱷᱮᱣ ᱨᱮᱱᱟᱜ ᱥᱨᱤᱥᱴᱤᱜᱼᱟ, ᱟᱹᱰᱤ ᱩᱸᱪᱩ ᱩᱸᱪᱩ, ᱚᱱᱟᱜᱮ ᱦᱩᱭᱩᱜ ᱠᱟᱱᱟ ᱥᱩᱱᱟᱢᱤ᱾ সুনামি সৃষ্টির কারণ ᱱᱚᱰᱮ ᱞᱟᱹᱭᱫᱟᱭ, সমুদ্র তলদেশে ভূমিকম্প হলে তা সমুদ্রের মাটিকে নাড়িয়ে দেয়। এই কম্পন জলে সঞ্চালিত হয়ে সুনামির উৎপত্তি করে। তারপরে দেয়, সমুদ্র সমতলে 20 থেকে 30 কিলোমিটার গভীরে ভূমিকম্প হলে সুনামি হতে পারে। ᱞᱟᱹᱭᱫᱟᱭ ᱡᱟᱦᱟᱸ ᱨᱮ ᱥᱚᱢᱩᱫᱨᱚ ᱥᱚᱢᱚᱛᱚᱞ ᱨᱮ ᱡᱩᱫᱤ ᱚᱸᱰᱮ ᱵᱷᱩᱢᱤᱠᱚᱢᱯᱚ ᱦᱩᱭᱩᱜᱼᱟ, ᱛᱟᱦᱚᱞᱮ ᱚᱸᱰᱮ ᱜᱮ ᱟᱵᱟᱨ ᱥᱩᱱᱟᱢᱤ ᱦᱚᱸ ᱦᱩᱭ ᱫᱟᱲᱮᱭᱟᱜᱼᱟ᱾ আগ্নেয়গিরির অগ্ন্যুৎপাতের কারণে সুনামি হতে পারে। ᱛᱟᱨᱯᱚᱨ ᱞᱟᱹᱭᱫᱟᱭ উপকূলীয় ভূমিধসের কারণে সুনামি হতে পারে। ᱵᱷᱩᱢᱤᱫᱷᱚᱥ ᱟᱬᱜᱚ ᱞᱮᱱᱠᱷᱟᱱ ᱦᱚᱸ ᱚᱸᱰᱮ ᱦᱚᱸ ᱥᱩᱱᱟᱢᱤ ᱦᱩᱭ ᱫᱟᱲᱮᱭᱟᱜᱼᱟ᱾ ᱞᱟᱹᱭᱫᱟᱭ উল্কাপাতের প্রভাবের কারণেও সুনামি হতে পারে। ᱡᱚᱠᱷᱚᱱ ᱩᱞᱠᱟᱯᱟᱛ ᱦᱩᱭᱩᱜ ᱜᱮᱭᱟ, ᱚᱱᱟ ᱠᱟᱨᱚᱱ ᱛᱮᱦᱚᱸ ᱥᱩᱱᱟᱢᱤ ᱦᱩᱭ ᱫᱟᱲᱮᱭᱟᱜᱼᱟ᱾ ᱱᱚᱰᱮ ᱥᱩᱱᱟᱢᱤ ᱨᱮᱱᱟᱜ ᱩᱫᱟᱦᱚᱨᱚᱱ ᱡᱮᱢᱚᱱ ᱢᱮᱢ, ᱱᱚᱰᱮ ᱤᱭᱟᱹ ᱦᱚᱸᱛᱚ ᱦᱩᱭᱩᱜᱼᱟ, ᱚᱜᱽᱱᱩৎᱯᱟᱛ ᱡᱚᱠᱷᱚᱱ ᱦᱩᱭᱩᱜᱼᱟ᱾ ᱦᱮᱸ, ᱚᱱᱮ ᱟᱜᱽᱱᱮᱭᱚᱜᱤᱨᱤ ᱨᱮᱱᱟᱜ ᱛᱚᱞᱚᱫᱮᱥ ᱨᱮ ᱡᱟᱦᱟᱸ ᱛᱚᱞᱚᱫᱮᱥ ᱨᱮ ᱩᱱ ᱥᱚᱢᱚᱭ ᱦᱩᱭ ᱫᱟᱲᱮᱭᱟᱜᱼᱟ᱾ ᱱᱚᱰᱮ ᱥᱩᱱᱟᱢᱤ ᱨᱮᱱᱟᱜ ᱩᱫᱟᱦᱚᱨᱚᱱ ᱡᱮᱢᱚᱱ ᱱᱚᱰᱮ ᱢᱮᱱᱟᱜ ᱛᱟᱵᱚᱱᱟ ᱦᱟᱣᱟᱭ দ্বীপের হিলোকে প্লাবিত করেছিল একটি সুনামি। ᱛᱟᱨᱯᱚᱨᱮ ᱡᱮᱢᱚᱱ ᱟᱵᱚ ᱵᱷᱟᱨᱚᱛ ᱢᱚᱦᱟᱥᱟᱜᱚᱨ ᱨᱮ ᱦᱩᱭ ᱞᱮᱱ ᱛᱟᱵᱚᱱᱟ 2004 ᱥᱟᱞ ᱨᱮ, ᱩᱱ ᱥᱚᱢᱚᱭ ᱵᱮᱯᱚᱠ ᱠᱷᱚᱭ ᱠᱷᱚᱛᱤ ᱦᱩᱭ ᱞᱮᱱᱟ᱾ ᱱᱚᱰᱮ ᱦᱚᱸᱜᱼᱚᱭ ᱱᱤᱱᱟᱹᱜ ᱜᱟᱱ ᱦᱚᱲ ᱠᱚ ᱜᱚᱡ ᱞᱮᱱ ᱛᱟᱵᱚᱱᱟ, 2,30,000 ᱞᱮᱠᱟ᱾ ᱛᱟᱨᱯᱚᱨᱮ ᱱᱚᱰᱮ ᱟᱨᱚ, ᱛᱟᱨᱯᱚᱨᱮ 2011 ᱥᱟᱞ ᱨᱮ ᱟᱨ ᱢᱤᱫᱴᱮᱱ ᱦᱩᱭ ᱞᱮᱱ ᱛᱟᱵᱚᱱᱟ, ᱚᱱᱟ ᱫᱚ ᱥᱮᱨᱚᱠᱚᱢ ᱠᱷᱚᱭ ᱠᱷᱚᱛᱤ ᱵᱟᱝ ᱦᱩᱭ ᱠᱟᱱᱟ᱾ ᱱᱚᱜᱼᱚ ᱱᱚᱝᱠᱟ ᱵᱷᱟᱵᱮ ᱯᱩᱨᱟᱹ ᱮᱠᱫᱚᱢ ᱫᱟᱜ ᱠᱚ ᱟᱹᱪᱩᱨ ᱟᱠᱟᱜᱼᱟ ᱥᱩᱱᱟᱢᱤ ᱨᱮ᱾ ᱛᱟᱨᱯᱚᱨᱮᱱᱟᱜ ᱯᱚᱭᱮᱱᱴ ᱦᱩᱭᱩᱜ ᱠᱟᱱ ᱛᱟᱵᱚᱱᱟ ᱠᱚᱭᱞᱟ᱾ ᱟᱵᱚ ᱵᱟᱰᱟᱭᱟᱵᱚᱱ, ᱮᱱᱟᱱᱚᱜ ᱯᱟᱲᱦᱟᱣ ᱠᱟᱫᱟ ᱵᱚᱱ ᱡᱮ ᱯᱟᱞᱚᱞᱤᱠ ᱥᱤᱞᱟ ᱨᱮᱜᱮ ᱡᱤᱵᱟᱥᱥᱚ, ᱠᱚᱭᱞᱟ, ᱚᱸᱰᱮ ᱜᱮ ᱟᱵᱟᱨ ᱚᱱᱮ ᱡᱮ ᱟᱞᱳᱲᱚᱱ ᱠᱚ ᱥᱨᱤᱥᱴᱤᱜ ᱠᱟᱱᱟ, ᱚᱸᱰᱮ ᱵᱷᱩᱢᱤᱠᱚᱢᱯᱚ ᱦᱩᱭᱩᱜ ᱠᱟᱱᱟ, ᱥᱩᱱᱟᱢᱤ, ᱚᱱᱟ ᱠᱚ ᱡᱷᱚᱛᱚ᱾ ᱠᱚᱭᱞᱟ, ᱱᱚᱣᱟ ᱛᱟᱦᱚᱞᱮ ᱱᱤᱛᱚᱜ ᱵᱚᱱ ᱧᱮᱞ ᱞᱮᱜᱮ᱾ ᱠᱚᱭᱞᱟ ᱫᱚ ᱤᱝᱨᱮᱡᱤ ᱛᱮᱵᱚᱱ ᱢᱮᱛᱟᱜ ᱠᱟᱱᱟ ᱠᱳᱞ᱾ ᱞᱟᱹᱭᱫᱟᱭ ᱮᱠ ᱯᱨᱚᱠᱟᱨᱮᱨ জীবাশ্ম জ্বালানি। ᱛᱟᱦᱚᱞᱮ ᱠᱚᱭᱞᱟ ᱫᱚ ᱪᱮᱫ ᱠᱟᱱ ᱛᱟᱵᱚᱱᱟ? ᱢᱤᱫ ᱯᱨᱚᱠᱟᱨ ᱡᱤᱵᱟᱥᱥᱚ ᱡᱟᱞᱟᱱᱤ ᱠᱟᱱ ᱛᱟᱵᱚᱱᱟ᱾ প্রাচীনকালের বৃক্ষ প্রাচীনকালের বৃক্ষ দীর্ঘদিন মাটির তলায় চাপা পড়ে ধীরে ধীরে কয়লায় পরিণত হয়। ᱛᱟᱦᱚᱞᱮ ᱠᱚᱭᱞᱟ ᱪᱮᱫᱠᱟ ᱠᱟᱛᱮ ᱛᱳᱭᱨᱤᱜ ᱠᱟᱱ ᱛᱟᱵᱚᱱᱟ? ᱞᱟᱹᱭᱫᱟᱭ ᱟᱹᱰᱤ ᱡᱩᱜᱽ ᱞᱟᱦᱟᱨᱮ ᱡᱚᱠᱷᱚᱱ ᱫᱟᱨᱮ ᱠᱚ, ᱞᱟᱹᱭᱫᱟᱭ ᱡᱮ ᱦᱟᱥᱟ ᱞᱟᱛᱟᱨ ᱨᱮ ᱪᱟᱯᱟ ᱯᱟᱲᱟᱜ ᱠᱟᱱᱟ, ᱩᱱ ᱥᱚᱢᱚᱭ ᱚᱱᱟ ᱠᱚ ᱟᱹᱰᱤ ᱫᱤᱱ ᱛᱟᱦᱮᱸ ᱯᱷᱚᱞᱮ ᱞᱟᱹᱭᱫᱟᱭ ᱡᱮ ᱠᱚᱭᱞᱟ ᱥᱨᱤᱥᱴᱤᱜ ᱠᱟᱱᱟ᱾ সাধারণত কয়লা কালো বর্ণের হয়ে থাকে। ᱞᱟᱹᱭᱫᱟᱭ ᱠᱚᱭᱞᱟ ᱨᱮᱱᱟᱜ ᱨᱚᱝ ᱪᱮᱫ ᱞᱮᱠᱟ ᱦᱩᱭᱩᱜ ᱜᱮᱭᱟ? ᱦᱮᱸᱫᱮ ᱦᱩᱭᱩᱜ ᱜᱮᱭᱟ᱾ কার্বনের একটি রূপ। ᱱᱚᱣᱟ ᱠᱚᱭᱞᱟ ᱦᱩᱭᱩᱜ ᱠᱟᱱᱟ ᱠᱟᱨᱵᱚᱱ ᱨᱮᱱᱟᱜ ᱢᱤᱫᱴᱮᱱ ᱨূᱯ᱾ কাঠ কয়লা কাঠ হতে এবং খনিজ কয়লা খনিতে পাওয়া যায়। ᱠᱟᱴ ᱠᱚ ᱡᱩᱫᱤ ᱵᱚᱱ ᱫᱷᱚᱨᱟᱣᱟ, ᱚᱱᱟ ᱠᱷᱟᱱ ᱞᱟᱹᱭᱫᱟᱭ ᱡᱟᱦᱟᱸ ᱧᱟᱢᱚᱜᱼᱟ, ᱚᱱᱟ ᱫᱚ ᱦᱩᱭᱮᱱ ᱛᱟᱵᱚᱱᱟ ᱠᱟᱴ ᱠᱚᱭᱞᱟ, ᱟᱨ ᱠᱷᱚᱱᱤ ᱠᱷᱚᱱ ᱡᱟᱦᱟᱸ, ᱚᱱᱟ ᱫᱚ ᱠᱷᱚᱱᱤᱡᱚ ᱠᱚᱭᱞᱟ᱾ ᱞᱟᱹᱭᱫᱟᱭ ᱡᱮ ᱤন্দᱳᱱᱮᱥᱤᱭᱟ, ᱵᱷᱟᱨᱚᱛ, ᱪᱤᱱ প্রভৃতি দেশে কয়লা খনি আছে। ᱟᱵᱚ ᱯᱚᱥᱪᱤᱢ ᱵᱚᱝᱜᱚ ᱨᱮ ᱚᱠᱟᱨᱮ ᱠᱚᱭᱞᱟ ᱠᱷᱚᱱᱤ ᱢᱮᱱᱟᱜ ᱛᱟᱵᱚᱱᱟ, ᱞᱟᱹᱭ ᱫᱟᱲᱮᱭᱟᱜᱼᱟ ᱯᱮ? ᱨᱟᱱᱤᱜᱚᱸᱡᱽ, ᱡᱷᱚᱨᱤᱭᱟ᱾ ᱦᱮᱸ, ᱳᱭ ᱟᱥᱟᱱᱥᱳᱞ ᱨᱟᱱᱤᱜᱚᱸᱡᱽ ᱡᱟᱦᱟᱸ, ᱚᱸᱰᱮ ᱢᱮᱱᱟᱜ ᱛᱟᱵᱚᱱᱟ᱾ ᱞᱟᱹᱭᱫᱟᱭ ᱡᱮ কয়লাকে কালো হীরা বা ব্ল্যাক ডায়মন্ড বলা হয়। ᱱᱚᱣᱟ ᱦᱚᱸ ᱫᱚᱢᱮ ᱯᱚᱨᱤᱠᱠᱷᱟ ᱨᱮ ᱧᱩᱨᱩᱜ ᱜᱮᱭᱟ ᱡᱮ ব্ল্যাক ডায়মন্ড বা কালো হীরা কাকে বলা হয়। ᱱᱚᱣᱟ ᱠᱟᱹᱴᱤᱡ ᱯᱚᱭᱮᱱᱴ ᱦᱟᱛᱟᱣ ᱟᱵᱚᱱ, কয়লাকে কালো হীরা বা ব্ল্যাক ডায়মন্ড বলা হয়। ᱚᱸᱰᱮ ᱦᱚᱸᱜᱼᱚ ᱱᱚᱣᱟ ᱯᱚᱭᱮᱱᱴটা, কয়লাকে কালো হীরা বা ব্ল্যাক ডায়মন্ড বলা হয়। ᱱᱚᱰᱮ ᱠᱚᱭᱞᱟ ᱟᱵᱟᱨ ᱯᱩᱱ ᱦᱟᱹᱴᱤᱧ ᱛᱮ ᱵᱷᱟᱜᱽ ᱠᱟᱱᱟ᱾ ᱠᱚᱭᱞᱟ ᱨᱮᱱᱟᱜ ᱢᱟᱱᱮ ᱯᱩᱱᱭᱟ ᱵᱷᱟᱜᱽ ᱢᱮᱱᱟᱜᱼᱟ᱾ ᱪᱮᱫ ᱪᱮᱫ? ᱠᱚᱭᱞᱟকে ᱞᱟᱹᱭᱫᱟᱭ, কয়লাকে চারটি শ্রেণীতে ভাগ করা যায়। ᱯᱩᱱᱭᱟ ᱦᱟᱹᱴᱤᱧ ᱛᱮ ᱠᱚᱭᱞᱟ ᱠᱚ ᱵᱷᱟᱜᱽ ᱠᱟᱫᱟ᱾ ᱪᱮᱫ ᱪᱮᱫ? ᱯᱤᱴ ᱠᱚᱭᱞᱟ, ᱯᱤᱴ ᱠᱚᱭᱞᱟ, ᱞᱤᱜᱱᱟᱭᱤᱴ, ᱛᱟᱨᱯᱚᱨᱮ ᱦᱩᱭᱮᱱ ᱛᱟᱵᱚᱱᱟ ᱵᱤᱴᱩᱢᱤᱱᱟᱥ, ᱮᱱᱛᱷᱨᱟᱥᱟᱭᱤᱴ᱾ ᱞᱟᱹᱭᱫᱟᱭ ᱮᱱᱛᱷᱨᱟᱥᱟᱭᱤᱴ, ᱮᱨᱯᱚᱨ ᱱᱚᱣᱟ ᱯᱚᱭᱮᱱᱴ ᱵᱚᱱ ᱧᱮᱞ ᱞᱮᱜᱮ᱾ ᱮᱱᱛᱷᱨᱟᱥᱟᱭᱤᱴ ᱞᱟᱹᱭᱫᱟᱭ যে সবচেয়ে উন্নত মানের কয়লা, এতে প্রায় 80 থেকে 90% কার্বন থাকে। ᱞᱟᱹᱭᱫᱟᱭ ᱛᱟᱦᱚᱞᱮ ᱡᱷᱚᱛᱚ ᱠᱷᱚᱱ ᱵᱷᱟᱜᱮ ᱠᱚᱭᱞᱟ ᱚᱠᱟᱴᱟᱜ ᱠᱟᱱ ᱛᱟᱵᱚᱱᱟ? ᱮᱱᱛᱷᱨᱟᱥᱟᱭᱤᱴ, ᱡᱷᱚᱛᱚ ᱠᱷᱚᱱ ᱩᱱᱱᱚᱛᱚ ᱢᱟᱱᱮᱨ᱾ ᱱᱚᱣᱟ ᱱᱚᱰᱮ ᱦᱚᱸ ᱠᱟᱹᱴᱤᱡ ᱢᱤᱫᱴᱮᱱ ᱯᱚᱭᱮᱱᱴ ᱦᱟᱛᱟᱣ ᱛᱟᱵᱚᱱ ᱯᱮ ᱡᱮ সব থেকে উন্নত মানের কয়লা হলো ᱮᱱᱛᱷᱨᱟᱥᱟᱭᱤᱴ᱾ ᱚᱨᱛᱷᱟᱛ ᱦᱚᱸᱜᱼᱚ ᱱᱚᱣᱟ ᱮᱱᱛᱷᱨᱟᱥᱟᱭᱤᱴ, ᱱᱚᱣᱟ ᱠᱚᱭᱞᱟᱴᱟ ᱦᱩᱭᱮᱱ ᱛᱟᱵᱚᱱᱟ ᱡᱷᱚᱛᱚ ᱠᱷᱚᱱ ᱩᱱᱱᱚᱛᱚ ᱢᱟᱱᱮᱨ ᱠᱚᱭᱞᱟ᱾ ᱦᱚᱸᱜᱼᱚ ᱱᱚᱣᱟ ᱡᱷᱚᱛᱚ ᱠᱷᱚᱱ ᱵᱷᱟᱜᱮ ᱠᱚᱭᱞᱟ ᱦᱩᱭᱩᱜ ᱠᱟᱱ ᱛᱟᱵᱚᱱᱟ ᱮᱱᱛᱷᱨᱟᱥᱟᱭᱤᱴ᱾ ᱱᱚᱣᱟ ᱨᱮ ᱞᱟᱹᱭᱫᱟᱭ ᱡᱮ এতে প্রায় 80 থেকে 90% কার্বন থাকে। ᱛᱟᱨᱯᱚᱨ ᱞᱟᱹᱭᱫᱟᱭ ᱵᱤᱴᱩᱢᱤᱱᱟᱥ, এটি ভারতে সবচেয়ে বেশি পাওয়া যায়। ᱛᱟᱦᱚᱞᱮ ᱟᱵᱚ ᱱᱚᱣᱟ ᱠᱚᱨᱮ ᱡᱷᱚᱛᱚ ᱠᱷᱚᱱ ᱵᱮᱥᱤ ᱚᱠᱟᱴᱟᱜ ᱠᱚᱭᱞᱟ ᱧᱟᱢᱚᱜ ᱜᱮᱭᱟ? ᱱᱚᱣᱟ ᱵᱤᱴᱩᱢᱤᱱᱟᱥ, ᱵᱤᱴᱩᱢᱤᱱᱟᱥ ᱥᱨᱮᱱᱤ ᱨᱮᱱᱟᱜ ᱠᱚᱭᱞᱟ ᱵᱮᱥᱤ ᱧᱟᱢᱚᱜᱼᱟ᱾ ᱛᱟᱨᱯᱚᱨ ᱞᱟᱹᱭᱫᱟᱭ ᱞᱤᱜᱱᱟᱭᱤᱴ, ᱱᱚᱣᱟ ᱫᱚ ᱱᱤᱢᱱᱚ ᱢᱟᱱᱮᱨ ᱠᱚᱭᱞᱟ ᱠᱟᱱᱟ, ᱵᱟᱫᱟᱢᱤ ᱨᱚᱝ ᱦᱩᱭᱩᱜ ᱜᱮᱭᱟ, ᱩᱱᱟᱹᱜᱴᱟ ᱦᱮᱸᱫᱮ ᱫᱚ ᱵᱟᱝ ᱦᱩᱭᱩᱜ ᱜᱮᱭᱟ᱾ ᱟᱨ ᱯᱤᱴ ᱠᱚᱭᱞᱟ, এটি ᱞᱟᱹᱭᱫᱟᱭ কয়লা গঠনের প্রক্রিয়ার মধ্যম পর্যায়ে, এতে 40%-এরও কম কার্বন রয়েছে। ᱞᱟᱹᱭᱫᱟᱭ ᱡᱮ ᱱᱚᱣᱟ ᱨᱮᱫᱚ ᱠᱟᱨᱵᱚᱱ ᱨᱮᱱᱟᱜ ᱯᱚᱨᱤᱢᱟᱱ ᱠᱚᱢ ᱛᱟᱦᱮᱱ ᱠᱟᱱᱟ᱾ ᱮᱨᱯᱚᱨ ᱟᱵᱚ ᱵᱚᱱ ᱯᱟᱲᱦᱟᱣᱟ ᱱᱚᱜᱼᱚ ᱱᱚᱣᱟ ᱠᱚ ᱡᱟᱦᱟᱸ ᱠᱚᱭᱞᱟ ᱵᱚᱱ ᱯᱟᱲᱦᱟᱣ ᱠᱮᱫᱟ, ᱡᱤᱵᱟᱥᱥᱚ, ᱵᱷᱩᱢᱤᱠᱚᱢᱯᱚ, ᱢᱟᱱᱮ ᱠᱚᱭᱞᱟ, ᱡᱤᱵᱟᱥᱥᱚ, ᱚᱸᱰᱮ ᱠᱷᱚᱱ ᱜᱮ ᱟᱵᱚᱣᱟᱜ ᱵᱷᱩᱢᱤᱠᱚᱢᱯᱚ, ᱥᱩᱱᱟᱢᱤ, ᱚᱱᱟ ᱠᱚ ᱚᱸᱰᱮ ᱦᱤᱡᱩᱜ ᱠᱟᱱ ᱛᱟᱵᱚᱱᱟ, ᱳᱭ ᱡᱚᱱᱱᱮ ᱚᱱᱟ ᱯᱚᱭᱮᱱᱴ ᱦᱚᱸ ᱚᱸᱰᱮ ᱯᱟᱲᱦᱟᱣ ᱦᱩᱭᱱᱟ᱾ ᱛᱟᱦᱞᱮ ᱱᱤᱛᱚᱜ ᱫᱚ ᱪᱚᱞᱚ ᱧᱮᱞ ᱞᱮᱜᱮ ᱵᱚᱱ ᱨᱩᱯᱟᱱᱛᱚᱨᱤᱛᱚ ᱥᱤᱞᱟ᱾ ᱛᱟᱦᱞᱮ ᱨᱩᱯᱟᱱᱛᱚᱨᱤᱛᱚ ᱥᱤᱞᱟ ᱫᱚ ᱚᱠᱟ, ᱪᱮᱫ ᱵᱚᱱ ᱢᱮᱛᱟᱜ ᱠᱟᱱᱟ ᱵᱟ ᱚᱠᱟᱴᱟᱜ ᱠᱟᱱ ᱛᱟᱵᱚᱱᱟ? ᱞᱟᱹᱭᱫᱟᱭ আগ্নেয় বা পাললিক শিলা উচ্চ তাপমাত্রা বা চাপের প্রভাবে পরিবর্তিত হয়ে যে শিলা তৈরি হয় তাকে রূপান্তরিত শিলা বলে। ᱚᱱᱮ ᱡᱮ ᱡᱟᱦᱟᱸ ᱠᱚ ᱟᱜᱽᱱᱮᱭᱚ ᱥᱤᱞᱟ ᱠᱟᱱᱟ, ᱟᱵᱟᱨ ᱡᱟᱦᱟᱸ ᱠᱚ ᱯᱟᱲᱦᱟᱣ ᱠᱮᱫᱟ ᱵᱚᱱ ᱯᱟᱞᱚᱞᱤᱠ ᱥᱤᱞᱟ, ᱚᱱᱟ ᱠᱚᱜᱮ ᱞᱟᱹᱭᱫᱟᱭ, ᱢᱟᱱᱮ ᱩᱪᱪᱚ ᱛᱟᱯᱢᱟᱛᱨᱟ, ᱚᱨᱛᱷᱟᱛ ᱯᱨᱚᱪᱩᱨ ᱛᱟᱯᱮ ᱧᱟᱢ ᱞᱮᱠᱷᱟᱱ ᱟᱨ ᱪᱟᱯ, ᱚᱱᱟᱠᱤᱱ ᱵᱟᱨᱭᱟ ᱢᱤᱞᱮ ᱯᱚᱨᱤᱵᱚᱨᱛᱚᱱ ᱠᱟᱛᱮ ᱡᱟᱦᱟᱸ ᱥᱤᱞᱟ ᱛᱚᱭᱨᱤᱜ ᱠᱟᱱ ᱛᱟᱵᱚᱱᱟ, ᱚᱱᱟᱜᱮ ᱟᱵᱚᱣᱟᱜ ᱦᱩᱭᱮᱱ ᱛᱟᱵᱚᱱᱟ ᱨᱩᱯᱟᱱᱛᱚᱨᱤᱛᱚ ᱥᱤᱞᱟ᱾ ᱛᱟᱦᱞᱮ ᱨᱩᱯᱟᱱᱛᱚᱨᱤᱛᱚ ᱥᱤᱞᱟ ᱨᱮᱱᱟᱜ ᱩᱫᱟᱦᱚᱨᱚᱱ ᱫᱚ ᱚᱠᱟ ᱠᱚ ᱠᱟᱱ ᱛᱟᱵᱚᱱᱟ? ᱢᱟᱨᱵᱮᱞ, ᱥᱤᱥᱴ, ᱱᱟᱭᱤᱥ, ᱱᱚᱜᱼᱚ ᱱᱚᱣᱟ ᱠᱚ᱾ ᱨᱩᱯᱟᱱᱛᱚᱨᱤᱛᱚ ᱥᱤᱞᱟᱨ ᱵᱳᱭᱥᱤᱥᱴᱚ᱾ ᱛᱟᱦᱞᱮ ᱮᱨᱯᱚᱨ ᱵᱚᱱ ᱧᱮᱞ ᱞᱮᱜᱮ ᱨᱩᱯᱟᱱᱛᱚᱨᱤᱛᱚ ᱥᱤᱞᱟ ᱨᱮᱱᱟᱜ ᱪᱮᱫ ᱵᱳᱭᱥᱤᱥᱴᱚ ᱠᱚ ᱢᱮᱱᱟᱜᱼᱟ᱾ রূপান্তরিত শিলার বৈশিষ্ট্য। রূপান্তরিত শিলা হলো পাললিক ও আগ্নেয় শিলার পরিবর্তিত রূপ। ᱛᱟᱦᱞᱮ ᱚᱱᱮ ᱵᱚᱱ ᱯᱟᱲᱦᱟᱣ ᱠᱮᱫᱟ ᱡᱮ ᱨᱩᱯᱟᱱᱛᱚᱨᱤᱛᱚ ᱥᱤᱞᱟ ᱫᱚ ᱪᱮᱫ ᱠᱟᱱᱟ? ᱡᱮ ᱯᱟᱞᱚᱞᱤᱠ ᱥᱤᱞᱟ ᱟᱨ ᱟᱜᱽᱱᱮᱭᱚ ᱥᱤᱞᱟ, ᱚᱱᱟᱠᱤᱱ ᱨᱮᱱᱟᱜ ᱜᱮ ᱯᱚᱨᱤᱵᱚᱨᱛᱚᱱ ᱠᱟᱛᱮ ᱡᱟᱦᱟᱸ ᱥᱤᱞᱟ ᱛᱚᱭᱨᱤᱜ ᱠᱟᱱᱟ, ᱚᱱᱟᱜᱮ ᱦᱩᱭᱮᱱ ᱛᱟᱵᱚᱱᱟ ᱨᱩᱯᱟᱱᱛᱚᱨᱤᱛᱚ ᱥᱤᱞᱟ᱾ ᱞᱟᱹᱭᱫᱟᱭ রূপান্তরিত শিলা আগ্নেয় ও পাললিক শিলা থেকে ভিন্নধর্মী। ᱠᱤᱱᱛᱩ ᱦᱚᱸᱜᱼᱚ ᱱᱚᱣᱟ ᱡᱟᱦᱟᱸ ᱨᱩᱯᱟᱱᱛᱚᱨᱤᱛᱚ ᱥᱤᱞᱟ, ᱱᱚᱜᱼᱚᱭ ᱡᱮ ᱟᱜᱽᱱᱮᱭᱚ ᱥᱤᱞᱟ, ᱯᱟᱞᱚᱞᱤᱠ ᱥᱤᱞᱟ ᱨᱮᱱᱟᱜ ᱡᱟᱦᱟᱸ ᱩᱫᱟᱦᱚᱨᱚᱱ ᱠᱚᱵᱚᱱ ᱯᱟᱲᱦᱟᱣ ᱫᱟ, ᱞᱟᱹᱭᱫᱟᱭ ᱚᱱᱟ ᱫᱚ ᱨᱩᱯᱟᱱᱛᱚᱨᱤᱛᱚ ᱥᱤᱞᱟ ᱫᱚ ᱵᱟᱝ ᱠᱟᱱᱟ᱾ ᱨᱩᱯᱟᱱᱛᱚᱨᱤᱛᱚ ᱥᱤᱞᱟ ᱫᱚ ᱚᱱᱟ ᱠᱷᱚᱱ ᱜᱮ ᱛᱚᱭᱨᱤᱜ ᱠᱟᱱᱟ, ᱠᱤᱱᱛᱩ ᱟᱞᱟᱫᱟ ᱨᱚᱠᱚᱢ᱾ রূপান্তরিত শিলা গভীর শারীরিক বা রাসায়নিক পরিবর্তনের ফলে সৃষ্টি হয়। ᱞᱟᱹᱭᱫᱟᱭ ᱨᱟᱥᱟᱭᱚᱱᱤᱠ ᱯᱚᱨᱤᱵᱚᱨᱛᱚᱱ ᱠᱟᱛᱮ ᱱᱚᱣᱟ ᱥᱤᱞᱟ ᱥᱨᱤᱥᱴᱤᱜ ᱠᱟᱱᱟ᱾ ᱱᱚᱰᱮ ᱵᱚᱱ ᱧᱮᱞ ᱞᱮᱜᱮ, ᱦᱚᱸᱜᱼᱚᱭ ᱦᱩᱭᱮᱱ ᱛᱟᱵᱚᱱᱟ ᱟᱜᱽᱱᱮᱭᱚ ᱥᱤᱞᱟ ᱨᱮᱱᱟᱜ ᱩᱫᱟᱦᱚᱨᱚᱱ, ᱜᱨᱟᱱᱟᱭᱤᱴ, ᱵᱮᱥᱚᱞᱴ, ᱚᱜᱟᱭᱤᱴ, ᱱᱚᱣᱟ ᱠᱚ᱾ ᱱᱚᱣᱟ ᱮᱵᱟᱨ ᱱᱚᱣᱟ ᱟᱜᱽᱱᱮᱭᱚ ᱥᱤᱞᱟ ᱠᱚ ᱨᱩᱯᱟᱱᱛᱚᱨ ᱠᱟᱛᱮ ᱪᱮᱫ ᱥᱤᱞᱟ ᱨᱩᱯᱟᱱᱛᱚᱨᱤᱛᱚ ᱡᱟᱦᱟᱸ ᱦᱚᱸᱜᱼᱚᱭ ᱡᱮ ᱨᱟᱥᱟᱭᱚᱱᱤᱠ ᱯᱚᱨᱤᱵᱚᱨᱛᱚᱱ ᱜᱷᱚᱴᱟᱜ ᱠᱟᱱᱟ, ᱚᱱᱟ ᱯᱷᱚᱞᱮ ᱡᱟᱦᱟᱸ ᱥᱨᱤᱥᱴᱤᱜ ᱠᱟᱱ ᱛᱟᱵᱚᱱᱟ, ᱚᱱᱟᱜᱮ ᱨᱩᱯᱟᱱᱛᱚᱨᱤᱛᱚ ᱥᱤᱞᱟ᱾ ᱛᱟᱦᱚᱞᱮ ᱱᱚᱣᱟ ᱟᱜᱽᱱᱮᱭᱚ ᱥᱤᱞᱟ ᱨᱮᱱᱟᱜ ᱡᱟᱦᱟᱸ ᱚᱠᱟ ᱠᱚ ᱨᱩᱯᱟᱱᱛᱚᱨᱤᱛᱚ ᱥᱤᱞᱟ ᱨᱮ ᱯᱚᱨᱤᱵᱚᱨᱛᱚᱱᱚᱜ ᱠᱟᱱᱟ, ᱦᱚᱸᱜᱼᱚᱭ ᱡᱮᱢᱚᱱ ᱜᱨᱟᱱᱟᱭᱤᱴ, ᱚᱸᱰᱮ ᱱᱚᱣᱟ ᱠᱚᱦᱚᱸ ᱠᱟᱹᱴᱤᱡ ᱵᱚᱱ ᱯᱚᱭᱮᱱᱴ ᱦᱟᱛᱟᱣ ᱞᱮᱠᱷᱟᱱ ᱵᱷᱟᱜᱮ ᱦᱩᱭ ᱠᱚᱜᱼᱟ᱾ ᱱᱚᱰᱮ ᱡᱮᱢᱚᱱ ᱜᱨᱟᱱᱟᱭᱤᱴ, ᱜᱨᱟᱱᱟᱭᱤᱴ ᱨᱩᱯᱟᱱᱛᱚᱨᱤᱛᱚ ᱠᱟᱛᱮ ᱪᱮᱫ ᱦᱩᱭᱩᱜ ᱠᱟᱱᱟ? ᱦᱚᱸᱜᱼᱚ ᱱᱚᱣᱟ ᱦᱩᱭᱩᱜ ᱠᱟᱱᱟ ᱱᱟᱭᱤᱥ᱾ ᱟᱨ ᱵᱮᱥᱚᱞᱴ ᱫᱚ ᱯᱚᱨᱤᱵᱚᱨᱛᱚᱱ ᱠᱟᱛᱮ ᱪᱮᱫ ᱦᱩᱭᱩᱜ ᱠᱟᱱᱟ? ᱮᱢᱯᱷᱤᱵᱳᱞᱟᱭᱤᱴ᱾ ᱟᱨ ᱚᱜᱟᱭᱤᱴ ᱫᱚ ᱦᱩᱭᱩᱜ ᱠᱟᱱᱟ ᱦᱚᱨᱱᱵᱞᱮᱰ᱾ ᱛᱟᱨᱯᱚᱨᱮ ᱯᱟᱞᱚᱞᱤᱠ ᱥᱤᱞᱟ ᱨᱮᱱᱟᱜ ᱵᱚᱱ ᱧᱮᱞ ᱞᱮᱜᱮ᱾ ᱯᱟᱞᱚᱞᱤᱠ ᱥᱤᱞᱟ ᱨᱮᱱᱟᱜ ᱡᱮᱢᱚᱱ ᱱᱚᱰᱮ ᱵᱮᱞᱮ ᱯᱟᱛᱷᱚᱨ, ᱵᱮᱞᱮ ᱯᱟᱛᱷᱚᱨ ᱫᱚ, ᱵᱮᱞᱮ ᱯᱟᱛᱷᱚᱨ ᱦᱩᱭᱮᱱ ᱛᱟᱵᱚᱱᱟ ᱟᱵᱚᱣᱟᱜ ᱯᱟᱞᱚᱞᱤᱠ ᱥᱤᱞᱟ ᱨᱮᱱᱟᱜ ᱩᱫᱟᱦᱚᱨᱚᱱ᱾ ᱱᱚᱣᱟ ᱵᱮᱞᱮ ᱯᱟᱛᱷᱚᱨ ᱨᱩᱯᱟᱱᱛᱚᱨ ᱠᱟᱛᱮ ᱪᱮᱫ ᱦᱩᱭᱩᱜ ᱠᱟᱱᱟ? ᱠᱳᱣᱟᱴᱡᱟᱭᱤᱴ᱾ ᱟᱨ ᱪᱩᱱᱟ ᱯᱟᱛᱷᱚᱨ ᱫᱚ ᱪᱮᱫ ᱦᱩᱭᱩᱜ ᱠᱟᱱᱟ? ᱢᱟᱨᱵᱮᱞ ᱵᱟ ᱥᱮᱛ ᱯᱟᱛᱷᱚᱨ᱾ ᱡᱷᱚᱛᱚ ᱦᱚᱲ ᱜᱮᱵᱚᱱ ᱧᱮᱞ ᱠᱟᱫᱟ ᱢᱟᱨᱵᱮᱞ ᱵᱟ ᱥᱮᱛ ᱯᱟᱛᱷᱚᱨ ᱫᱚ᱾ ᱛᱟᱨᱯᱚᱨ ᱠᱟᱫᱟ ᱯᱟᱛᱷᱚᱨ, ᱠᱟᱫᱟ ᱯᱟᱛᱷᱚᱨ ᱫᱚ ᱪᱮᱫ? ᱦᱚᱸᱜᱼᱚᱭ ᱥᱞᱮᱴ ᱳ ᱥᱤᱥᱴ᱾ ᱥᱞᱮᱴ, ᱚᱱᱮ ᱮᱱᱟᱱᱚᱜ ᱡᱮᱢᱚᱱ ᱤᱧᱤᱧ ᱞᱟᱹᱭ ᱠᱮᱫᱟ ᱡᱮ ᱠᱟᱹᱴᱤᱡ ᱵᱮᱞᱟ ᱨᱮ ᱟᱵᱚ ᱡᱚᱠᱷᱚᱱ ᱚ ᱟ ᱠᱚ ᱠᱷᱚ ᱚᱞ ᱠᱚᱵᱚᱱ ᱥᱮᱬᱟ ᱞᱮᱫᱟ, ᱩᱱ ᱥᱚᱢᱚᱭ ᱡᱟᱦᱟᱸ ᱥᱞᱮᱴ ᱯᱮᱱᱥᱤᱞ ᱨᱮᱵᱚᱱ ᱚᱞᱮᱫ ᱛᱟᱦᱮᱸᱫ, ᱚᱱᱟ ᱥᱞᱮᱴ, ᱦᱚᱸᱜᱼᱚ ᱱᱟ ᱠᱟᱫᱟ ᱯᱟᱛᱷᱚᱨ ᱜᱮ ᱨᱩᱯᱟᱱᱛᱚᱨᱤᱛᱚ ᱠᱟᱛᱮ ᱦᱚᱸᱜᱼᱚ ᱱᱚᱣᱟ ᱨᱩᱯᱟᱱᱛᱚᱨ ᱥᱤᱞᱟ ᱨᱮ ᱯᱚᱨᱤᱱᱚᱛᱚᱜ ᱠᱟᱱᱟ᱾ ᱩᱱ ᱥᱚᱢᱚᱭ ᱫᱚ ᱚᱱᱟ ᱨᱮᱱᱟᱜ ᱧᱩᱛᱩᱢ ᱦᱩᱭᱩᱜ ᱠᱟᱱᱟ ᱥᱞᱮᱴ, ᱥᱞᱮᱴ ᱳ ᱥᱤᱥᱴ, ᱚᱱᱟ ᱠᱚ ᱛᱚᱭᱨᱤᱜ ᱠᱟᱱᱟ᱾ ᱱᱤᱛᱚᱜ ᱫᱚᱵᱚᱱ ᱧᱮᱞ ᱞᱮᱜᱮ ᱨᱩᱯᱟᱱᱛᱚᱨᱤᱛᱚ ᱥᱤᱞᱟ ᱨᱮᱱᱟᱜ ᱵᱮᱵᱚᱦᱟᱨ, ᱚᱠᱟᱨᱮ ᱚᱠᱟᱨᱮ ᱨᱩᱯᱟᱱᱛᱚᱨᱤᱛᱚ ᱥᱤᱞᱟ ᱵᱮᱵᱚᱦᱟᱨᱚᱜ ᱜᱮᱭᱟ᱾ ᱞᱟᱹᱭᱫᱟᱭ ᱡᱮ ᱵᱷᱚᱵᱚᱱ ᱱᱤᱨᱢᱟণᱮ, ভবন নির্মাণে স্লেট এবং কোয়ার্টজাইট টাইলস ব্যবহার করা হয়। ᱡᱷᱚᱛᱚ ᱦᱚᱲ ᱜᱮ ᱟᱵᱚ ᱵᱚᱱ ᱧᱮᱞ ᱠᱟᱫᱟ ᱡᱮ ᱚᱲᱟᱜ ᱠᱚᱨᱮ ᱴᱟᱭᱤᱞᱥ ᱠᱚ ᱡᱩᱛ ᱜᱮᱭᱟ, ᱡᱟᱦᱟᱸ ᱠᱚ ᱞᱟᱜᱟᱣ ᱦᱩᱭᱩᱜ ᱜᱮᱭᱟ, ᱚᱱᱟ ᱠᱚ ᱱᱚᱣᱟ ᱨᱩᱯᱟᱱᱛᱚᱨᱤᱛᱚ ᱥᱤᱞᱟ ᱜᱮ ᱠᱟᱱᱟ᱾ ᱛᱟᱨᱯᱚᱨᱮ ᱢᱟᱨᱵᱮᱞ ᱢᱩᱨᱛᱤ, ᱵᱤᱵᱷᱤᱱᱱᱚ ᱨᱚᱠᱚᱢ ᱚᱱᱮ ᱡᱮᱢᱚᱱ ᱨᱟᱥᱛᱟ ᱪᱳᱣᱢᱟᱛᱷᱟ ᱠᱚᱨᱮ ᱵᱟ ᱠᱚᱞᱮᱡᱽ ᱠᱚᱨᱮ ᱟᱨ ᱠᱚᱨᱮ ᱟᱵᱚ ᱵᱚᱱ ᱧᱮᱞ ᱠᱟᱫᱟ ᱡᱮ ᱢᱟᱨᱵᱮᱞ ᱨᱮᱱᱟᱜ ᱢᱩᱨᱛᱤ ᱠᱚ ᱛᱷᱟᱯᱚᱱ ᱜᱮᱭᱟ, ᱚᱱᱟ ᱠᱚ ᱦᱩᱭᱩᱜ ᱠᱟᱱᱟ ᱱᱚᱣᱟ ᱨᱩᱯᱟᱱᱛᱚᱨᱤᱛᱚ ᱥᱤᱞᱟ ᱨᱮᱱᱟᱜ ᱩᱫᱟᱦᱚᱨᱚᱱ᱾ ᱛᱟᱨᱯᱚᱨᱮ ᱞᱟᱹᱭᱫᱟᱭ ফুলদানির মতো আলংকারিক জিনিসপত্রের জন্য ব্যবহার করা হয়। ᱛᱟᱨᱯᱚᱨ ᱱᱚᱰᱮ ᱢᱮᱱᱟᱜ ᱛᱟᱵᱚᱱᱟ ᱵᱷᱚᱵᱚᱱ ᱱᱤᱨᱢᱟᱱᱮ ᱮᱵᱚᱝ ᱵᱷᱟᱥᱠᱚᱨᱡᱮ ᱢᱟᱨᱵᱮᱞ ᱵᱮᱵᱚᱦᱟᱨ ᱠᱚᱨᱟ ᱦᱚᱭ᱾ ᱚᱲᱟᱜ ᱛᱳᱭᱨᱤ ᱨᱮᱦᱚᱸ ᱢᱟᱨᱵᱮᱞ ᱠᱟᱡᱽ ᱨᱮ ᱞᱟᱜᱟᱜ ᱜᱮᱭᱟ, ᱡᱚᱛᱚ ᱦᱚᱲ ᱜᱮᱵᱚᱱ ᱵᱟᱰᱟᱭᱟ᱾ ᱴᱷᱤᱠ ᱜᱮᱭᱟ, ᱪᱚᱞᱚ ᱛᱟᱦᱚᱞᱮ ᱯᱨᱚᱥᱱᱚ ᱠᱚᱵᱚᱱ ᱟᱞᱳᱪᱚᱱᱟ ᱞᱮᱜᱮ᱾ ᱱᱚᱰᱮ ᱞᱟᱹᱭᱫᱟᱭ ᱡᱮ কোন শিলা প্রাথমিক শিলা নামে পরিচিত? পাললিক শিলা, আগ্নেয় শিলা, রূপান্তরিত শিলা, কোনোটিই না। ᱛᱟᱦᱚᱞᱮ ᱱᱚᱰᱮ ᱚᱠᱟᱴᱟᱜ ᱩᱛᱛᱚᱨ ᱦᱩᱭᱩᱜ ᱛᱟᱵᱚᱱᱟ, ᱞᱟᱹᱭ ᱛᱟᱵᱚᱱ ᱯᱮ ᱡᱷᱚᱛᱚ ᱦᱚᱲ ᱜᱮ ᱞᱟᱹᱭ ᱨᱮᱱᱟᱜ᱾ ᱟᱜᱽᱱᱮᱭ ᱥᱤᱞᱟ᱾ ᱟᱜᱽᱱᱮᱭ ᱥᱤᱞᱟ᱾ ᱦᱮᱸ, ᱱᱚᱰᱮ ᱦᱩᱭᱮᱱ ᱛᱟᱵᱚᱱᱟ ᱟᱜᱽᱱᱮᱭ ᱥᱤᱞᱟ᱾ ᱛᱟᱨᱯᱚᱨᱮ ᱞᱟᱹᱭᱫᱟᱭ বেলে পাথর কোন প্রকার শিলার উদাহরণ? ᱞᱟᱹᱭᱫᱟᱭ ᱵᱮᱞᱮ ᱯᱟᱛᱷᱚᱨ ᱫᱚ ᱚᱠᱟᱴᱟᱜ ᱥᱤᱞᱟ ᱨᱮᱱᱟᱜ ᱩᱫᱟᱦᱚᱨᱚᱱ ᱠᱟᱱ ᱛᱟᱵᱚᱱᱟ? ᱯᱟᱞᱚᱞᱤᱠ ᱥᱤᱞᱟ ᱥᱮ ᱯᱟᱞᱚᱞᱤᱠ ᱥᱤᱞᱟ᱾ ᱛᱟᱦᱚᱞᱮ ᱱᱚᱰᱮ ᱵᱮᱞᱮ ᱯᱟᱛᱷᱚᱨ ᱦᱩᱭᱮᱱ ᱛᱟᱵᱚᱱᱟ ᱯᱟᱞᱚᱞᱤᱠ ᱥᱤᱞᱟ ᱨᱮᱱᱟᱜ ᱩᱫᱟᱦᱚᱨᱚᱱ᱾ ᱛᱟᱨᱯᱚᱨ ᱞᱟᱹᱭᱫᱟᱭ নিম্নলিখিত কোনটি রূপান্তরিত শিলা নয়? ᱞᱟᱹᱭᱫᱟᱭ ᱡᱮ ᱱᱚᱰᱮ ᱡᱟᱦᱟᱸ ᱠᱚ ᱢᱮᱱᱟᱜ ᱛᱟᱵᱚᱱᱟ ᱱᱚᱣᱟ ᱠᱚ ᱢᱚᱫᱽᱫᱷᱮ ᱚᱠᱟᱴᱟᱜ ᱞᱟᱹᱭᱫᱟᱭ ᱡᱮ ᱨᱩᱯᱟᱱᱛᱚᱨᱤᱛᱚ ᱥᱤᱞᱟ ᱨᱮᱱᱟᱜ ᱩᱫᱟᱦᱚᱨᱚᱱ ᱵᱟᱝ ᱠᱟᱱ ᱛᱟᱵᱚᱱᱟ? ᱵᱮᱞᱮ ᱯᱟᱛᱷᱚᱨ᱾ ᱵᱮᱞᱮ ᱯᱟᱛᱷᱚᱨ᱾ ᱵᱮᱞᱮ ᱯᱟᱛᱷᱚᱨ᱾ ᱦᱮᱸ, ᱵᱮᱞᱮ ᱯᱟᱛᱷᱚᱨ᱾ ᱛᱟᱨᱯᱚᱨ ᱱᱚᱰᱮ ᱞᱟᱹᱭᱫᱟᱭ 4 ᱱᱟᱢᱵᱟᱨ ᱨᱮ ᱪᱮᱫ ᱞᱟᱹᱭᱮᱫ ᱛᱟᱵᱚᱱᱟᱭ? 4 ᱱᱚᱢᱵᱚᱨ ᱨᱮ ᱞᱟᱹᱭᱮᱫ ᱛᱟᱵᱚᱱᱟᱭ ᱡᱮ ᱠᱟᱞᱳ ᱦᱤᱨᱟ ᱵᱟ ᱵᱞᱮᱠ ᱰᱟᱭᱢᱚᱱᱰ ᱚᱠᱚᱭ ᱠᱚ ᱢᱮᱛᱟᱭᱟ? ᱛᱟᱢᱟ ᱠᱚ ᱢᱮᱛᱟᱭᱟ ᱥᱮ ᱥᱳᱱᱟ ᱥᱮ ᱠᱚᱭᱞᱟ? ᱦᱮᱸ, ᱛᱟᱦᱚᱞᱮ ᱱᱚᱰᱮ ᱵᱞᱮᱠ ᱰᱟᱭᱢᱚᱱᱰ ᱦᱩᱭᱮᱱ ᱛᱟᱵᱚᱱᱟᱭ ᱠᱚᱭᱞᱟ᱾ ᱛᱟᱨᱯᱚᱨ ᱱᱚᱰᱮ 5 ᱱᱚᱢᱵᱚᱨ ᱨᱮ ᱞᱟᱹᱭᱫᱟᱭ ᱡᱮ কোন শিলায় জীবাশ্ম দেখা যায়? ᱚᱠᱟᱴᱟᱜ ᱥᱤᱞᱟ ᱨᱮ ᱡᱤᱵᱟᱥᱥᱚ ᱧᱮᱞᱚᱜᱼᱟ? ᱯᱟᱞᱚᱞᱤᱠ ᱥᱤᱞᱟ ᱥᱮ ᱟᱜᱽᱱᱮᱭ ᱥᱤᱞᱟ? ᱯᱟᱞᱚᱞᱤᱠ ᱥᱤᱞᱟ᱾ ᱯᱟᱞᱚᱞᱤᱠ ᱥᱤᱞᱟ᱾ ᱯᱟᱞᱚᱞᱤᱠ ᱥᱤᱞᱟ᱾ ᱛᱟᱦᱚᱞᱮ ᱱᱚᱰᱮ ᱦᱩᱭᱮᱱ ᱛᱟᱵᱚᱱᱟ ᱯᱟᱞᱚᱞᱤᱠ ᱥᱤᱞᱟ ᱨᱮ ᱡᱤᱵᱟᱥᱥᱚ ᱧᱮᱞᱚᱜ ᱠᱟᱱᱟ᱾ ᱞᱟᱹᱭᱫᱟᱭ জীবাশ্ম সংক্রান্ত গবেষণাকে বলা হয়, ᱱᱚᱰᱮ ᱞᱟᱹᱭᱫᱟᱭ ᱡᱮ ᱮᱯᱤᱠᱟᱞᱪᱟᱨ, ᱮᱥᱴᱨᱳᱱᱚᱢᱤ, ᱯᱮᱞᱤᱭᱚᱱᱴᱳᱞᱚᱡᱤ ᱥᱮ ᱯᱮᱴᱨᱳᱞᱚᱡᱤ᱾ ᱡᱤᱵᱟᱥᱥᱚ ᱥᱚᱝᱠᱨᱟᱱᱛᱚ ᱛᱟᱦᱚᱞᱮ ᱪᱮᱫ? ᱯᱮᱞᱤᱭᱚᱱᱴᱳᱞᱚᱡᱤ᱾ ᱦᱮᱸ, ᱯᱮᱞᱤᱭᱚᱱᱴᱳᱞᱚᱡᱤ᱾ ᱛᱟᱦᱚᱞᱮ ᱱᱚᱣᱟ ᱜᱚ ᱱᱟᱢᱵᱟᱨ᱾ ᱦᱮᱸ, ᱞᱟᱹᱭᱫᱟᱭ ᱡᱮ নিচের কোন ভূমিকম্প তরঙ্গ বেশি ধ্বংসাত্মক? ᱢᱟᱱᱮ ᱚᱠᱟᱴᱟᱜ ᱵᱷᱩᱢᱤᱠᱚᱢᱯᱚ ᱛᱚᱨᱚᱝᱜᱚ ᱡᱷᱚᱛᱚ ᱠᱷᱚᱱ ᱠᱷᱚᱭ ᱠᱷᱚᱛᱤ ᱚᱨᱛᱷᱟᱛ ᱫᱷᱚᱝᱥᱚ ᱦᱩᱭᱩᱜ ᱜᱮᱭᱟ? ᱚᱠᱟᱴᱟᱜ? ᱯᱤᱥᱴᱷᱚ ᱛᱚᱨᱚᱝᱜᱚ᱾ ᱯᱤᱥᱴᱷᱚ ᱛᱚᱨᱚᱝᱜᱚ ᱵᱟ ᱯᱤᱥᱴᱷᱚ ᱛᱚᱨᱚᱝᱜᱚ᱾ ᱦᱮᱸ, ᱛᱟᱦᱞᱮ ᱱᱚᱰᱮ ᱯᱤᱥᱴᱷᱚ ᱛᱚᱨᱚᱝᱜᱚ᱾ ᱱᱚᱰᱮ ᱞᱟᱹᱭᱫᱟᱭ ভূমিকম্প পরিমাপক যন্ত্রের নাম হলো থার্মোমিটার, সিসমোগ্রাফ, হাইগ্রোমিটার, ব্যারোমিটার। ᱥᱤᱥᱢᱳᱜᱨᱟᱯᱷ᱾ ᱛᱟᱦᱞᱮ ᱱᱚᱰᱮ ᱦᱩᱭᱮᱱ ᱛᱟᱵᱚᱱᱟ ᱥᱤᱥᱢᱳᱜᱨᱟᱯᱷ᱾ ᱟᱨ ᱛᱷᱟᱨᱢᱳᱢᱤᱴᱟᱨ ᱫᱚ ᱪᱮᱫ ᱠᱟᱱᱟ, ᱞᱟᱹᱭ ᱛᱟᱵᱚᱱ ᱯᱮᱥᱮ? ᱛᱟᱯᱢᱟᱛᱨᱟ ᱯᱚᱨᱤᱢᱟᱯᱚᱠ᱾ ᱦᱮᱸ, ᱩᱥᱱᱚᱛᱟ ᱵᱟ ᱛᱟᱯᱢᱟᱛᱨᱟ ᱯᱚᱨᱤᱢᱟᱯᱚᱠ ᱦᱩᱭᱩᱜ ᱠᱟᱱ ᱛᱟᱵᱚᱱᱟ ᱛᱷᱟᱨᱢᱳᱢᱤᱴᱟᱨ᱾ ᱟᱨ ᱦᱟᱭᱜᱨᱳᱢᱤᱴᱟᱨ? ᱟᱨᱫᱨᱚᱛᱟ ᱯᱚᱨᱤᱢᱟᱯᱚᱠ᱾ ᱦᱮᱸ, ᱵᱟᱭᱩᱨ ᱟᱨᱫᱨᱚᱛᱟ ᱯᱚᱨᱤᱢᱟᱯᱚᱠ ᱦᱩᱭᱮᱱ ᱛᱟᱵᱚᱱᱟ ᱦᱟᱭᱜᱨᱳᱢᱤᱴᱟᱨ᱾ ᱟᱨ ᱵᱮᱨᱳᱢᱤᱴᱟᱨ ᱫᱚ? ᱵᱟᱭᱩ ᱪᱟᱯ᱾ ᱵᱟᱭᱩᱨ ᱪᱟᱯ᱾ ᱵᱟᱭᱩᱨ ᱪᱟᱯ᱾ ᱵᱮᱨᱳᱢᱤᱴᱟᱨ ᱫᱚ ᱦᱩᱭᱮᱱ ᱛᱟᱵᱚᱱᱟ ᱵᱟᱭᱩᱨ ᱪᱟᱯ᱾ ᱦᱚᱭᱛᱚ ᱚᱱᱮᱠ ᱠᱷᱮᱛᱨᱮ ᱦᱚᱭᱛᱚ ᱱᱚᱣᱟ ᱫᱚ ᱵᱟᱝ ᱧᱩᱨᱩ ᱞᱮᱱ ᱛᱟᱯᱮᱭᱟ, ᱥᱤᱥᱢᱳᱜᱨᱟᱯᱷ ᱫᱚ ᱵᱟᱝ ᱧᱩᱨᱩ ᱞᱮᱱ ᱛᱟᱯᱮᱭᱟ, ᱦᱚᱭᱛᱚ ᱚᱸᱰᱮ ᱛᱟᱦᱮᱸᱭᱮᱱ ᱛᱟᱯᱮᱭᱟ ᱡᱮ ᱵᱟᱭᱩᱨ ᱪᱟᱯ ᱢᱟᱯᱚᱠ ᱡᱚᱱᱛᱨᱮᱨ ᱱᱟᱢ ᱠᱤ, ᱵᱮᱨᱳᱢᱤᱴᱟᱨ, ᱠᱤᱝᱵᱟ ᱧᱩᱨᱩᱭᱮᱱ ᱛᱟᱯᱮᱭᱟ ᱡᱮ ᱵᱟᱭᱩᱨ ᱟᱨᱫᱨᱚᱛᱟ ᱢᱟᱯᱚᱠ ᱡᱚᱱᱛᱨᱮᱨ ᱱᱟᱢ ᱠᱤ, ᱦᱟᱭᱜᱨᱳᱢᱤᱴᱟᱨ᱾ ᱛᱟᱨᱯᱚᱨᱮ ᱱᱚᱰᱮ 9 ᱱᱟᱢᱵᱟᱨ ᱠᱚᱥᱪᱮᱱ ᱪᱮᱫ ᱞᱟᱹᱭᱮᱫ ᱛᱟᱵᱚᱱᱟᱭ ᱡᱮ জাপানি ভাষায় সুনামির অর্থ। ᱞᱟᱹᱭᱫᱟ ᱡᱟᱯᱟᱱᱤ ᱵᱷᱟᱥᱟᱭ ᱥᱩᱱᱟᱢᱤᱨ ᱚᱨᱛᱷᱚ ᱦᱩᱭᱩᱜ ᱠᱟᱱᱟ ᱱᱚᱫᱤᱨ ᱰᱷᱮᱣ, ᱯᱚᱛᱟᱥᱨᱚᱭᱮᱨ ᱰᱷᱮᱣ, ᱡᱳয়ারের ঢেউ ᱥᱮ সমুদ্রের ঢেউ? ᱯᱚᱛᱟᱥᱨᱚᱭᱮᱨ ᱰᱷᱮᱣ᱾ ᱦᱮᱸ, ᱛᱟᱦᱞᱮ ᱱᱚᱰᱮ ᱦᱩᱭᱮᱱ ᱛᱟᱵᱚᱱᱟ ᱠᱷᱚ ᱯᱟᱨᱴ ᱴᱟ, ᱯᱚᱛᱟᱥᱨᱚᱭᱮᱨ ঢেউ᱾ ᱛᱟᱨᱯᱚᱨᱮ ᱞᱟᱹᱭᱫᱟᱭ ভূমিকম্পের তীব্রতা পরিমাপক স্কেল, ᱵᱷᱩᱢᱤᱠᱚᱢᱯᱚ ᱨᱮᱱᱟᱜ ᱛᱤᱵᱨᱚᱛᱟ ᱢᱟᱯᱟ ᱦᱩᱭᱩᱜᱼᱟ ᱡᱟᱦᱟᱸ ᱥᱠᱮᱞ, ᱚᱱᱟ ᱫᱚ ᱚᱠᱟᱴᱟᱜ ᱠᱟᱱ ᱛᱟᱵᱚᱱᱟ? ᱛᱷᱟᱨᱢᱳᱢᱤᱴᱟᱨ, ᱥᱤᱥᱢᱳᱜᱨᱟᱯᱷ? Richter scale. Richter scale. Richter scale. ᱛᱟᱦᱞᱮ ᱱᱚᱰᱮ ᱦᱩᱭᱮᱱ ᱛᱟᱵᱚᱱᱟ ᱨᱤᱠᱴᱟᱨ ᱥᱠᱮᱞ, ᱱᱚᱣᱟ ᱜᱷᱚ ᱱᱟᱢᱵᱟᱨ ᱴᱟ᱾ ᱛᱟᱨᱯᱚᱨᱮ ᱞᱟᱹᱭᱫᱟᱭ রেশম চাষ সংক্রান্ত বিদ্যাকে বলা হয় সেরিকালচার, এপিকালচার, পিসিকালচার, হর্টিকালচার। রেশম চাষ সংক্রান্ত ᱥᱮᱨᱤᱠᱟᱞᱪᱟᱨ᱾ ᱦᱮᱸ, ᱛᱟᱦᱞᱮ ᱨᱮᱥᱚᱢ ᱪᱟᱥ ᱥᱚᱝᱠᱨᱟᱱᱛᱚ ᱵᱤᱫᱽᱫᱟ ᱫᱚ ᱟᱵᱚᱣᱟᱜ ᱥᱮᱨᱤᱠᱟᱞᱪᱟᱨ ᱦᱩᱭᱮᱱ ᱛᱟᱵᱚᱱᱟ᱾ ᱛᱟᱨᱯᱚᱨ ᱱᱚᱰᱮ ᱞᱟᱹᱭᱫᱟᱭ ᱡᱮ মৎস্য চাষ সংক্রান্ত বিদ্যাকে বলা হয় সেরিকালচার, এপিকালচার, পিসিকালচার, হর্টিকালচার। ᱯᱤᱥᱤᱠᱟᱞᱪᱟᱨ᱾ ᱢᱚᱛᱥᱚ ᱪᱟᱥ ᱥᱚᱝᱠᱨᱟᱱᱛᱚ ᱫᱚ ᱦᱩᱭᱮᱱ ᱛᱟᱵᱚᱱᱟ ᱯᱤᱥᱤᱠᱟᱞᱪᱟᱨ᱾ মৌমাছি পালন সংক্রান্ত বিদ্যাকে বলা হয় সেরিকালচার, এপিকালচার, পিসিকালচার, হর্টিকালচার। ᱮᱯᱤᱠᱟᱞᱪᱟᱨ᱾ ᱮᱯᱤᱠᱟᱞᱪᱟᱨ᱾ এপিকালচার। তাহলে খ পার্টটা ᱦᱩᱭᱮᱱ ᱛᱟᱵᱚᱱᱟ᱾ ক্যান্সার সংক্রান্ত বিদ্যাকে বলা হয় সেরিকালচার, এপিকালচার, পিসিকালচার, অঙ্কোলজি। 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 উদ্যান পালন সংক্রান্ত বিদ্যাকে বলা হয় সেরিকালচার, এপিকালচার, পিসিকালচার, হর্টিকালচার। উদ্যান পালন। হর্টিকালচার। ᱟᱨ ᱛᱟᱦᱚᱞᱮ ᱛᱮᱦᱮᱧ ᱫᱚ ᱱᱚᱣᱟ ᱠᱚᱜᱮ᱾ ᱟᱨ ᱡᱮᱢᱚᱱ ᱯᱚᱨᱤᱠᱠᱷᱟ ᱦᱩᱭᱩᱜ ᱛᱟᱯᱮᱭᱟ ᱱᱚᱣᱟ ᱯᱷᱮᱵᱽᱨᱩᱣᱟᱨᱤ ᱨᱮᱱᱟᱜ ᱥᱮᱥ ᱩᱭᱤᱠ ᱨᱮ, ᱡᱷᱚᱛᱚ ᱦᱚᱲ ᱵᱟᱰᱟᱭᱟᱯᱮ ᱛᱚ? ᱦᱮᱸ ᱢᱮᱢ᱾ ᱠᱞᱟᱥ ᱴᱮᱥᱴ ᱦᱩᱭᱩᱜ ᱛᱟᱯᱮᱭᱟ, 70%, ᱢᱟᱱᱮ 70% ᱫᱚ ᱛᱟᱦᱮᱱ ᱛᱟᱯᱮᱭᱟ ᱡᱟᱦᱟᱸ ᱠᱚ ᱯᱟᱲᱦᱟᱣ ᱦᱩᱭ ᱠᱟᱱᱟ ᱚᱱᱟ ᱠᱚ ᱢᱚᱫᱽᱫᱷᱮ, ᱟᱨ 30% ᱫᱚ ᱡᱟᱦᱟᱸ ᱠᱚ ᱟᱹᱣᱨᱤ ᱵᱚᱱ ᱯᱟᱲᱦᱟᱜᱼᱟ ᱚᱱᱟ ᱠᱚ ᱢᱚᱫᱽᱫᱷᱮ ᱦᱚᱭᱛᱳ ᱛᱟᱦᱮᱱᱟ᱾ ᱛᱚ ᱡᱟᱦᱟᱸ ᱠᱚ ᱯᱨᱚᱛᱛᱮᱠᱴᱤ ᱥᱟᱵᱡᱮᱠᱴ ᱨᱮᱱᱟᱜ ᱜᱮ ᱡᱟᱦᱟᱸ ᱠᱚ ᱠᱞᱟᱥ ᱦᱩᱭ ᱠᱟᱱ ᱛᱟᱯᱮᱭᱟ ᱚᱱᱟ ᱠᱚ ᱵᱷᱟᱜᱮ ᱴᱷᱤᱠ ᱠᱟᱹᱴᱤᱡ ᱧᱮᱞ ᱛᱟᱵᱚᱱ ᱯᱮ᱾